ᱚᱠᱟ ᱞᱮᱠᱟ ᱠᱚ ᱵᱩᱡᱷᱟᱹᱣ ᱟᱴᱠᱟᱨ ᱠᱟᱜ ᱛᱟᱦᱮᱸ ᱠᱟᱱ, ᱚᱸᱰᱮ ᱚᱱᱟ ᱫᱟᱨᱮ ᱠᱚ ᱵᱩᱡᱷᱟᱹᱣ ᱟᱴᱠᱟᱨ ᱠᱮᱫᱟ᱾ ᱦᱟᱞᱮᱞᱩᱭᱟ, ᱜᱞᱳᱨᱤ ᱴᱩ ᱜᱚᱰ᱾ ᱟᱨ ᱩᱱᱠᱩ ᱥᱚᱱᱚᱨ ᱡᱤᱞ ᱛᱮ ᱯᱮᱨᱮᱡ ᱟᱠᱟᱱ ᱦᱚᱲ, ᱟᱨ ᱩᱱᱠᱩ ᱧᱮᱞᱛᱮ ᱟᱹᱰᱤ ᱰᱷᱮᱨ ᱦᱚᱲ ᱠᱚ ᱢᱮᱱ ᱠᱮᱫᱟ, ᱦᱟᱞᱮᱞᱩᱭᱟ, ᱟᱹᱰᱤ ᱰᱷᱮᱨ ᱦᱚᱲ ᱠᱚ ᱢᱮᱱ ᱠᱮᱫᱟ, "ᱱᱩᱠᱩ ᱫᱚᱠᱚ ᱵᱩᱞ ᱠᱟᱱᱟ ᱥᱮ ᱪᱮᱫ? ᱱᱩᱠᱩ ᱫᱚᱠᱚ ᱱᱟᱥᱟᱣ ᱠᱟᱱᱟ ᱥᱮ ᱪᱮᱫ?" ᱢᱮᱱᱠᱷᱟᱱ ᱠᱚ ᱢᱮᱱ ᱠᱮᱫᱟ, ᱦᱟᱞᱮᱞᱩᱭᱟ, ᱟᱞᱮ ᱫᱚ ᱵᱟᱞᱮ ᱱᱟᱥᱟᱣ ᱠᱟᱱᱟ, ᱟᱞᱮ ᱫᱚ ᱥᱚᱱᱚᱨ ᱡᱤᱞ ᱛᱮᱞᱮ ᱯᱮᱨᱮᱡ ᱠᱟᱱᱟ, ᱥᱚᱱᱚᱨ ᱨᱮ ᱫᱟᱲᱮ ᱟᱞᱮ ᱨᱮ ᱦᱮᱡ ᱠᱟᱱᱟ᱾ ᱚᱠᱚᱭ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮ ᱟᱨ ᱠᱨᱩᱥ ᱜᱚᱡ ᱟᱠᱟᱫᱮ, ᱩᱱᱤ ᱠᱟᱱ ᱜᱮ ᱤᱥᱚᱨ ᱨᱮᱱ ᱦᱚᱯᱚᱱ ᱫᱚ, ᱟᱨ ᱩᱱᱤ ᱠᱟᱱ ᱜᱮ ᱯᱨᱚᱵᱷᱩ ᱫᱚ᱾ ᱦᱟᱞᱮᱞᱩᱭᱟ, ᱦᱟᱞᱮᱞᱩᱭᱟ᱾ ᱡᱚᱛᱚ ᱦᱚᱲ ᱦᱟᱞᱮᱞᱩᱭᱟ, ᱦᱟᱞᱮᱞᱩᱭᱟ᱾ ᱡᱚᱛᱚ ᱦᱚᱲ ᱠᱚ ᱢᱮᱛᱟ ᱠᱚᱣᱟ ᱦᱟᱞᱮᱞᱩᱭᱟ᱾ ᱳ, ᱜᱞᱳᱨᱤ ᱴᱩ ᱜᱚᱰ, ᱡᱤᱥᱟᱥ, ᱦᱟᱞᱮᱞᱩᱭᱟ, ᱦᱟᱞᱮᱞᱩᱭᱟ᱾ ᱟᱨ ᱥᱟᱹᱨᱤ ᱜᱮ ᱦᱟᱞᱮᱞᱩᱭᱟ᱾ ᱟᱨ ᱛᱟᱭᱚᱢ ᱛᱮ ᱩᱱᱠᱩᱣᱟᱜ ᱢᱚᱱᱮ ᱫᱚ ᱠᱷᱟᱴ ᱯᱟᱛᱟᱣᱮᱱ ᱛᱟᱠᱚᱣᱟ᱾ ᱟᱨ ᱠᱚ ᱢᱮᱱ ᱠᱮᱫᱟ, ᱥᱟᱹᱨᱤ ᱜᱮ ᱟᱞᱮ ᱫᱚᱞᱮ ᱠᱟᱹᱭ ᱟᱠᱟᱫᱟ᱾ ᱟᱞᱮ ᱫᱚ ᱢᱤᱫᱴᱮᱱ ᱵᱤᱱ ᱫᱳᱥᱤ ᱦᱚᱲ, ᱚᱠᱚᱭᱟᱜ ᱫᱚ ᱱᱤᱥᱠᱟᱞᱟᱝ ᱜᱮ ᱛᱟᱦᱮᱸ ᱠᱟᱱ, ᱚᱠᱚᱭᱟᱜ ᱠᱟᱹᱭ ᱵᱟᱝ ᱛᱟᱦᱮᱸ ᱠᱟᱱ, ᱚᱠᱚᱭᱟᱜ ᱠᱟᱹᱭ ᱩᱱᱤᱭᱟᱜ ᱵᱟᱠᱚ ᱧᱟᱢ ᱫᱟᱲᱮᱭᱟᱜ ᱛᱟᱭ, ᱚᱠᱚᱭᱟᱜ ᱫᱳᱥ ᱵᱟᱠᱚ ᱧᱟᱢ ᱫᱟᱲᱮᱭᱟᱜ ᱛᱟᱭ, ᱩᱱᱤ ᱯᱨᱚᱵᱷᱩ ᱡᱤᱥᱩ ᱢᱟᱹᱥᱤ ᱫᱚ ᱠᱨᱩᱥ ᱠᱟᱴ ᱨᱮᱞᱮ ᱟᱸᱠᱟᱣ ᱟᱠᱟᱫᱮᱭᱟ᱾ ᱦᱟᱞᱮᱞᱩᱭᱟ᱾ ᱳ, ᱜᱞᱳᱨᱤ ᱴᱩ ᱜᱚᱰ, ᱦᱟᱞᱮᱞᱩᱭᱟ᱾ ᱟᱨ ᱚᱱᱟ ᱚᱠᱛᱮ ᱨᱮ, ᱦᱟᱞᱮᱞᱩᱭᱟ, ᱳ ᱡᱤᱥᱟᱥ, ᱦᱟᱞᱮᱞᱩᱭᱟ᱾ ᱟᱞᱮ ᱛᱤᱨᱮ ᱯᱨᱚᱵᱷᱩ ᱡᱤᱥᱩ, ᱚᱱᱟ ᱠᱚ ᱫᱤᱥᱟᱹᱭᱮᱫᱟ, ᱚᱱᱟ ᱠᱚ ᱫᱤᱥᱟᱹᱭᱮᱫᱟ, ᱯᱨᱚᱵᱷᱩ ᱡᱤᱥᱩ ᱢᱟᱹᱥᱤ ᱛᱤᱥ ᱥᱚᱢᱚᱭ ᱞᱮ ᱜᱚᱡᱮ ᱠᱟᱱᱟ, ᱛᱤᱥ ᱥᱚᱢᱚᱭ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮ ᱟᱸᱠᱟᱣ ᱤᱫᱤ ᱠᱟᱱᱟ, ᱚᱱᱟ ᱚᱠᱛᱚ ᱨᱮᱱᱟᱜ ᱜᱷᱚᱴᱱᱟ ᱠᱚ ᱫᱤᱥᱟᱹᱭᱮᱫᱟ᱾ ᱯᱤᱞᱟᱛᱩᱥ ᱴᱷᱮᱱ ᱠᱚ ᱪᱟᱞᱟᱣᱱᱟ, ᱯᱤᱞᱟᱛᱩᱥ ᱮ ᱢᱮᱱ ᱠᱮᱫᱟ, "ᱤᱧ ᱫᱚ ᱱᱩᱭᱟᱜ ᱫᱳᱥ ᱵᱟᱹᱧ ᱧᱟᱢᱮᱫ ᱠᱟᱱ ᱛᱟᱭᱟ ᱡᱮ ᱱᱩᱭ ᱠᱨᱩᱥ ᱮ ᱜᱚᱡᱮ᱾" ᱦᱟᱞᱮᱞᱩᱭᱟ, ᱦᱟᱞᱮᱞᱩᱭᱟ, ᱜᱞᱳᱨᱤ ᱴᱩ ᱜᱚᱰ, ᱡᱤᱥᱟᱥ, ᱦᱟᱞᱮᱞᱩᱭᱟ᱾ ᱟᱨ ᱚᱱᱠᱟ ᱜᱮ ᱟᱭᱢᱟ ᱰᱷᱮᱨ ᱱᱟᱭᱠᱮ ᱠᱚᱴᱷᱮᱱ, ᱟᱭᱢᱟ ᱰᱷᱮᱨ ᱫᱷᱚᱨᱚᱢ ᱜᱩᱨᱩ ᱠᱚᱴᱷᱮᱱ, ᱦᱟᱞᱮᱞᱩᱭᱟ, ᱱᱩᱠᱩ ᱫᱚ, ᱦᱟᱞᱮᱞᱩᱭᱟ, ᱟᱨ ᱩᱱᱠᱩ ᱫᱷᱚᱨᱚᱢ ᱜᱩᱨᱩ ᱠᱚ, ᱟᱨ ᱩᱱᱤ ᱫᱚ ᱩᱱᱤ ᱩᱯᱚᱨ ᱨᱮ ᱠᱞᱮᱢ ᱠᱚ ᱮᱦᱚᱵ ᱠᱮᱫᱟ, ᱫᱳᱥ ᱞᱟᱜᱟᱣ ᱠᱚ ᱮᱦᱚᱵ ᱠᱮᱫᱟ᱾ ᱢᱮᱱᱠᱷᱟᱱ ᱨᱟᱡᱟ, ᱦᱟᱞᱮᱞᱩᱭᱟ, ᱱᱚᱰᱮ ᱦᱩᱠᱩᱢᱮ ᱠᱟᱱᱟ, ᱦᱮᱨᱳᱫᱮᱥ ᱮ ᱦᱩᱠᱩᱢᱮ ᱠᱟᱱᱟ, ᱯᱤᱞᱟᱛᱩᱥ ᱮ ᱦᱩᱠᱩᱢᱮ ᱠᱟᱱᱟ ᱡᱮ ᱱᱩᱭ ᱫᱚ ᱡᱟᱦᱟᱱ ᱫᱳᱥ ᱵᱟᱹᱧ ᱧᱟᱢᱮᱫ ᱠᱟᱱ ᱛᱟᱭᱟ ᱡᱮ ᱱᱩᱭ ᱠᱨᱩᱥ ᱨᱮ, ᱦᱟᱞᱮᱞᱩᱭᱟ, ᱜᱚᱡᱮ᱾ ᱦᱟᱞᱮᱞᱩᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ, ᱦᱟᱞᱮᱞᱩᱭᱟ, ᱦᱮᱨᱳᱫ ᱨᱟᱡᱟ ᱥᱟᱢᱟᱝ ᱨᱮ ᱢᱮᱱᱮᱫ ᱠᱟᱱᱟ, ᱦᱟᱞᱮᱞᱩᱭᱟ, ᱯᱤᱞᱟᱛᱩᱥ ᱥᱟᱢᱟᱝ ᱨᱮ ᱢᱮᱱᱮᱫ ᱠᱟᱱᱟ, ᱦᱟᱞᱮᱞᱩᱭᱟ, ᱦᱟᱞᱮᱞᱩᱭᱟ, ᱪᱮᱫ, ᱦᱟᱞᱮᱞᱩᱭᱟ, ᱟᱢᱤᱧ ᱵᱟᱧᱪᱟᱣ ᱫᱟᱲᱮᱭᱟᱢᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱮᱱᱫᱟ, ᱵᱟᱝ, ᱤᱥᱚᱨᱟᱜ ᱤᱪᱪᱷᱟ ᱡᱩᱫᱤ ᱵᱟᱝ ᱛᱟᱦᱮᱸ ᱞᱮᱱ ᱠᱷᱟᱡ ᱫᱚ ᱚᱱᱠᱟ ᱵᱟᱝ ᱦᱩᱭᱩᱜᱼᱟ᱾ ᱤᱥᱚᱨᱟᱜ ᱤᱪᱪᱷᱟ ᱜᱮ ᱯᱩᱨᱟᱹᱜᱼᱟ᱾ ᱦᱟᱞᱮᱞᱩᱭᱟ᱾ ᱦᱟᱞᱮᱞᱩᱭᱟ᱾ ᱟᱨ ᱯᱨᱚᱵᱷᱩ ᱡᱤᱥᱩ ᱢᱟᱥᱤ ᱟᱡ ᱮ ᱥᱩᱯᱨᱩᱫ ᱮᱱᱟ ᱟᱨ ᱠᱨᱩᱥ ᱠᱟᱴ ᱨᱮ ᱜᱚᱡ ᱮᱱᱟ᱾ ᱛᱤᱨᱮ ᱯᱨᱚᱵᱷᱩ ᱡᱤᱥᱩ ᱢᱟᱥᱤ ᱠᱨᱩᱥ ᱠᱟᱴ ᱨᱮ ᱜᱚᱡᱚᱜ ᱠᱟᱱᱟ, ᱩᱱᱤᱭᱟᱜ ᱡᱤᱣᱤ ᱩᱰᱩᱠ ᱠᱟᱱ ᱛᱟᱭᱟ ᱟᱨ ᱚᱸᱰᱮᱱᱟᱜ ᱚᱛ ᱫᱟᱞᱫᱟᱞᱟᱣ ᱮᱱᱟ, ᱚᱸᱰᱮᱱᱟᱜ ᱚᱛ ᱯᱟᱲᱟᱣ ᱮᱱᱟ, ᱫᱷᱟᱹᱨᱛᱤ ᱞᱟᱲᱟᱣ ᱮᱱᱟ ᱯᱩᱭᱞᱩ᱾ ᱦᱟᱞᱮᱞᱩᱭᱟ᱾ ᱪᱮᱫᱟᱜ ᱭᱟ ᱫᱷᱟᱹᱨᱛᱤ ᱢᱮᱱ ᱠᱮᱫᱟ, ᱱᱩᱭ ᱫᱚ ᱤᱧ ᱨᱮᱱ ᱥᱤᱥᱤᱨᱡᱟᱹᱣᱤᱡ ᱠᱟᱱᱟᱭ, ᱱᱩᱭ ᱫᱚ ᱤᱧᱮ ᱵᱮᱱᱟᱣ ᱟᱠᱟᱫᱤᱧᱟ, ᱟᱨ ᱛᱮᱦᱮᱧ ᱫᱚ ᱩᱱᱤᱭᱟᱜ ᱡᱤᱣᱤ ᱩᱰᱩᱠ ᱠᱟᱱ ᱛᱟᱭᱟ᱾ ᱚᱸᱰᱮ ᱫᱷᱟᱹᱨᱛᱤ ᱮ ᱨᱟᱜ ᱠᱮᱫᱟ ᱯᱩᱭᱞᱩ, ᱚᱸᱰᱮ ᱵᱷᱩᱠᱟᱢᱯ ᱦᱩᱭᱱᱟ᱾ Oh Lord Jesus, ᱦᱟᱞᱮᱞᱩᱭᱟ᱾ ᱦᱟᱞᱮ ᱦᱚᱭ ᱢᱮᱱ ᱠᱮᱫᱟ, ᱦᱟᱞᱮᱞᱩᱭᱟ᱾ ᱦᱚᱭ ᱚᱠᱟ ᱫᱚ ᱚᱠᱥᱤᱡᱮᱱ ᱵᱚᱱ ᱧᱟᱢᱮᱫ ᱠᱟᱱ, ᱚᱠᱟ ᱦᱟᱭᱰᱨᱳᱡᱮᱱ ᱵᱚᱱ ᱧᱟᱢᱮᱫ ᱠᱟᱱ, ᱱᱩᱭ ᱢᱮᱱ ᱠᱮᱫᱟ ᱤᱥᱚᱨᱟᱜ ᱟᱛᱢᱟ ᱠᱟᱱᱟ, ᱱᱩᱭᱮ ᱥᱨᱤᱥᱴᱤ ᱟᱠᱟᱫ ᱞᱮᱭᱟ, ᱟᱨ ᱛᱮᱦᱮᱧ ᱫᱚ ᱱᱩᱭᱟᱜ ᱟᱛᱢᱟ ᱩᱰᱩᱠᱚᱜ ᱠᱟᱱᱟ, ᱱᱩᱭ ᱫᱚᱭ ᱜᱚᱡᱚᱜ ᱠᱟᱱᱟ᱾ ᱟᱨ ᱚᱱᱟ ᱤᱭᱟᱹᱛᱮ ᱟᱞᱮ ᱟᱹᱰᱤ ᱢᱟᱨᱟᱝ, ᱦᱟᱞᱮᱞᱩᱭᱟ, ᱵᱤᱨᱵᱟᱦ ᱦᱮᱡ ᱮᱱᱟ, ᱟᱹᱰᱤ ᱢᱟᱨᱟᱝ ᱦᱚᱭ ᱫᱟᱜ ᱦᱮᱡ ᱮᱱᱟ᱾ Oh Lord Jesus. ᱥᱤᱧ ᱪᱟᱸᱫᱚ ᱟᱨ ᱧᱤᱫᱟᱹ ᱪᱟᱸᱫᱚ ᱠᱚ ᱢᱮᱱ ᱠᱮᱫᱟ, ᱚᱠᱚᱭ ᱫᱚ ᱟᱞᱟᱝ ᱮ ᱥᱤᱨᱡᱟᱹᱣ ᱟᱠᱟᱫ ᱞᱟᱝ, ᱚᱠᱚᱭ ᱫᱚ ᱟᱞᱟᱝ ᱮ ᱵᱮᱱᱟᱣ ᱟᱠᱟᱫ ᱞᱟᱝ, ᱚᱱᱟ ᱜᱮ ᱥᱤᱧ ᱪᱟᱸᱫᱚ ᱦᱚᱸ ᱛᱟᱨᱟ ᱧᱩᱛ ᱞᱮᱠᱟᱭ ᱧᱩᱛ ᱮᱱᱟ᱾ Oh Lord Jesus. ᱟᱨ ᱚᱱᱟ ᱯᱚᱨᱮ ᱟᱭᱢᱟ ᱰᱷᱮᱨ ᱥᱤᱯᱟᱹᱦᱤ, ᱟᱭᱢᱟ ᱰᱷᱮᱨ ᱯᱟᱞᱴᱚᱱ, ᱟᱭᱢᱟ ᱰᱷᱮᱨ ᱚᱠᱚᱭ ᱫᱚ ᱢᱮᱱ 10 ᱠᱚ ᱞᱟᱜᱟᱣ ᱛᱟᱦᱮᱸ ᱠᱟᱱ, ᱵᱚᱛᱚᱨ ᱛᱮ ᱵᱮᱨᱟᱢ ᱵᱟᱴ ᱠᱚ ᱫᱟᱲᱮ ᱠᱮᱫᱟ᱾ ᱟᱨ ᱚᱱᱟ ᱡᱟᱭᱜᱟ ᱨᱮ, ᱦᱟᱞᱮᱞᱩᱭᱟ, ᱯᱨᱚᱵᱷᱩ ᱡᱤᱥᱩ ᱢᱟᱥᱤ ᱟᱞᱮ ᱠᱨᱩᱥ ᱠᱟᱴ ᱨᱮ ᱟᱸᱠᱟᱣ ᱟᱠᱟᱱ ᱠᱚ ᱧᱮᱞ ᱠᱟᱱᱟ᱾ ᱟᱨ ᱮᱠᱮᱱ ᱩᱱᱠᱩ ᱫᱚ ᱵᱤᱥᱣᱟᱥᱤ ᱦᱚᱲ ᱠᱚ ᱛᱟᱦᱮᱸ ᱠᱟᱱᱟ᱾ ᱚᱠᱚᱭ ᱫᱚ ᱯᱨᱚᱵᱷᱩ ᱡᱤᱥᱩ ᱢᱟᱥᱤ ᱠᱚ ᱯᱟᱹᱛᱭᱟᱹᱣ ᱛᱟᱦᱮᱸ, ᱯᱨᱚᱵᱷᱩ ᱡᱤᱥᱩ ᱢᱟᱥᱤ ᱠᱚ ᱯᱟᱹᱛᱭᱟᱹᱣ ᱠᱟᱱ ᱛᱟᱦᱮᱸ ᱠᱟᱱᱟ᱾ ᱩᱱᱠᱩ ᱮᱠ ᱢᱟᱛᱨᱚ ᱩᱱᱠᱩ ᱛᱤᱸᱜᱩ ᱠᱮᱴᱮᱡ ᱠᱚ ᱛᱟᱦᱮᱸ ᱠᱟᱱᱟ᱾ ᱟᱞᱮ ᱞᱮ ᱜᱚᱡᱚᱜ ᱨᱮᱦᱚᱸ ᱟᱞᱮ ᱱᱚᱰᱮ ᱞᱮ ᱛᱟᱦᱮᱱᱟ᱾ ᱦᱟᱞᱮᱞᱩᱭᱟ᱾ ᱟᱨ ᱛᱤᱨᱮ ᱱᱚᱣᱟ, ᱦᱟᱞᱮᱞᱩᱭᱟ, ᱩᱱᱠᱩ ᱛᱤᱨᱮ ᱟᱞᱮ ᱯᱟᱛᱨᱟᱥ ᱛᱟᱠᱚ ᱛᱤᱨᱮ ᱚᱱᱟ ᱟᱞᱮ ᱭᱮᱨᱩᱥᱟᱞᱮᱢ, ᱚᱱᱟ ᱵᱟᱠᱮ ᱨᱟᱪᱟ ᱠᱚ ᱥᱟᱢᱟᱝ ᱨᱮ ᱛᱤᱨᱮ ᱱᱩᱠᱩ ᱠᱚ ᱯᱨᱚᱪᱟᱨᱮᱫ ᱠᱟᱱᱟ, ᱛᱤᱨᱮ ᱵᱟᱨᱦᱮ ᱠᱨᱟᱣᱩᱰ ᱠᱚ ᱯᱨᱚᱪᱟᱨᱮᱫ ᱠᱟᱱᱟ, ᱟᱨ ᱠᱚ ᱢᱮᱱᱮᱫ ᱠᱟᱱᱟ, ᱚᱠᱚᱭ ᱯᱨᱚᱵᱷᱩ ᱡᱤᱥᱩ ᱢᱟᱥᱤ ᱠᱨᱩᱥ ᱠᱟᱴ ᱨᱮ ᱟᱴᱚᱠ ᱟᱠᱟᱫᱮ, ᱩᱱᱤ ᱠᱟᱱ ᱜᱮᱭᱟ ᱯᱨᱚᱵᱷᱩ ᱫᱚ, ᱩᱱᱤ ᱠᱟᱱ ᱜᱮᱭᱟ ᱤᱥᱚᱨ ᱦᱚᱯᱚᱱ ᱫᱚ, ᱚᱠᱚᱭ ᱫᱚ ᱟᱯᱮ ᱠᱨᱩᱥ ᱠᱟᱴ ᱨᱮᱯᱮ ᱠᱤᱞ ᱡᱷᱟᱹᱞᱤ ᱟᱠᱟᱫᱮ ᱟᱨ ᱯᱮ ᱜᱚᱡ ᱠᱮᱫᱮ᱾ ᱟᱨ ᱥᱟᱹᱨᱤᱜᱮ ᱚᱸᱰᱮᱱ ᱠᱚ ᱦᱚᱲ ᱫᱚ ᱟᱹᱰᱤ ᱟᱸᱴ ᱠᱚ ᱠᱟᱥᱛᱟᱣ ᱮᱱᱟ, ᱟᱹᱰᱤ ᱟᱸᱴ ᱠᱚ ᱯᱚᱥᱪᱟᱛᱟᱯ ᱠᱮᱫᱟ ᱟᱨ ᱠᱚ ᱢᱮᱱ ᱠᱮᱫᱟ, ᱥᱟᱹᱨᱤᱜᱮ, ᱮ ᱯᱨᱚᱵᱷᱩ, ᱟᱞᱮ ᱫᱟᱭᱟ ᱟᱞᱮ ᱢᱮ, ᱮ ᱯᱨᱚᱵᱷᱩ, ᱟᱞᱮ ᱢᱟᱭᱟ ᱟᱞᱮ ᱢᱮ, ᱪᱮᱫᱟᱜ ᱡᱮ ᱟᱞᱮ ᱞᱮ ᱠᱟᱹᱭ ᱮᱱᱟ, ᱩᱱᱤ ᱥᱟᱹᱨᱤ ᱤᱥᱚᱨ, ᱩᱱᱤ ᱥᱟᱹᱨᱤ ᱤᱥᱚᱨ ᱦᱚᱯᱚᱱ, ᱟᱞᱮ ᱵᱟᱞᱮ ᱵᱩᱡᱷᱟᱹᱣ ᱟᱴᱠᱟᱨ ᱞᱮᱫᱮᱭᱟ, ᱵᱟᱞᱮ ᱩᱨᱩᱢ ᱞᱮᱫᱮᱭᱟ᱾ ᱚᱠᱚᱭ ᱫᱚ ᱟᱞᱮ ᱡᱚᱱᱚᱢ ᱠᱟᱬᱟ ᱦᱚᱲᱮ ᱧᱮᱞ ᱦᱚᱪᱚ ᱠᱮᱫ ᱠᱚ, ᱚᱠᱚᱭ ᱫᱚ ᱡᱚᱱᱚᱢ ᱞᱟᱸᱫᱟ ᱦᱚᱲᱮ ᱛᱟᱲᱟᱢ ᱦᱚᱪᱚ ᱠᱮᱫ ᱠᱚ, ᱚᱠᱚᱭ ᱫᱚ ᱡᱚᱱᱚᱢ ᱵᱚᱲᱚ ᱦᱚᱲᱮ ᱟᱸᱡᱚᱢ ᱦᱚᱪᱚ ᱠᱮᱫ ᱠᱚ, ᱚᱠᱚᱭ ᱫᱚ ᱜᱚᱡ ᱦᱚᱲᱮ ᱡᱤᱣᱮᱫ ᱵᱮᱨᱮᱫ ᱠᱮᱫ ᱠᱚ, ᱚᱠᱚᱭ ᱫᱚ 38 ᱵᱚᱪᱷᱚᱨ ᱡᱟᱲᱟᱣ ᱟᱠᱟᱱ ᱦᱚᱲᱮ ᱵᱩᱜᱤ ᱠᱮᱫ ᱠᱚ, ᱚᱠᱚᱭ ᱫᱚ 12 ᱵᱚᱨᱥ ᱠᱷᱚᱱ ᱞᱟᱹᱦᱩ, ᱦᱟᱞᱮᱞᱩᱭᱟ, ᱢᱤᱫᱴᱮᱱ ᱢᱟᱹᱭᱡᱤᱣ, ᱢᱟᱭᱟᱢ ᱡᱚᱨᱚ ᱢᱟᱹᱭᱡᱤᱣ, ᱦᱟᱞᱮᱞᱩᱭᱟ, ᱩᱱᱤ ᱵᱩᱜᱤ ᱠᱮᱫᱮ, ᱦᱟᱞᱮᱞᱩᱭᱟ, ᱩᱱᱟᱹᱜ ᱢᱚᱡᱽ ᱢᱚᱡᱽ ᱮ ᱠᱟᱹᱢᱤ ᱟᱠᱟᱫ, ᱟᱨ ᱩᱱᱤ ᱯᱨᱚᱵᱷᱩ ᱡᱤᱥᱩ ᱢᱟᱹᱥᱤ, ᱩᱱᱤ ᱯᱨᱚᱵᱷᱩ ᱟᱞᱮ ᱫᱚ ᱠᱨᱩᱥ ᱠᱟᱴ ᱨᱮ ᱜᱚᱡ ᱟᱠᱟᱫᱮᱭᱟ, ᱟᱞᱮ ᱫᱚ ᱥᱟᱹᱨᱤᱜᱮ, ᱦᱟᱞᱮᱞᱩᱭᱟ, ᱮᱦᱥᱟᱥ ᱮ ᱠᱟᱱᱟᱞᱮ, ᱟᱞᱮᱭᱟᱜ ᱠᱟᱹᱭ ᱞᱮ ᱵᱩᱡᱷᱟᱹᱣ ᱟᱴᱠᱟᱨᱮ ᱠᱟᱱᱟ, ᱥᱟᱹᱨᱤ ᱠᱟᱱᱟ ᱞᱮ ᱠᱟᱹᱭ ᱟᱠᱟᱫ, ᱟᱨ ᱟᱞᱮ ᱫᱚ ᱤᱠᱟᱹ ᱧᱟᱢ ᱞᱮᱠ ᱫᱚᱞᱮ ᱵᱟᱝ ᱠᱟᱱᱟ, ᱟᱨ ᱚᱱᱟ ᱤᱭᱟᱹᱛᱮ, ᱦᱟᱞᱮᱞᱩᱭᱟ, ᱩᱱᱠᱩ ᱠᱚ ᱢᱮᱱ ᱠᱮᱫᱟ, ᱮ ᱵᱚᱭᱦᱟ ᱠᱚ, ᱛᱚᱵᱮ ᱟᱞᱮ ᱫᱚ ᱱᱤᱛ ᱞᱮ ᱪᱮᱫ ᱞᱮ ᱪᱤᱠᱟᱹᱭᱟ? ᱟᱫᱚ ᱠᱚ ᱢᱮᱱ ᱠᱮᱫᱟ, ᱮ ᱵᱚᱭᱦᱟ ᱠᱚ, ᱛᱚᱵᱮ ᱟᱞᱮ ᱫᱚ ᱱᱤᱛ ᱪᱮᱫ ᱞᱮ ᱪᱤᱠᱟᱹᱭᱟ? ᱟᱨ ᱱᱚᱰᱮ ᱯᱟᱛᱨᱟᱥ ᱫᱚ, ᱦᱟᱞᱮᱞᱩᱭᱟ, ᱩᱱᱠᱩ ᱟᱡᱨᱮᱱ ᱟᱨ ᱟᱸᱡᱚᱢ ᱠᱟᱱ ᱠᱚ, ᱩᱱᱠᱩ ᱢᱤᱫᱴᱮᱡ ᱠᱟᱛᱷᱟᱭ ᱢᱮᱛᱟᱜ ᱠᱚᱣᱟ᱾ ᱟᱨ ᱚᱱᱟ ᱠᱟᱛᱷᱟ ᱫᱚ ᱱᱚᱝᱠᱟ ᱛᱟᱦᱮᱸ ᱠᱟᱱᱟ, ᱦᱟᱞᱮᱞᱩᱭᱟ, ᱯᱨᱮᱨᱤᱛ ᱨᱮᱱᱟᱜ, ᱟᱨ ᱚᱱᱟ ᱨᱮᱱᱟᱜ 2 ᱦᱟᱹᱴᱤᱧ, ᱟᱨ ᱚᱱᱟ ᱨᱮᱱᱟᱜ 37 ᱟᱭᱟᱛ ᱨᱮ ᱢᱮᱱ ᱠᱮᱫᱟ, तब सुनने वालों के हृदय छिद गए और वे पतरस और शेष प्रेरितों से पूछने लगे, हे भाइयों, हम क्या करें? ᱛᱤᱨᱮ ᱟᱞᱮ ᱱᱩᱠᱩ ᱴᱷᱮᱱ ᱠᱷᱚᱱᱟᱜ ᱵᱷᱟᱹᱜᱤ ᱥᱚᱢᱵᱟᱫ ᱠᱚ ᱟᱸᱡᱚᱢ ᱠᱮᱫᱟ ᱟᱨ ᱠᱚ ᱠᱩᱞᱤ ᱠᱮᱫᱮᱭᱟ, ᱛᱚᱵᱮ ᱵᱚᱭᱦᱟ ᱠᱚ, ᱛᱚᱵᱮ ᱟᱞᱮ ᱫᱚ ᱱᱤᱛ ᱞᱮ ᱪᱤᱠᱟᱹᱭᱟ? ᱱᱤᱛ ᱫᱚ ᱪᱮᱫ ᱞᱮ ᱪᱤᱠᱟᱹᱭᱟ? ᱟᱨ ᱯᱟᱛᱨᱟᱥ ᱛᱟᱠᱚ ᱫᱚ ᱱᱚᱰᱮ ᱩᱱᱠᱩ ᱠᱚ ᱨᱚᱲ ᱨᱩᱣᱟᱹᱲᱟᱜ ᱠᱚᱣᱟ, ᱱᱚᱝᱠᱟ ᱠᱚ ᱨᱚᱲ ᱨᱩᱣᱟᱹᱲᱟᱜ ᱠᱚᱣᱟ᱾ पतरस ने उनसे कहा, मन फिराओ और तुम में से हर एक अपने अपने पापों की क्षमा के लिए यीशु मसीह के नाम से बपतिस्मा लो, तो तुम पवित्र आत्मा का दान पाओगे। ᱦᱟᱞᱮᱞᱩᱭᱟ᱾ ᱢᱚᱱ ᱯᱷᱤᱨᱟᱣ, ᱢᱚᱱ ᱯᱷᱤᱨᱟᱣ ᱢᱮᱱᱛᱮ ᱠᱚ ᱢᱮᱛᱟ ᱠᱚᱣᱟ᱾ ᱯᱟᱹᱦᱤᱞ ᱢᱚᱱ ᱟᱹᱪᱩᱨ ᱯᱮ᱾ ᱟᱨ ᱟᱯᱟᱱ ᱟᱹᱯᱤᱱᱟᱜ ᱠᱟᱹᱭ ᱤᱠᱟᱹ ᱞᱟᱹᱜᱤᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱵᱟᱯᱛᱤᱥᱢᱟ ᱦᱟᱛᱟᱣ ᱯᱮ, ᱛᱚᱵᱮ ᱥᱚᱨᱚᱜᱽ ᱨᱮᱱᱟᱜ ᱫᱟᱱ ᱯᱮ ᱧᱟᱢᱟ᱾ ᱛᱚᱵᱮ ᱥᱚᱨᱚᱜᱽ ᱨᱮᱱᱟᱜ ᱫᱟᱱ ᱯᱮ ᱧᱟᱢᱟ᱾ ᱟᱨ ᱥᱚᱨᱚᱜᱽ ᱨᱮᱱᱟᱜ ᱫᱟᱱ ᱛᱤᱨᱮ ᱯᱮ ᱧᱟᱢᱟ, ᱟᱯᱮᱭᱟᱜ ᱡᱤᱭᱚᱱ ᱵᱚᱫᱚᱞᱚᱜᱼᱟ, ᱟᱯᱮᱭᱟᱜ ᱨᱟᱹᱲ ᱵᱚᱫᱚᱞᱚᱜᱼᱟ, ᱟᱯᱮᱭᱟᱜ ᱯᱚᱨᱤᱵᱟᱨ ᱵᱚᱫᱚᱞᱚᱜᱼᱟ, ᱟᱯᱮᱭᱟᱜ ᱦᱩᱫᱤᱥ ᱪᱤᱱᱛᱟᱹ ᱵᱚᱫᱚᱞᱚᱜᱼᱟ, ᱟᱨ ᱯᱨᱚᱵᱷᱩ ᱴᱷᱮᱱ ᱯᱮ ᱧᱮᱞᱟ᱾ Oh Lord Jesus, hallelujah. ᱥᱟᱹᱨᱤᱜᱮ ᱦᱟᱞᱮᱞᱩᱭᱟ ᱯᱨᱤᱭᱚ, ᱟᱢ ᱯᱚᱵᱤᱛᱨᱚ ᱟᱛᱢᱟ ᱫᱟᱱᱮᱢ ᱧᱟᱢ ᱫᱟᱲᱮᱭᱟᱜᱼᱟ, ᱢᱮᱱᱠᱷᱟᱱ ᱚᱱᱟ ᱯᱚᱵᱤᱛᱨᱚ ᱟᱛᱢᱟ ᱧᱟᱢ ᱨᱮᱱᱟᱜ ᱢᱤᱫᱴᱮᱡ ᱦᱟᱞᱮᱞᱩᱭᱟ ᱟᱢ ᱦᱚᱸ ᱢᱤᱫᱴᱮᱡ ᱪᱤᱠᱟᱹᱭ ᱦᱩᱭᱩᱜ ᱛᱟᱢᱟ᱾ ᱟᱨ ᱚᱱᱟ ᱫᱚ ᱵᱟᱹᱵᱩ ᱠᱚ, ᱞᱟᱭᱤᱱ ᱴᱷᱤᱠ ᱛᱟᱵᱚᱱ ᱯᱮ᱾ Hallelujah. Glory to God, Jesus, hallelujah. ᱟᱨ ᱯᱚᱵᱤᱛᱨᱚ ᱟᱛᱢᱟ ᱧᱟᱢ ᱞᱟᱹᱜᱤᱫ ᱛᱚᱵᱮ ᱟᱵᱚ ᱢᱤᱫᱴᱮᱡ ᱠᱟᱹᱢᱤ ᱦᱩᱭᱩᱜ ᱛᱟᱵᱚᱱᱟ᱾ ᱟᱨ ᱯᱟᱹᱦᱤᱞ ᱨᱮ ᱢᱚᱱ ᱟᱹᱪᱩᱨ ᱦᱩᱭᱩᱜ ᱛᱟᱵᱚᱱᱟ᱾ ᱟᱨ ᱢᱚᱱ ᱟᱹᱪᱩᱨ ᱠᱟᱛᱮ, ᱦᱟᱞᱮᱞᱩᱭᱟ, ᱯᱟᱥᱛᱟᱣ ᱦᱩᱭᱩᱜ ᱛᱟᱵᱚᱱᱟ᱾ ᱟᱨ ᱦᱟᱞᱮᱞᱩᱭᱟ, ᱟᱵᱚᱣᱟᱜ ᱠᱟᱹᱭ ᱠᱚ ᱮᱠᱟᱞ ᱞᱟᱹᱜᱤᱫ ᱯᱨᱚᱵᱷᱩ ᱡᱤᱥᱩ ᱢᱟᱥᱤᱭᱟᱜ ᱵᱟᱯᱛᱤᱥᱢᱟ ᱦᱟᱛᱟᱣ ᱦᱩᱭᱩᱜ ᱛᱟᱵᱚᱱᱟ᱾ ᱛᱚᱵᱮ ᱩᱱᱤ ᱫᱚ ᱟᱵᱚ ᱥᱚᱨᱚᱜᱽ ᱨᱮᱭᱟᱜ ᱫᱟᱱ ᱛᱮ ᱟᱵᱚ ᱵᱚᱱ ᱯᱮᱨᱮᱡᱚᱜᱼᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ ᱯᱨᱤᱭᱚ, ᱱᱚᱣᱟ ᱫᱚ ᱥᱟᱥᱛᱨᱚ ᱨᱮᱱᱟᱜ ᱠᱟᱛᱷᱟ ᱠᱟᱱᱟ᱾ Oh Lord Jesus, hallelujah. ᱟᱵᱚ ᱯᱟᱹᱦᱤᱞ ᱵᱚᱱ ᱧᱮᱞ ᱠᱮᱫᱟ, ᱟᱵᱚ ᱯᱟᱹᱦᱤᱞ ᱵᱚᱱ ᱧᱮᱞ ᱠᱮᱫᱟ, ᱦᱟᱞᱮᱞᱩᱭᱟ, ᱢᱟᱛᱤ ᱚᱞ ᱟᱠᱟᱫ ᱵᱷᱟᱹᱜᱤ ᱥᱚᱢᱵᱟᱫ 28 ᱚᱫᱷᱭᱟᱭ ᱨᱮᱱᱟᱜ, ᱦᱟᱞᱮᱞᱩᱭᱟ, ᱚᱱᱟ ᱨᱮᱱᱟᱜ 18, 19, 20 ᱠᱟᱹᱞᱤ ᱨᱮᱵᱚᱱ ᱧᱮᱞ ᱠᱮᱫᱟ, ᱦᱟᱞᱮ ᱥᱮᱨᱢᱟ ᱨᱮᱱᱟᱜ ᱫᱷᱟᱹᱨᱛᱤ ᱨᱮᱱᱟᱜ ᱡᱚᱛᱚ ᱮᱠ ᱛᱮᱨᱮᱧ ᱮᱢ ᱦᱚᱪᱚ ᱠᱟᱱᱟ, ᱟᱨ ᱫᱩ ᱪᱟᱞᱟᱜ ᱯᱮ ᱜᱚᱴᱟ ᱫᱷᱟᱹᱨᱛᱤ ᱨᱮ, ᱟᱨ ᱵᱟᱵᱟ, ᱦᱚᱯᱚᱱ, ᱜᱚᱴᱟ ᱫᱷᱟᱹᱨᱛᱤ ᱨᱮ ᱪᱟᱞᱟᱜ ᱯᱮ, ᱵᱷᱟᱹᱜᱤ ᱥᱚᱢᱵᱟᱫ ᱯᱨᱚᱪᱟᱨ ᱯᱮ, ᱪᱮᱞᱟ ᱵᱮᱱᱟᱣ ᱠᱚᱯᱮ, ᱟᱨ ᱵᱟᱵᱟ, ᱦᱚᱯᱚᱱ ᱟᱨ ᱥᱚᱱᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ, ᱟᱨ ᱤᱧ ᱞᱟᱹᱭ ᱪᱮᱫ ᱟᱠᱟᱫ ᱠᱟᱛᱷᱟ ᱠᱚ ᱫᱚᱦᱚ ᱪᱮᱫ ᱠᱚᱯᱮ᱾ ᱛᱚᱵᱮ ᱯᱨᱤᱭᱚ, ᱛᱚᱵᱮ ᱢᱟᱱᱚᱛᱟᱱ ᱠᱚ, ᱫᱩᱞᱟᱹᱲᱤᱭᱟᱹ ᱠᱚ, ᱦᱟᱞᱮᱞᱩᱭᱟ᱾ ᱛᱚᱵᱮ ᱛᱤᱨᱮ ᱟᱵᱚ ᱵᱷᱟᱹᱜᱤ ᱥᱚᱢᱵᱟᱫ ᱵᱚᱱ ᱟᱸᱡᱚᱢ ᱠᱮᱫᱟ, ᱪᱮᱫ ᱩᱱ ᱥᱚᱢᱚᱭ ᱟᱵᱚᱣᱟᱜ ᱠᱟᱹᱭ ᱵᱚᱱ ᱟᱸᱜᱚᱪ ᱞᱮᱫᱟ? ᱟᱯᱟᱱ ᱟᱹᱯᱤᱱ ᱵᱚᱱ ᱠᱩᱠᱞᱤᱭᱟ, ᱟᱞᱚ ᱵᱚᱱ ᱞᱟᱹᱭᱟᱹᱧᱟ᱾ ᱤᱧ ᱫᱚ ᱟᱞᱚ ᱯᱮ ᱞᱟᱹᱭᱟᱹᱧᱟ᱾ ᱤᱧ ᱫᱚ ᱨᱤᱯᱳᱨᱴ ᱦᱟᱛᱟᱣᱤᱧ ᱵᱟᱝ ᱠᱟᱹᱱᱟᱹᱧ᱾ ᱢᱮᱱᱠᱷᱟᱱ ᱯᱨᱚᱵᱷᱩ ᱟᱯᱮ ᱠᱩᱞᱤᱭᱮᱫ ᱯᱮ ᱠᱟᱱᱟ, ᱯᱨᱚᱵᱷᱩ ᱟᱯᱮ ᱞᱟᱹᱭᱟᱭ ᱯᱮ᱾ ᱛᱤᱨᱮ ᱟᱯᱮ ᱵᱷᱟᱹᱜᱤ ᱥᱚᱢᱵᱟᱫ ᱯᱮ ᱟᱸᱡᱚᱢᱮᱫ ᱠᱟᱱᱟ ᱯᱟᱹᱦᱤᱞ ᱫᱷᱟᱣ? ᱛᱤᱨᱮ ᱟᱯᱮ ᱵᱷᱟᱹᱜᱤ ᱥᱚᱢᱵᱟᱫ ᱯᱟᱹᱦᱤᱞ ᱫᱷᱟᱣ ᱯᱮ ᱟᱸᱡᱚᱢᱮᱫ ᱠᱟᱱᱟ? ᱪᱮᱫ ᱯᱨᱚᱵᱷᱩ ᱡᱤᱥᱩ ᱢᱟᱥᱤ ᱵᱟᱵᱟᱧᱪᱟᱣ ᱢᱮᱱ ᱠᱟᱛᱮ ᱯᱮ ᱟᱸᱜᱚᱪ ᱞᱮᱫᱮᱭᱟ? ᱛᱤᱨᱮ ᱯᱨᱚᱵᱷᱩ ᱡᱤᱥᱩ ᱢᱟᱥᱤᱭᱟᱜ ᱯᱟᱹᱦᱤᱞ ᱵᱟᱨ ᱛᱤᱨᱮ ᱵᱷᱟᱹᱜᱤ ᱥᱚᱢᱵᱟᱫ ᱯᱮ ᱟᱸᱡᱚᱢᱮᱫ ᱠᱟᱱᱟ? ᱛᱤᱨᱮ ᱯᱨᱚᱵᱷᱩ ᱡᱤᱥᱩ ᱢᱟᱥᱤ ᱫᱚ ᱤᱧ ᱞᱟᱹᱜᱤᱫ ᱠᱨᱩᱥ ᱠᱟᱴ ᱨᱮ ᱜᱚᱡ ᱮᱱᱟ ᱟᱨ ᱮ ᱛᱚᱯᱟ ᱦᱚᱪᱚᱭᱮᱱᱟ ᱟᱨ ᱯᱮ ᱢᱟᱦᱟ ᱦᱤᱞᱳᱜ ᱨᱮ ᱜᱚᱡ ᱠᱚ ᱠᱷᱚᱱᱮ ᱡᱤᱣᱤᱫ ᱮᱱᱟ, ᱥᱮᱨᱢᱟ ᱛᱮ ᱨᱟᱠᱟᱵ ᱮᱱᱟ, ᱟᱨᱦᱚᱸ ᱜᱚᱡ ᱦᱚᱲ ᱟᱨ ᱡᱤᱣᱤᱫ ᱦᱚᱲ ᱵᱤᱪᱟᱹᱨ ᱠᱚ ᱞᱟᱹᱜᱤᱫ ᱨᱩᱣᱟᱹᱲ ᱦᱤᱡᱩᱜᱼᱟ᱾ ᱤᱧ ᱫᱚ ᱩᱱᱤ ᱯᱨᱚᱵᱷᱩ ᱨᱮᱧ ᱯᱟᱹᱛᱭᱟᱹᱣ ᱠᱟᱱᱟ᱾ ᱟᱨ ᱱᱚᱣᱟ ᱢᱮᱱ ᱠᱟᱛᱮ ᱟᱢᱟᱜ ᱠᱟᱹᱭ ᱤᱠᱟᱹ ᱞᱟᱹᱜᱤᱫ ᱪᱮᱫ ᱵᱟᱯᱛᱤᱥᱢᱟᱢ ᱟᱛᱟᱝ ᱠᱟᱫᱟ? ᱟᱨ ᱵᱟᱯᱛᱤᱥᱢᱟᱢ ᱟᱛᱟᱝ ᱠᱟᱫᱟ? ᱚᱠᱚᱭᱟᱜ ᱵᱟᱯᱛᱤᱥᱢᱟᱢ ᱟᱛᱟᱝ ᱠᱟᱫᱟ? ᱯᱨᱚᱡᱟ ᱯᱨᱚᱵᱷᱩ ᱡᱤᱥᱩ ᱢᱟᱥᱤᱭᱟᱜ ᱵᱟᱯᱛᱤᱥᱢᱟᱢ ᱟᱛᱟᱝ ᱠᱟᱫᱟ ᱥᱮ ᱭᱳᱦᱟᱱᱟᱜ ᱵᱟᱯᱛᱤᱥᱢᱟᱢ ᱟᱛᱟᱝ ᱠᱟᱫᱟ? ᱟᱨ ᱚᱱᱟ ᱤᱭᱟᱹᱛᱮ ᱵᱟᱭᱵᱮᱞ ᱮ ᱢᱮᱱ ᱠᱟᱱᱟ, ᱫᱩᱞᱟᱹᱲᱤᱭᱟᱹ ᱠᱚ, ᱢᱮᱱ ᱠᱟᱱᱟᱭ, ᱛᱤᱨᱮ ᱟᱯᱮ ᱵᱟᱯᱛᱤᱥᱢᱟ ᱯᱮ ᱧᱟᱢᱟ ᱟᱨ ᱟᱯᱮ ᱫᱚ ᱥᱚᱨᱚᱜᱽ ᱡᱤᱣᱤ ᱮᱢᱟᱣ ᱯᱮᱭᱟ᱾ ᱦᱟᱞᱮᱞᱩᱭᱟ᱾ ᱡᱚᱛᱚ ᱦᱚᱲ ᱦᱟᱞᱮᱞᱩᱭᱟ᱾ ᱦᱟᱞᱮᱞᱩᱭᱟ᱾ ᱚᱠᱚᱭ ᱡᱟᱹᱯᱤᱫ ᱠᱟᱱ ᱦᱚᱲ ᱠᱟᱱᱟ ᱠᱚ, ᱰᱟᱠᱟ ᱵᱮᱨᱮᱫ ᱠᱚᱯᱮ᱾ ᱩᱱᱠᱩ ᱡᱟᱹᱯᱤᱫ ᱟᱠᱟᱫ ᱠᱚ ᱦᱚᱲ ᱫᱚ ᱫᱟᱫᱟ ᱵᱮᱨᱮᱫ ᱠᱚᱯᱮ᱾ ᱦᱟᱞᱮᱞᱩᱭᱟ᱾ ᱟᱨ ᱢᱮᱛᱟ ᱠᱚᱣᱟ, ᱟᱸᱡᱚᱢ ᱢᱮ ᱠᱟᱛᱷᱟ, ᱤᱥᱚᱨᱟᱜ ᱠᱟᱛᱷᱟ ᱟᱸᱡᱚᱢ ᱢᱮ, ᱤᱥᱚᱨᱮ ᱵᱚᱲ ᱟᱢᱟ᱾ Hallelujah. Oh, glory to God, Jesus. Hallelujah. Praise the Lord. Bible ᱨᱮ ᱢᱮᱱ ᱠᱟᱱᱟ, ᱵᱟᱭᱵᱮᱞ ᱨᱮ ᱢᱮᱱ ᱠᱟᱱᱟ, ᱡᱚᱦᱚᱱ ᱯᱮ ᱵᱟᱯᱛᱤᱥᱢᱟᱭᱮᱫ ᱠᱚᱣᱟ, ᱟᱨ ᱡᱚᱦᱚᱱ ᱴᱷᱮᱱ ᱠᱚ ᱦᱮᱡ ᱮᱱᱟ, ᱟᱨ ᱠᱚ ᱠᱩᱞᱤ ᱠᱮᱫᱮᱭᱟ, "ᱪᱮᱫ ᱟᱢ ᱠᱟᱱ ᱜᱮᱭᱟᱢ ᱩᱱᱤ ᱵᱟᱵᱟᱧᱪᱟᱣᱤᱡ ᱫᱚ?" ᱡᱚᱦᱚᱱᱮ ᱢᱮᱱᱮᱫ ᱠᱟᱱᱟ, "ᱵᱟᱝᱟ, ᱵᱟᱝ, ᱤᱧ ᱫᱚ ᱩᱱᱤ ᱫᱚᱧ ᱵᱟᱝ ᱠᱟᱱᱟ᱾ ᱚᱠᱚᱭᱮ ᱦᱤᱡᱩᱜ, ᱤᱧ ᱢᱟ ᱫᱟᱜ ᱛᱮᱧ ᱵᱟᱯᱛᱤᱥᱢᱟᱭᱮᱫ ᱯᱮ ᱠᱟᱱ, ᱤᱧ ᱢᱟ ᱢᱚᱱ ᱟᱹᱪᱩᱨ ᱨᱮᱭᱟᱜ ᱫᱟᱜ ᱛᱮ ᱵᱟᱯᱛᱤᱥᱢᱟᱧ ᱮᱢᱟ ᱯᱮ ᱠᱟᱱ, ᱢᱮᱱᱠᱷᱟᱱ ᱤᱧ ᱛᱟᱭᱚᱢ ᱚᱠᱚᱭᱮ ᱦᱤᱡᱩᱜ ᱠᱟᱱᱟ, ᱩᱱᱤ ᱫᱚ ᱥᱚᱱᱚᱛ ᱡᱚᱱ ᱥᱮᱸᱜᱮᱞ ᱫᱟᱜ ᱛᱮ ᱵᱟᱯᱛᱤᱥᱢᱟ ᱯᱮᱭᱟ ᱯᱮ᱾" ᱦᱟᱞᱮᱞᱩᱭᱟ᱾ ᱟᱨ ᱥᱮᱸᱜᱮᱞ, ᱪᱮᱫ ᱚᱱᱟ ᱥᱮᱸᱜᱮᱞ ᱪᱮᱫ ᱠᱟᱱᱟ ᱯᱮ ᱵᱟᱲᱟᱭᱟ? ᱟᱵᱚ ᱵᱟᱯᱛᱤᱥᱢᱟ ᱵᱚᱱ ᱧᱮᱞ ᱟᱠᱟᱫ, ᱫᱟᱜ ᱛᱮ ᱵᱟᱯᱛᱤᱥᱢᱟ᱾ ᱢᱮᱱᱠᱷᱟᱱ ᱥᱚᱱᱚᱛ ᱡᱚᱱ ᱵᱟᱯᱛᱤᱥᱢᱟ ᱫᱚ ᱵᱟᱵᱚᱱ ᱧᱮᱞ ᱟᱠᱟᱫ᱾ ᱟᱨ ᱥᱚᱱᱚᱛ ᱡᱚᱱ ᱵᱟᱯᱛᱤᱥᱢᱟ ᱫᱚ ᱚᱱᱟ ᱠᱟᱱᱟ ᱯᱨᱤᱭᱚ, ᱟᱢᱟᱜ ᱟᱛᱢᱟᱭ ᱵᱟᱯᱛᱤᱥᱢᱟᱭᱟ, ᱟᱢᱟᱜ ᱚᱱᱛᱚᱨᱮ ᱵᱟᱯᱛᱤᱥᱢᱟᱭᱟ᱾ ᱥᱚᱱᱚᱛ ᱡᱚᱱ ᱛᱤᱨᱮ ᱟᱢᱟᱜ ᱡᱤᱭᱚᱱ ᱨᱮ ᱦᱤᱡᱩᱜᱼᱟ, ᱱᱚᱣᱟ ᱟᱢᱟᱜ ᱚᱱᱛᱚᱨᱮ ᱵᱟᱯᱛᱤᱥᱢᱟᱭᱟ, ᱟᱢᱟᱜ ᱚᱱᱛᱚᱨ ᱨᱮ ᱵᱟᱛᱞᱟᱣ ᱮ ᱟᱹᱜᱩᱭᱟ᱾ ᱟᱨ ᱚᱠᱟ ᱦᱤᱞᱳᱜ ᱥᱚᱱᱚᱛ ᱡᱚᱱ ᱟᱢᱟᱜ ᱡᱤᱭᱚᱱ ᱨᱮ ᱦᱤᱡᱩᱜᱼᱟ, ᱩᱱ ᱦᱤᱞᱳᱜ ᱜᱮ ᱟᱢ ᱦᱟᱺᱰᱤ ᱧᱩᱢ ᱵᱟᱹᱜᱤᱭᱟ, ᱩᱱ ᱦᱤᱞᱳᱜ ᱠᱟᱯᱟᱨᱤᱭᱟᱢ ᱵᱟᱹᱜᱤᱭᱟ, ᱩᱱ ᱦᱤᱞᱳᱜ ᱛᱚᱨᱯᱟ ᱛᱚᱨᱯᱤᱢ ᱵᱟᱹᱜᱤᱭᱟ, ᱩᱱ ᱦᱤᱞᱳᱜ ᱤᱥᱟᱢ ᱵᱟᱹᱜᱤᱭᱟ, ᱩᱱ ᱦᱤᱞᱳᱜ ᱜᱮ ᱟᱢ ᱡᱷᱟᱜᱽᱲᱟᱢ ᱵᱟᱹᱜᱤᱭᱟ, ᱩᱱ ᱦᱤᱞᱳᱜ ᱜᱮ ᱟᱢᱟᱜ ᱡᱮ ᱵᱮᱵᱤᱪᱟᱨ ᱟᱛᱢᱟ, ᱚᱱᱟ ᱦᱚᱸ ᱪᱟᱵᱟᱜᱼᱟ᱾ ᱦᱟᱞᱮᱞᱩᱭᱟ᱾ ᱫᱟᱭᱟᱣᱟᱱ ᱡᱤᱱᱤᱥ ᱚᱸᱰᱮ ᱦᱤᱡᱩᱜᱼᱟ᱾ ᱚᱠᱟᱨᱮ ᱜᱟᱞᱟᱛᱤ ᱨᱮᱱ ᱟᱞᱮ 5 ᱟᱨ 22 ᱵᱚᱱ ᱧᱮᱞ ᱠᱮᱫ᱾ Hallelujah, glory to God, Jesus. ᱟᱨ ᱦᱟᱞᱮᱞᱩᱭᱟ, 20-21 ᱵᱚᱱ ᱧᱮᱞ ᱠᱮᱫ᱾ ᱟᱨ 22 ᱟᱛᱢᱟ ᱨᱮᱱᱟᱜ ᱯᱷᱚᱞ, ᱯᱚᱵᱤᱛᱨᱚ ᱟᱛᱢᱟ ᱛᱤᱨᱮ ᱦᱤᱡᱩᱜᱼᱟ? ᱯᱚᱵᱤᱛᱨᱚ ᱟᱛᱢᱟ ᱫᱚ ᱦᱟᱞᱮᱞᱩᱭᱟ ᱥᱩᱞᱩᱠ ᱞᱮᱠᱟᱛᱮ ᱦᱤᱡᱩᱜᱼᱟ᱾ ᱯᱚᱵᱤᱛᱨᱚ ᱟᱛᱢᱟ ᱫᱚ ᱦᱟᱞᱮᱞᱩᱭᱟ ᱥᱚᱝᱭᱚᱢ ᱞᱮᱠᱟᱛᱮ ᱦᱤᱡᱩᱜᱼᱟ᱾ ᱯᱚᱵᱤᱛᱨᱚ ᱟᱛᱢᱟ ᱟᱵᱚ ᱡᱮ ᱫᱷᱳᱨᱡᱚ ᱞᱮᱠᱟᱛᱮ ᱦᱤᱡᱩᱜᱼᱟ᱾ ᱯᱚᱵᱤᱛᱨᱚ ᱟᱛᱢᱟ ᱟᱵᱚ ᱡᱮ ᱫᱟᱲᱮ ᱞᱮᱠᱟᱛᱮ ᱦᱤᱡᱩᱜᱼᱟ᱾ ᱯᱚᱵᱤᱛᱨᱚ ᱟᱛᱢᱟ ᱟᱵᱚ ᱡᱮ ᱵᱤᱥᱣᱟᱥ ᱞᱮᱠᱟᱛᱮ ᱦᱤᱡᱩᱜᱼᱟ᱾ ᱯᱚᱵᱤᱛᱨᱚ ᱟᱛᱢᱟ ᱟᱵᱚ ᱡᱮ ᱦᱤᱡᱩᱜᱼᱟ, ᱦᱟᱞᱮᱞᱩᱭᱟ, ᱩᱱᱤ ᱚᱥᱚᱢᱵᱷᱚᱵ ᱞᱮᱠᱟᱛᱮ ᱦᱤᱡᱩᱜᱼᱟ ᱯᱨᱤᱭᱚ᱾ Glory to God, Jesus. Hallelujah. ᱵᱟᱲᱟᱭ ᱯᱮ ᱯᱨᱤᱭᱚ, ᱦᱟᱞᱮᱞᱩᱭᱟ, ᱥᱚᱨᱚᱱᱟᱨᱛᱷᱤ ᱨᱮᱱᱟᱜ ᱥᱮᱸᱜᱮᱞ ᱪᱮᱫ ᱠᱟᱱᱟ, ᱚᱱᱟ ᱛᱷᱚᱲᱟ ᱜᱟᱱᱤᱧ ᱵᱩᱡᱷᱟᱹᱣ ᱦᱚᱪᱚ ᱵᱚᱱᱟ᱾ ᱛᱤᱨᱮ, ᱦᱟᱞᱮᱞᱩᱭᱟ, ᱥᱚᱱᱚᱛ ᱡᱤᱣᱤ ᱫᱚ ᱩᱱᱤᱭᱮ ᱧᱟᱢ ᱫᱟᱲᱮᱭᱟᱜᱼᱟ, ᱮᱠᱢᱟᱛᱨᱚ ᱩᱱᱤ ᱜᱮ ᱧᱟᱢ ᱫᱟᱲᱮᱭᱟᱜᱼᱟ, ᱚᱠᱚᱭᱟᱜ ᱫᱚ ᱜᱚᱡ ᱢᱮᱱᱟᱜ ᱛᱟᱭ᱾ ᱦᱟᱞᱮᱞᱩᱭᱟ᱾ ᱚᱠᱚᱭᱟᱜ ᱜᱚᱡ ᱵᱟᱹᱱᱩᱜ ᱛᱟᱭᱟ, ᱩᱱᱤ ᱥᱚᱨᱚᱜᱽ ᱡᱤᱣᱤ ᱵᱟᱭ ᱧᱟᱢᱟ᱾ ᱚᱠᱚᱭ ᱢᱚᱱᱮ ᱵᱟᱭ ᱟᱹᱪᱩᱨᱟ, ᱩᱱᱤ ᱥᱚᱨᱚᱜᱽ ᱡᱤᱣᱤ ᱵᱟᱭ ᱧᱟᱢᱟ᱾ ᱚᱠᱚᱭ ᱦᱟᱞᱮ ᱯᱨᱚᱵᱷᱩ ᱡᱤᱥᱩ ᱢᱟᱹᱥᱤ ᱵᱟᱵᱟᱧᱪᱤ ᱢᱮᱱ ᱠᱟᱛᱮ ᱟᱭᱟᱜ ᱚᱱᱛᱚᱨ ᱨᱮ ᱵᱟᱭ ᱟᱯᱱᱟᱨᱮᱭᱟ, ᱵᱟᱭ ᱟᱸᱜᱚᱪᱮᱭᱟ, ᱩᱱᱤ ᱥᱚᱨᱚᱜᱽ ᱡᱤᱣᱤ ᱵᱟᱭ ᱧᱟᱢᱟ᱾ ᱚᱠᱚᱭ ᱢᱚᱱ ᱵᱟᱭ ᱟᱹᱪᱩᱨᱟ, ᱟᱭᱟᱜ ᱠᱟᱹᱭ ᱠᱟᱹᱭ ᱡᱤᱥᱩ ᱢᱟᱹᱥᱤ ᱧᱩᱛᱩᱢ ᱛᱮ, ᱡᱤᱥᱩ ᱢᱟᱹᱥᱤᱭᱟᱜ ᱵᱟᱯᱛᱤᱥᱢᱟ ᱵᱟᱭ ᱦᱟᱛᱟᱣᱟ, ᱛᱚᱵᱮ ᱩᱱᱤ ᱥᱚᱨᱚᱜᱽ ᱡᱤᱣᱤ ᱵᱟᱭ ᱧᱟᱢ ᱫᱟᱲᱮ ᱠᱮᱭᱟ᱾ ᱟᱨ ᱡᱩᱫᱤ ᱩᱱᱤ ᱥᱚᱨᱚᱜᱽ ᱡᱤᱣᱤ ᱦᱮᱡ ᱮᱱ ᱠᱷᱟᱱ, ᱦᱟᱞᱮᱞᱩᱭᱟ, ᱩᱱᱤ ᱫᱚ ᱯᱟᱥᱪᱟᱛᱟᱯ ᱨᱮ ᱥᱚᱨᱚᱜᱽ ᱡᱤᱣᱤ ᱦᱮᱡ ᱠᱟᱱᱟ᱾ ᱟᱢᱮᱱ᱾ ᱡᱩᱫᱤ ᱟᱢ ᱵᱤᱥᱣᱟᱥ ᱞᱟᱦᱟᱨᱮ, ᱢᱚᱱ ᱟᱹᱪᱩᱨ ᱞᱟᱦᱟᱨᱮ, ᱯᱟᱥᱛᱟᱣ ᱞᱟᱦᱟᱨᱮ, ᱯᱨᱚᱵᱷᱩ, ᱦᱟᱞᱮᱞᱩᱭᱟ, ᱠᱟᱹᱭ ᱠᱟᱹᱭᱟ, ᱯᱨᱚᱵᱷᱩ ᱡᱤᱥᱩ ᱢᱟᱹᱥᱤ ᱵᱟᱯᱛᱤᱥᱢᱟ ᱟᱸᱜᱚᱪ ᱞᱟᱦᱟᱨᱮ, ᱡᱩᱫᱤ ᱥᱚᱨᱚᱜᱽ ᱡᱤᱣᱤ ᱟᱢᱟᱜ ᱡᱤᱣᱤ ᱨᱮ ᱦᱮᱡ ᱠᱟᱱ ᱠᱷᱟᱱ, ᱟᱨ ᱩᱱᱤ ᱥᱚᱨᱚᱜᱽ ᱡᱤᱣᱤ ᱫᱚ ᱟᱢ ᱢᱤᱫᱴᱮᱱ ᱮᱦᱥᱟᱥ ᱮᱢ ᱧᱟᱢᱟ᱾ ᱠᱟᱥᱛᱟᱣ ᱦᱚᱪᱚ ᱢᱮᱭᱟᱭ, ᱡᱮᱢᱚᱱ ᱚᱱᱟ ᱠᱟᱹᱭ ᱮᱢ ᱟᱸᱜᱚᱪ, ᱟᱨ ᱯᱨᱚᱵᱷᱩ ᱡᱤᱥᱩ ᱢᱟᱹᱥᱤ ᱵᱟᱵᱟᱧᱪᱤ ᱢᱮᱱ ᱠᱟᱛᱮᱢ ᱟᱸᱜᱚᱪᱤ᱾ ᱦᱟᱞᱮᱞᱩᱭᱟ, ᱦᱟᱞᱮᱞᱩᱭᱟ᱾ ᱤᱧ ᱫᱚ ᱯᱨᱚᱵᱷᱩ ᱨᱮ ᱦᱤᱡᱩᱜ ᱞᱟᱦᱟᱨᱮ, ᱤᱧ ᱫᱚ ᱚᱨᱠᱮᱥᱴᱨᱟ ᱨᱮᱧ ᱛᱟᱦᱮᱸ ᱠᱟᱱᱟ, ᱚᱨᱠᱮᱥᱴᱨᱟ᱾ ᱤᱧ ᱫᱚ ᱚᱨᱠᱮᱥᱴᱨᱟ ᱨᱮᱧ ᱛᱟᱦᱮᱸ ᱠᱟᱱᱟ, ᱤᱧ ᱫᱚ ᱠᱤᱵᱳᱨᱰ ᱤᱧ ᱯᱞᱮ ᱠᱟᱱ ᱛᱟᱦᱮᱸ ᱠᱟᱱᱟ᱾ ᱟᱨ ᱤᱧ ᱫᱚ ᱠᱤᱵᱳᱨᱰ ᱫᱚ ᱥᱟᱵ ᱦᱩᱭ ᱥᱟᱵᱟ᱾ ᱩᱱᱟᱹᱜ ᱜᱮ ᱴᱤᱢ ᱠᱚ ᱦᱩᱭᱱᱟ, ᱩᱱᱟᱹᱜ ᱜᱮ ᱵᱟᱲᱟᱭ ᱦᱚᱲ ᱠᱚ ᱦᱩᱭᱱᱟ᱾ ᱟᱨ ᱠᱤᱵᱳᱨᱰ ᱥᱟᱥᱟᱵ ᱵᱟᱝ ᱦᱩᱭᱩᱜ ᱠᱟᱱ ᱛᱤᱧᱟᱹ᱾ ᱯᱨᱮᱡ ᱫᱟ ᱞᱚᱨᱰ ᱯᱨᱚᱵᱷᱩ, ᱟᱯᱮ ᱵᱷᱚᱨ ᱠᱟᱜ ᱯᱮᱭᱟ᱾ ᱢᱮᱱᱠᱷᱟᱱ ᱢᱟᱱᱚᱛᱟᱱ ᱜᱚᱜᱚ ᱟᱨ ᱵᱟᱵᱟ ᱵᱚᱭᱦᱟ ᱢᱤᱥᱨᱟ ᱠᱚ, ᱚᱱᱟ ᱚᱠᱛᱚ ᱨᱮ ᱤᱧ ᱫᱚ ᱦᱟᱺᱰᱤᱧ ᱧᱩᱭᱮᱫ ᱠᱟᱱ ᱛᱟᱦᱮᱸ ᱠᱟᱱᱟ᱾ ᱚᱱᱟ ᱚᱠᱛᱚ ᱨᱮ ᱪᱩᱱ ᱛᱟᱢᱟᱠᱩᱨᱤᱧ ᱡᱚᱢᱮᱫ ᱠᱟᱱ ᱛᱟᱦᱮᱸ ᱠᱟᱱᱟ᱾ ᱚᱱᱟ ᱚᱠᱛᱚ ᱨᱮ ᱱᱟᱥᱟ, ᱥᱤᱜᱨᱮᱴ ᱟᱨ ᱫᱩᱱᱤᱭᱟᱹ ᱫᱟᱨᱤ ᱨᱮᱭᱟᱜ ᱡᱚᱛᱚᱣᱟᱜ ᱨᱤᱡ ᱡᱚᱢ ᱤᱧ ᱧᱩᱭᱮᱫ ᱛᱟᱦᱮᱸ ᱠᱟᱱᱟ᱾ ᱱᱤᱛᱚᱜ ᱩᱢᱮᱨ ᱦᱩᱭᱮᱱ ᱛᱤᱧᱟᱹ, ᱛᱤᱱᱟᱹᱜ ᱦᱤᱨᱳ ᱵᱟᱹᱧ ᱛᱟᱦᱮᱸ ᱠᱟᱱᱟ, ᱩᱱᱟᱹᱜ ᱦᱤᱨᱳ ᱚᱱᱟ ᱚᱠᱛᱚ ᱨᱤᱧ ᱛᱟᱦᱮᱸ ᱠᱟᱱᱟ᱾ ᱟᱨ ᱚᱨᱠᱮᱥᱴᱨᱟ, ᱞᱟᱭᱴᱤᱝ, ᱯᱷᱟᱭᱴᱤᱝ, ᱚᱢᱩᱠ ᱰᱤᱡᱮ, ᱚᱢᱩᱠ ᱥᱟᱣᱩᱱᱰ, ᱚᱱᱟ ᱥᱤᱥᱴᱮᱢ, ᱚᱱᱟ ᱰᱟᱱᱥ, ᱚᱱᱟ ᱥᱮᱨᱮᱧ ᱠᱚ ᱛᱟᱞᱟᱨᱮ ᱤᱧᱟᱹᱜ ᱡᱤᱭᱚᱱ ᱛᱟᱦᱮᱸ ᱠᱟᱱ ᱛᱤᱧᱟᱹ᱾ ᱛᱚ ᱤᱧᱟᱹᱜ ᱡᱤᱭᱚᱱ ᱪᱮᱫ ᱞᱮᱠᱟ ᱦᱩᱭ ᱫᱟᱲᱮ ᱠᱚᱜᱼᱟ? ᱤᱧᱟᱹᱜ ᱡᱤᱭᱚᱱ ᱫᱚ ᱟᱹᱰᱤ ᱵᱟᱹᱲᱤᱡ ᱫᱚᱥᱟ ᱨᱮᱜᱮ ᱛᱟᱦᱮᱸ ᱠᱟᱱᱟ᱾ ᱟᱹᱰᱤ ᱵᱟᱹᱲᱤᱡ ᱫᱚᱥᱟ ᱛᱟᱦᱮᱸ ᱠᱟᱱᱟ᱾ ᱟᱨ ᱢᱤᱫᱴᱮᱱ ᱟᱞᱤᱯᱩᱨ ᱫᱩᱣᱟᱨ, ᱟᱞᱮ ᱰᱤᱥᱴᱨᱤᱠᱴ ᱨᱮᱜᱮ ᱟᱞᱮ ᱢᱤᱫᱴᱮᱱ ᱞᱮ ᱯᱨᱳᱜᱨᱟᱢ ᱠᱮᱫᱟ᱾ ᱟᱨ ᱯᱨᱳᱜᱨᱟᱢ ᱠᱟᱛᱮ, ᱯᱨᱳᱜᱨᱟᱢ ᱛᱟᱭᱚᱢ ᱡᱮᱭᱥᱮ 4-3 ᱵᱟᱡᱟ ᱯᱨᱳᱜᱨᱟᱢ ᱪᱟᱵᱟᱭᱮᱱᱟ᱾ ᱟᱨ ᱛᱷᱚᱲᱟ ᱜᱟᱱ ᱯᱟᱨᱴᱤ ᱠᱮᱫᱟᱞᱮ, ᱯᱟᱨᱴᱤ ᱠᱮᱫᱟᱞᱮ ᱟᱨ ᱟᱹᱰᱤ ᱦᱟᱨᱰ ᱦᱟᱺᱰᱤ ᱞᱮ ᱧᱩ ᱠᱮᱫᱟ᱾ ᱟᱨ ᱚᱠᱟᱨᱮ ᱦᱟᱺᱰᱤ ᱞᱮ ᱧᱩ ᱠᱮᱫᱟ, ᱟᱨ ᱤᱧ ᱫᱚ ᱛᱤᱨᱮ ᱚᱲᱟᱜ ᱤᱧ ᱨᱩᱣᱟᱹᱲᱚᱜ ᱠᱟᱱ ᱛᱟᱦᱮᱸ, ᱤᱧᱟᱹᱜ ᱩᱞᱴᱟᱹᱣ ᱤᱧ ᱫᱚ ᱚᱠᱟ ᱨᱮᱪᱚ ᱵᱟᱹᱧ ᱫᱤᱥᱟᱹᱭᱮᱫᱟ᱾ ᱟᱨ ᱤᱧ ᱩᱞᱴᱟᱹᱣ ᱮᱱ ᱠᱷᱟᱱ ᱤᱧ ᱫᱚ ᱫᱟᱜ ᱨᱤᱧ ᱩᱲᱫᱟᱹᱣ ᱪᱟᱞᱟᱣ ᱮᱱᱟ᱾ ᱤᱧ ᱫᱚ ᱫᱟᱜ ᱨᱤᱧ ᱩᱲᱫᱟᱹᱣ ᱪᱟᱞᱟᱣ ᱮᱱᱟ᱾ ᱵᱚᱞᱮ ᱛᱷᱚᱲᱟ ᱜᱟᱱ ᱤᱧ ᱫᱚ ᱱᱚᱛᱮ ᱫᱚᱧ ᱞᱚᱦᱚᱫ ᱪᱟᱵᱟᱭᱮᱱᱟ᱾ ᱮᱠᱮᱱ ᱱᱚᱜᱼᱚ ᱱᱚᱣᱟ ᱡᱤᱱᱤᱥ ᱫᱚ ᱵᱟᱝ ᱞᱚᱦᱚᱫ ᱠᱟᱱ ᱛᱤᱧᱟᱹ᱾ ᱟᱹᱰᱤ ᱩᱥᱟᱹᱨᱟ ᱤᱧᱟᱹᱜ ᱯᱷᱤᱞᱢ ᱦᱤᱡᱩᱜ ᱠᱟᱱᱟ ᱟᱨ ᱟᱹᱰᱤ ᱩᱥᱟᱹᱨᱟ ᱚᱱᱟ ᱯᱮ ᱧᱮᱞ ᱫᱟᱲᱮᱭᱟᱜᱼᱟ᱾ ᱟᱨ ᱢᱟᱱᱚᱛᱟᱱ ᱜᱚᱜᱚ ᱠᱚ, ᱚᱱᱟ ᱚᱠᱛᱮ ᱦᱟᱹᱵᱤᱡ ᱤᱧ ᱫᱚ ᱯᱨᱚᱵᱷᱩ ᱵᱟᱹᱧ ᱵᱟᱲᱟᱭ ᱠᱟᱱ ᱛᱟᱦᱮᱸ ᱠᱟᱱᱟ᱾ ᱦᱮᱸ, ᱟᱸᱡᱚᱢ ᱟᱠᱟᱫ ᱛᱟᱦᱮᱸ ᱠᱟᱱᱟ, ᱯᱨᱚᱵᱷᱩ ᱭᱤᱥᱩ ᱢᱟᱥᱤᱦ ᱪᱟᱸᱜᱟ ᱠᱟᱨᱱᱮ ᱣᱟᱞᱟ ᱦᱟᱭ, ᱦᱮᱸ, ᱩᱫᱷᱟᱨ ᱠᱟᱨᱛᱟ ᱦᱟᱭ᱾ ᱦᱮᱸ, ᱤᱥᱟᱹᱭ ᱦᱚᱲ ᱫᱚ ᱯᱨᱚᱵᱷᱩ ᱭᱤᱥᱩ ᱢᱟᱥᱤᱦ ᱜᱚᱡ ᱫᱚ ᱵᱟᱲᱟᱭ ᱠᱟᱱ ᱛᱟᱦᱮᱸ ᱠᱟᱱᱟ, ᱢᱮᱱᱠᱷᱟᱱ ᱯᱨᱚᱵᱷᱩ ᱭᱤᱥᱩ ᱢᱟᱥᱤᱦ ᱡᱤᱭᱚᱱ ᱵᱟᱹᱧ ᱮᱢ ᱠᱟᱫ ᱛᱟᱦᱮᱸ ᱠᱟᱱᱟ, ᱟᱨ ᱤᱧᱟᱹᱜ ᱵᱚᱫᱞᱟᱦᱚᱴ ᱡᱤᱭᱚᱱ ᱫᱚ ᱵᱟᱹᱧ ᱠᱷᱮᱢᱟᱣ ᱠᱟᱫ ᱛᱟᱦᱮᱸ ᱠᱟᱱᱟ᱾ ᱟᱨ ᱚᱸᱰᱮ ᱫᱚ ᱫᱟᱜ ᱠᱮᱫᱟ, ᱟᱨ ᱛᱤᱨᱮ ᱥᱮᱛᱟᱜᱚᱜ ᱠᱟᱱᱟ, ᱢᱚᱴᱟᱢᱩᱴᱤ 6 ᱵᱟᱡᱟ, 5 ᱵᱟᱡᱟ ᱦᱩᱭᱩᱜ ᱠᱟᱱᱟ᱾ ᱛᱤᱨᱮ ᱥᱮᱛᱟᱜ ᱢᱟᱨᱥᱟᱞ ᱮᱱᱟ, ᱥᱮᱛᱟᱜ ᱢᱟᱨᱥᱟᱞ ᱮᱱᱟ, ᱟᱫᱚ ᱢᱤᱫᱴᱮᱱ ᱱᱚᱝᱠᱟ ᱫᱟᱜ, ᱥᱮᱨᱢᱟ ᱠᱷᱚᱱ ᱢᱤᱫᱴᱮᱱ ᱫᱟᱜ ᱦᱮᱡ ᱟᱹᱫᱤᱧᱟ᱾ ᱟᱨ ᱫᱟᱜ ᱦᱮᱡ ᱟᱹᱫᱤᱧ ᱥᱚᱸᱜᱮ ᱛᱮ ᱚᱱᱠᱟᱭ ᱪᱤᱠᱟᱹᱭ ᱱᱟᱹᱧ? ᱪᱤᱠᱟᱹᱭ ᱱᱟᱹᱧ? ᱫᱟᱜ ᱦᱮᱡ ᱟᱹᱫᱤᱧᱟ ᱤᱧ ᱴᱷᱮᱱ ᱤᱧ ᱨᱮᱫᱚ᱾ ᱟᱫᱚᱧ ᱡᱚᱛᱚᱧ ᱠᱚᱭᱚᱜ ᱠᱮᱫ, ᱦᱟᱭᱨᱮ, ᱤᱧ ᱢᱟ ᱫᱟᱜ ᱨᱤᱧ ᱩᱱᱩᱢ ᱟᱠᱟᱱ᱾ ᱦᱟᱱᱛᱮ ᱢᱟ ᱩᱱᱩᱢ ᱠᱚ ᱫᱟᱜ ᱢᱮᱱᱟᱜᱼᱟ᱾ ᱟᱨ ᱱᱚᱰᱮ ᱢᱟ ᱥᱟᱨᱮᱡ ᱠᱟᱱ ᱛᱤᱧ᱾ ᱟᱫᱚᱧ ᱢᱮᱛᱟᱜ ᱦᱩᱭᱩᱜ ᱜᱮ, ᱤᱧ ᱫᱚ ᱛᱮᱦᱮᱧ ᱜᱚᱡ ᱠᱚᱜᱼᱟ ᱧᱤᱫᱟᱹ ᱫᱚ᱾ ᱟᱨ ᱤᱧ ᱜᱚᱡ ᱠᱚᱜᱼᱟ᱾ ᱟᱨ ᱤᱧ ᱫᱚ ᱱᱚᱰᱮ ᱫᱚ ᱵᱟᱧᱪᱟᱣ ᱦᱚᱲ ᱫᱚ ᱵᱟᱹᱧ ᱛᱟᱦᱮᱸ ᱠᱟᱱᱟ᱾ ᱱᱚᱣᱟ ᱧᱤᱫᱟᱹ ᱫᱚ ᱚᱠᱚᱭ ᱤᱧ ᱚᱣᱟᱨ ᱠᱤᱧᱟ? ᱱᱚᱣᱟ ᱧᱤᱫᱟᱹ ᱚᱠᱚᱭ ᱤᱧ ᱵᱟᱰᱟᱭ ᱠᱤᱧᱟ? ᱤᱧ ᱢᱟ ᱜᱚᱡ ᱜᱤᱧ ᱛᱟᱦᱮᱸ ᱠᱚᱜ᱾ ᱟᱨ ᱩᱱ ᱦᱤᱞᱳᱜ ᱯᱨᱚᱵᱷᱩᱧ ᱥᱟᱨᱦᱟᱣ ᱠᱮᱫᱮᱭᱟ᱾ ᱯᱨᱚᱵᱷᱩᱧ ᱢᱮᱛᱟ ᱫᱮᱭᱟ, ᱯᱨᱚᱵᱷᱩ, ᱱᱚᱣᱟ ᱜᱞᱟᱥᱟᱱ ᱚᱠᱛᱮ ᱨᱮ, ᱱᱚᱣᱟ ᱤᱧ ᱱᱟᱥᱟᱣ ᱚᱠᱛᱮ ᱨᱮ, ᱥᱟᱹᱨᱤᱜᱮ ᱟᱢ ᱫᱚ ᱤᱧᱮᱢ ᱵᱟᱧᱪᱟᱣ ᱟᱠᱟᱫᱤᱧᱟ᱾ ᱯᱨᱚᱵᱷᱩ, ᱤᱧ ᱫᱚ ᱛᱮᱦᱮᱧ ᱠᱷᱚᱱ ᱤᱧᱟᱹᱜ ᱡᱤᱭᱚᱱ ᱟᱢᱜᱤᱧ ᱮᱢᱟᱢᱟ᱾ ᱟᱢ ᱤᱧᱟᱹᱜ ᱡᱤᱭᱚᱱᱤᱧ ᱮᱢᱟᱢᱟ, ᱟᱢᱟᱜ ᱨᱟᱦᱟᱧ ᱛᱟᱲᱟᱢᱟ᱾ ᱟᱨ ᱚᱸᱰᱮᱧ ᱵᱚᱫᱚᱞ ᱮᱱᱟ᱾ ᱵᱚᱫᱚᱞ ᱱᱟᱹᱧ, ᱢᱮᱱᱠᱷᱟᱱ ᱦᱟᱺᱰᱤ ᱧᱩ, ᱥᱤᱜᱨᱮᱴ ᱧᱩ, ᱚᱱᱟ ᱠᱚᱫᱚ ᱵᱟᱹᱧ ᱵᱟᱹᱜᱤ ᱟᱠᱟᱫ ᱛᱟᱦᱮᱸ᱾ ᱴᱟᱠ ᱴᱩᱠ ᱪᱟᱞᱟᱜ ᱜᱮᱭᱟ, ᱦᱳᱭ᱾ ᱤᱧ ᱨᱮᱱ ᱜᱚᱜᱚ ᱟᱹᱰᱤ ᱫᱷᱟᱨᱢᱤᱠ ᱜᱮᱭᱟᱭ, ᱤᱧᱟᱹᱜ ᱵᱟᱰᱟᱭ ᱨᱮ᱾ ᱤᱧ ᱜᱚᱜᱚ ᱫᱚ ᱟᱹᱰᱤ ᱟᱸᱴᱮ ᱠᱚᱭ ᱡᱚᱝᱟ, ᱟᱹᱰᱤ ᱠᱚᱭ ᱡᱚᱝ ᱡᱤᱭᱚᱱ ᱠᱟᱱ ᱛᱟᱭᱟ ᱤᱧ ᱜᱚᱜᱚ ᱫᱚ᱾ ᱟᱨ ᱤᱧ ᱜᱚᱜᱚ ᱫᱚ ᱚᱱᱟ ᱠᱩᱞᱦᱤ ᱠᱷᱚᱱ ᱜᱮ ᱤᱧᱮ ᱵᱟᱰᱟᱭᱤᱧᱟ ᱵᱚᱞᱮ, ᱤᱧ ᱨᱮᱱ ᱠᱚᱲᱟ ᱦᱟᱺᱰᱤ ᱧᱩ ᱠᱟᱜ ᱥᱮ ᱪᱮᱫ᱾ ᱟᱨ ᱚᱱᱟ ᱤᱭᱟᱹᱛᱮ ᱚᱠᱟ ᱨᱮ ᱦᱟᱺᱰᱤ ᱧᱩᱭᱟ ᱫᱚ ᱚᱲᱟᱜ ᱨᱮᱜᱮ ᱵᱟᱹᱧ ᱤᱫᱤᱭᱟ᱾ ᱟᱞᱮᱭᱟᱜ ᱚᱠᱟ ᱠᱚ ᱠᱞᱟᱵ ᱠᱚ ᱛᱟᱦᱮᱸ ᱠᱟᱱᱟ, ᱟᱨ ᱠᱞᱟᱵ ᱠᱚᱨᱮᱧ ᱤᱫᱤᱭᱟ᱾ ᱢᱮᱱᱠᱷᱟᱱ ᱫᱚᱥᱟᱨ ᱦᱤᱞᱳᱜ ᱰᱨᱮᱥ ᱯᱷᱨᱮᱥ ᱠᱟᱛᱮ ᱯᱩᱨᱟ ᱥᱮᱢᱯᱩ ᱠᱚ ᱞᱟᱜᱟᱣ ᱠᱟᱛᱮ ᱯᱩᱨᱟ ᱟᱨ ᱴᱷᱤᱠ ᱜᱮ ᱢᱮᱱᱛᱮ ᱚᱱᱠᱟ ᱴᱷᱚᱠ, ᱚᱱᱠᱟ ᱱᱟᱴᱚᱠ, ᱚᱱᱠᱟ ᱰᱨᱟᱢᱟ ᱤᱧᱟᱹᱜ ᱜᱷᱟᱨᱚᱸᱡᱽ ᱨᱮ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱱ ᱦᱟᱞᱮᱞᱩᱭᱟ, ᱛᱤᱨᱮ ᱚᱵᱷᱤᱥᱮᱠ 2007 ᱨᱮᱱᱟᱜ 26 ᱰᱤᱥᱮᱢᱵᱚᱨ ᱤᱧᱟᱹᱜ ᱡᱤᱭᱚᱱ ᱨᱮ ᱚᱵᱷᱤᱥᱮᱠ ᱦᱮᱡ ᱮᱱᱟ᱾ ᱟᱨ ᱥᱟᱹᱨᱤ ᱜᱮ ᱤᱧᱟᱹᱜ ᱡᱤᱭᱚᱱ ᱯᱨᱚᱵᱷᱩ ᱩᱱ ᱦᱤᱞᱳᱜ ᱜᱮ ᱵᱚᱫᱚᱞ ᱠᱮᱫᱟ᱾ ᱟᱨ ᱩᱱ ᱦᱤᱞᱳᱜ ᱠᱷᱚᱱ ᱵᱟᱝ ᱫᱚ ᱦᱟᱺᱰᱤ ᱧᱩ ᱥᱟᱱᱟ ᱞᱤᱫᱤᱧᱟ, ᱟᱨ ᱵᱟᱝ ᱫᱚ ᱪᱩᱱ ᱛᱟᱢᱵᱟᱠᱩ ᱡᱚᱡᱚᱢ ᱥᱟᱱᱟ ᱞᱤᱫᱤᱧᱟ, ᱵᱟᱝ ᱫᱚ ᱥᱤᱜᱨᱮᱴ ᱧᱩ ᱥᱟᱱᱟ ᱞᱤᱫᱤᱧᱟ᱾ ᱟᱹᱰᱤ ᱠᱟᱹᱭᱟᱹᱧ ᱛᱟᱦᱮᱸ ᱠᱟᱱᱟ, ᱚᱱᱠᱟᱱᱟᱜ ᱫᱚᱥᱟ ᱤᱧᱟᱹᱜ ᱡᱤᱭᱚᱱ ᱛᱟᱦᱮᱸ ᱠᱟᱱᱟ᱾ ᱟᱨ ᱥᱟᱹᱨᱤᱜᱮ ᱩᱱ ᱦᱤᱞᱳᱜ ᱤᱧᱟᱹᱜ ᱡᱤᱭᱚᱱ ᱵᱚᱫᱚᱞ ᱠᱮᱫᱟ᱾ ᱯᱚᱵᱤᱛᱨᱚ ᱟᱛᱢᱟ ᱛᱤᱨᱮ ᱟᱵᱚᱣᱟᱜ ᱡᱤᱭᱚᱱ ᱨᱮᱵᱚᱱ ᱦᱮᱡ ᱦᱚᱪᱚᱭᱟ, ᱯᱚᱵᱤᱛᱨᱚ ᱟᱛᱢᱟ ᱛᱤᱨᱮ ᱟᱵᱚᱣᱟᱜ ᱡᱤᱭᱚᱱ ᱨᱮ ᱦᱤᱡᱩᱜᱼᱟ, ᱟᱨ ᱥᱟᱹᱨᱤᱜᱮ ᱟᱵᱚᱣᱟᱜ ᱡᱤᱭᱚᱱ ᱨᱮ ᱵᱚᱫᱚᱞ ᱟᱠᱚ᱾ ᱟᱵᱚᱣᱟᱜ ᱡᱤᱭᱚᱱ ᱵᱚᱫᱚᱞ ᱫᱟᱲᱮᱭᱟᱜᱼᱟ ᱯᱨᱚᱵᱷᱩ ᱜᱮ᱾ ᱟᱢ ᱢᱚᱛᱚ ᱛᱮ ᱵᱟᱢ ᱵᱟᱹᱜᱤ ᱫᱟᱲᱮᱭᱟᱜᱼᱟ, ᱟᱢ ᱛᱮ ᱵᱟᱢ ᱵᱚᱫᱚᱞ ᱫᱟᱲᱮᱭᱟᱜᱼᱟ᱾ ᱟᱢ ᱨᱮᱱ ᱠᱩᱲᱤ ᱜᱤᱫᱽᱨᱟᱹ ᱞᱮᱠᱟᱛᱮ ᱥᱮ ᱟᱢ ᱨᱮᱱ ᱠᱚᱲᱟ ᱜᱤᱫᱽᱨᱟᱹ ᱞᱮᱠᱟ ᱣᱟᱭᱫᱟᱭᱟ, ᱮ ᱯᱨᱚᱵᱷᱩ ᱡᱮ ᱛᱮᱦᱮᱧ ᱠᱷᱚᱱ ᱤᱧ ᱫᱚ ᱵᱟᱹᱧ ᱡᱷᱟᱜᱽᱲᱟᱜᱼᱟ᱾ ᱤᱧ ᱛᱮᱦᱮᱧ ᱠᱷᱚᱱ ᱵᱟᱹᱧ ᱠᱩᱢᱵᱽᱲᱩᱭᱟ, ᱤᱧ ᱫᱚ ᱛᱮᱦᱮᱧ ᱠᱷᱚᱱ ᱮᱲᱮ ᱵᱟᱹᱧ ᱨᱚᱲᱟ, ᱛᱮᱦᱮᱧ ᱠᱷᱚᱱ ᱤᱧ ᱫᱚ ᱦᱟᱺᱰᱤ ᱵᱟᱹᱧ ᱧᱩᱭᱟ, ᱛᱮᱦᱮᱧ ᱠᱷᱚᱱ ᱵᱟᱹᱧ ᱫᱷᱳᱠᱟ ᱠᱚᱣᱟ᱾ ᱚᱱᱠᱟ ᱠᱚ ᱣᱟᱫᱟ ᱟᱠᱟᱫᱼᱟ᱾ ᱦᱩᱭ ᱫᱟᱲᱮᱭᱟᱜᱼᱟ ᱟᱯᱮ ᱠᱚ ᱢᱩᱫᱽᱨᱮ ᱟᱭᱢᱟ ᱦᱚᱲ ᱠᱚ ᱣᱟᱫᱟ ᱟᱠᱟᱫᱼᱟ, ᱵᱟᱝ ᱥᱟᱠᱥᱮᱥ ᱟᱠᱟᱱ ᱫᱚ, ᱯᱷᱮᱞ ᱦᱩᱭ ᱮᱱᱟ᱾ ᱤᱧ ᱦᱚᱧ ᱣᱟᱫᱟ ᱟᱠᱟᱫᱼᱟ, ᱯᱷᱮᱞ ᱦᱩᱭ ᱮᱱᱟ᱾ ᱢᱮᱱᱠᱷᱟᱱ ᱯᱚᱵᱤᱛᱨᱚ ᱟᱛᱢᱟ ᱛᱤᱨᱮ ᱟᱢᱟᱜ ᱡᱤᱭᱚᱱ ᱨᱮ ᱦᱮᱡ ᱮᱱᱟ, ᱥᱟᱹᱨᱤ ᱜᱮ ᱚᱱᱟ ᱣᱟᱫᱟ ᱡᱚᱛᱚ ᱯᱩᱨᱟᱹᱣ ᱮᱱᱟ᱾ ᱟᱢᱮᱱ᱾ ᱟᱢᱮᱱ᱾ ᱦᱟᱞᱮᱞᱩᱭᱟ᱾ ᱛᱮᱦᱮᱧ ᱜᱚᱜᱚ ᱤᱧᱮ ᱫᱩᱞᱟᱹᱲ ᱫᱤᱧ ᱠᱟᱱᱟ, ᱵᱟᱵᱟ, ᱦᱟᱞᱮᱞᱩᱭᱟ, ᱩᱱᱤ 2018 ᱨᱮ ᱥᱮᱱ ᱡᱤᱨᱟᱹᱣ ᱮᱱᱟ, ᱟᱨ ᱢᱮᱱᱠᱷᱟᱱ ᱛᱮᱦᱮᱧ ᱤᱧ ᱡᱚᱛᱚ ᱦᱚᱲ ᱠᱚ ᱫᱩᱞᱟᱹᱲ ᱫᱤᱧ ᱠᱟᱱᱟ᱾ ᱟᱨ ᱢᱤᱫ ᱫᱤᱱ ᱦᱤᱞᱳᱜ ᱫᱚ ᱤᱧ ᱫᱚ ᱵᱟᱠᱚ ᱫᱩᱞᱟᱹᱲ ᱫᱤᱧ ᱛᱟᱦᱮᱸ ᱠᱟᱱᱟ, ᱟᱨ ᱤᱧ ᱫᱚᱠᱚ ᱢᱤᱛᱟᱹᱧ ᱠᱟᱱ ᱛᱟᱦᱮᱱᱟ, "ᱭᱮ ᱦᱟᱢᱟᱨᱟ ᱵᱤᱜᱲᱟ ᱦᱩᱣᱟ ᱥᱚᱱᱛᱟᱱ ᱦᱮ᱾" ᱪᱮᱫᱟᱜ ᱡᱮ ᱤᱧ ᱨᱮᱱ ᱜᱟᱛᱮ ᱠᱚ ᱠᱷᱟᱹᱞᱤ ᱴᱟᱠᱟ ᱯᱚᱭᱥᱟ ᱨᱮᱱ ᱜᱟᱛᱮ ᱠᱚ ᱛᱟᱦᱮᱸ ᱠᱟᱱᱟ, ᱱᱮᱛᱟ ᱨᱮᱱ ᱜᱟᱛᱮ ᱠᱚ ᱛᱟᱦᱮᱸ ᱠᱟᱱᱟ, ᱪᱤᱞᱤ ᱠᱚᱪᱚ ᱨᱮᱱ ᱜᱟᱛᱮ ᱠᱚ ᱛᱟᱦᱮᱸ ᱠᱟᱱᱟ, ᱥᱟᱹᱨᱤ ᱞᱤᱰᱟᱨ ᱞᱤᱰᱟᱨ ᱨᱮᱱ ᱦᱚᱲ ᱠᱚ ᱥᱚᱸᱜᱮ ᱤᱧ ᱜᱟᱛᱮ ᱠᱟᱱ ᱛᱟᱦᱮᱸ ᱠᱟᱱᱟ᱾ ᱟᱫᱚ ᱩᱱᱠᱩ ᱥᱚᱸᱜᱮ ᱛᱟᱦᱮᱱᱟ, ᱦᱮᱸ, ᱪᱚᱞᱚ ᱪᱚᱞᱛᱟ ᱦᱮ, ᱟᱨ ᱟᱞᱮᱭᱟᱜ ᱫᱟᱫᱟᱜᱤᱨᱤ, ᱟᱞᱮᱭᱟᱜ ᱠᱟᱛᱷᱟ, ᱵᱟᱡᱟᱨ ᱜᱷᱟᱴ, ᱱᱚᱜᱚᱨ ᱥᱚᱦᱚᱨ, ᱡᱟᱦᱟᱸ ᱡᱟᱭᱜᱟ ᱨᱮᱜᱮ ᱯᱩᱞᱤᱥ ᱠᱮᱥ, ᱪᱮᱫ ᱠᱮᱥ ᱦᱩᱭᱩᱜᱼᱟ᱾ ᱢᱮᱱᱠᱷᱟᱱ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱚᱱᱟ ᱫᱚ ᱢᱚᱡᱽ ᱡᱤᱭᱚᱱ ᱫᱚ ᱵᱟᱝ ᱠᱟᱱᱟ᱾ ᱚᱱᱟ ᱢᱚᱡᱽ ᱡᱤᱭᱚᱱ ᱵᱟᱝ ᱠᱟᱱᱟ᱾ ᱵᱷᱟᱹᱜᱤ ᱡᱤᱭᱚᱱ ᱫᱚ ᱠᱟᱱᱟ ᱯᱚᱵᱤᱛᱨᱚ ᱟᱛᱢᱟ ᱛᱮ ᱯᱮᱨᱮᱡᱚᱜ᱾ ᱵᱷᱟᱹᱜᱤ ᱡᱤᱭᱚᱱ ᱫᱚ ᱚᱱᱟ ᱠᱟᱱᱟ ᱯᱨᱚᱵᱷᱩ ᱡᱤᱥᱩ ᱢᱟᱥᱤᱦᱟᱜ ᱦᱚᱨ ᱨᱮ ᱛᱟᱲᱟᱢ᱾ ᱛᱤᱦᱤᱧ ᱚᱱᱟ ᱤᱭᱟᱹᱛᱮ ᱢᱟᱱᱚᱛᱟᱱ ᱠᱚ, ᱟᱢ ᱟᱢᱛᱮ ᱵᱟᱢ ᱵᱚᱫᱚᱞ ᱫᱟᱲᱮᱭᱟᱜᱼᱟ, ᱢᱮᱱᱠᱷᱟᱱ ᱥᱚᱱᱚᱛ ᱡᱤᱣᱤ ᱟᱢᱮ ᱵᱚᱫᱚᱞ ᱫᱟᱲᱮᱭᱟᱜᱼᱟ᱾ ᱟᱨ ᱚᱱᱟ ᱤᱭᱟᱹᱛᱮ ᱥᱚᱱᱚᱛ ᱡᱤᱣᱤ ᱛᱮᱦᱮᱧ ᱟᱵᱚ ᱡᱟᱭᱜᱟ ᱵᱚᱱ ᱮᱢᱟᱣᱟᱭᱟ᱾ ᱯᱟᱛᱨᱟᱥ ᱛᱮᱠᱚ ᱟᱠᱚ ᱫᱚ ᱵᱟᱠᱚ ᱵᱚᱫᱚᱞ ᱫᱟᱲᱮᱭᱟᱜ ᱠᱟᱱ ᱛᱟᱦᱮᱸ ᱠᱟᱱᱟ᱾ ᱯᱟᱛᱨᱟᱥ ᱛᱮᱠᱚ ᱟᱠᱚᱣᱟᱜ ᱞᱟᱡ ᱯᱮᱨᱮᱡ ᱡᱚᱢᱟᱜ ᱞᱟᱹᱜᱤᱫ, ᱟᱠᱚᱣᱟᱜ ᱦᱚᱨᱚᱜ ᱠᱤᱪᱨᱤᱡ ᱞᱟᱹᱜᱤᱫ ᱩᱱᱠᱩ ᱯᱨᱚᱵᱷᱩ ᱡᱤᱥᱩ ᱢᱟᱥᱤᱭᱟᱜ ᱚᱠᱟ ᱩᱫᱽᱫᱮᱥᱥᱚ ᱛᱟᱦᱮᱸ ᱠᱟᱱ, ᱚᱱᱟ ᱩᱫᱽᱫᱮᱥᱥᱚ ᱠᱚ ᱨᱟᱹᱯᱩᱫ ᱠᱟᱛᱮ ᱩᱱᱠᱩ ᱫᱚ ᱟᱠᱚᱣᱟᱜ ᱵᱤᱡᱽᱱᱮᱥ ᱨᱮᱠᱚ ᱪᱟᱞᱟᱣ ᱞᱮᱱᱟ, ᱟᱨ ᱚᱱᱟ ᱵᱤᱡᱽᱱᱮᱥ ᱨᱮ ᱵᱟᱠᱚ ᱡᱚᱵᱟᱣ ᱞᱮᱱᱟ᱾ ᱛᱮᱦᱮᱧ ᱞᱟᱹᱭᱛᱮ ᱛᱤᱱᱟᱹᱜ ᱞᱤᱰᱟᱨᱥ, ᱯᱟᱥᱴᱟᱨᱥ ᱠᱚ ᱥᱮ ᱟᱭᱢᱟ ᱥᱤᱥᱴᱟᱨᱥ ᱠᱚ, ᱥᱮᱵᱤᱠᱟ ᱠᱚ, ᱫᱟᱥ ᱫᱟᱥᱤ ᱠᱚ ᱛᱮᱦᱮᱧ ᱤᱧᱟᱹᱜ ᱟᱲᱟᱝ ᱯᱮ ᱟᱸᱡᱚᱢᱮᱫ ᱠᱟᱱ ᱛᱟᱯᱮᱭᱟ, ᱟᱸᱡᱚᱢ ᱠᱮᱫ ᱛᱤᱧᱟᱹ, ᱚᱱᱟ ᱫᱚ ᱤᱥᱥᱚᱨ ᱥᱮᱫ ᱠᱷᱚᱱ ᱠᱟᱱᱟ ᱱᱚᱣᱟ ᱠᱟᱛᱷᱟ ᱫᱚ᱾ ᱟᱢ ᱤᱥᱥᱚᱨᱟᱜ ᱠᱟᱹᱢᱤ ᱢᱮ, ᱤᱥᱥᱚᱨ ᱟᱢᱮ ᱜᱚᱲᱚ ᱟᱢᱟ᱾ ᱤᱥᱥᱚᱨᱟᱜ ᱨᱚᱲ ᱢᱮ, ᱤᱥᱥᱚᱨ ᱟᱢᱮ ᱨᱚᱲ ᱜᱚᱲᱚ ᱟᱢᱟ᱾ ᱤᱥᱥᱚᱨ ᱞᱟᱹᱜᱤᱫ ᱪᱤᱠᱟᱹᱭ ᱢᱮ, ᱤᱥᱥᱚᱨ ᱟᱢ ᱞᱟᱹᱜᱤᱫ ᱚᱱᱠᱟᱭᱟ᱾ ᱦᱟᱞᱮᱞᱩᱭᱟ᱾ ᱟᱢ ᱯᱚᱭᱥᱟ ᱛᱟᱭᱚᱢ ᱛᱮᱢ ᱫᱟᱹᱲᱟ, ᱟᱢ ᱯᱚᱭᱥᱟ ᱛᱟᱭᱚᱢ ᱛᱮᱢ ᱫᱟᱹᱲᱟ, ᱯᱚᱭᱥᱟ ᱛᱤᱥ ᱦᱚᱸ ᱵᱟᱢ ᱞᱟᱜᱟ ᱛᱤᱭᱳᱜᱟ᱾ ᱯᱨᱚᱵᱷᱩ ᱡᱤᱥᱩ ᱢᱟᱹᱥᱤ ᱛᱟᱭᱚᱢ ᱛᱮᱢ ᱫᱟᱹᱲᱟ, ᱯᱚᱭᱥᱟ ᱟᱨ ᱦᱚᱲ ᱟᱢ ᱠᱚ ᱞᱟᱜᱟ ᱟᱹᱜᱩ ᱢᱮᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱯᱚᱭᱥᱟ ᱛᱟᱭᱚᱢ ᱛᱮᱢ ᱫᱟᱹᱲᱟ, ᱯᱚᱭᱥᱟ ᱟᱢ ᱵᱟᱢ ᱞᱟᱜᱟ ᱛᱤᱭᱳᱜᱟ᱾ ᱛᱤᱦᱤᱧ ᱫᱚ ᱟᱢᱟᱜ 10,000 ᱵᱟᱝ, ᱜᱟᱯᱟ 20,000, 20,000 ᱵᱟᱝ, ᱜᱟᱯᱟ 20,000 ᱵᱟᱝ, ᱟᱨ ᱜᱟᱯᱟ 30,000, 30,000 ᱵᱟᱝ, ᱟᱢᱟᱜ 40,000 ᱡᱚᱲᱚᱜᱼᱟ, ᱞᱟᱠᱷ ᱡᱚᱲᱚᱜᱼᱟ, ᱮᱱᱦᱚᱸ ᱵᱟᱢ ᱫᱤᱞ ᱯᱩᱨᱟᱹᱣᱟ᱾ ᱩᱱᱟᱹᱜ ᱜᱮ ᱟᱢᱟᱜ ᱠᱷᱚᱨᱪᱟ ᱵᱟᱹᱲᱛᱤ ᱤᱫᱤᱜᱼᱟ᱾ ᱢᱮᱱᱠᱷᱟᱱ ᱯᱨᱤᱭᱚ, ᱯᱨᱚᱵᱷᱩ ᱡᱤᱥᱩ ᱢᱟᱹᱥᱤ ᱛᱟᱭᱚᱢ ᱡᱩᱫᱤᱢ ᱫᱟᱹᱲ ᱞᱮᱠᱷᱟᱱ, ᱛᱚᱵᱮ ᱦᱟᱞᱮᱞᱩᱭᱟ, ᱯᱚᱭᱥᱟ ᱟᱨ ᱦᱚᱲ ᱟᱢ ᱠᱚ ᱞᱟᱜᱟ ᱟᱹᱜᱩ ᱢᱮᱭᱟ᱾ ᱢᱤᱫ ᱡᱟᱭᱜᱟ ᱢᱤᱫᱴᱮᱱ ᱥᱟᱵᱷᱟᱧ ᱮᱴᱮᱱᱰ ᱞᱮᱫᱟ᱾ ᱟᱨ ᱚᱱᱟ ᱥᱟᱵᱷᱟ ᱨᱮ ᱤᱧ ᱫᱚ ᱯᱨᱮᱡᱽ ᱮᱱᱰ ᱣᱟᱨᱥᱤᱯ ᱤᱧ ᱞᱤᱰ ᱠᱮᱫᱟ᱾ ᱟᱨ ᱯᱨᱮᱡᱽ ᱮᱱᱰ ᱣᱟᱨᱥᱤᱯ ᱤᱧ ᱞᱤᱰ ᱠᱮᱫᱟ, ᱚᱱᱟ ᱠᱚᱨᱮ ᱢᱤᱫᱴᱮᱱ ᱥᱮᱵᱚᱠ ᱮ ᱯᱨᱚᱪᱟᱨ ᱠᱮᱫᱟ᱾ ᱟᱨ ᱱᱚᱝᱠᱟᱭ ᱯᱨᱚᱪᱟᱨ ᱠᱮᱫᱟ, ᱦᱟᱞᱮ ᱫᱟᱱ ᱟᱨ ᱫᱚᱥᱢᱟᱥ ᱮᱢᱚᱜ ᱞᱟᱹᱜᱤᱫ, ᱯᱨᱚᱵᱷᱩ ᱟᱢ ᱫᱚ ᱪᱮᱫ ᱡᱤᱱᱤᱥ ᱮᱢ ᱮᱢᱟᱭ ᱠᱟᱱᱟ? ᱪᱮᱫ ᱡᱤᱱᱤᱥ? ᱡᱚᱛᱚ ᱠᱷᱚᱱ ᱢᱚᱡᱽ ᱩᱛᱟᱹᱨᱟᱜ ᱡᱤᱱᱤᱥ ᱮᱢ ᱮᱢᱟᱭ ᱠᱟᱱᱟ ᱥᱮ ᱡᱚᱛᱚ ᱠᱷᱚᱱ ᱠᱚᱢᱟᱜ ᱡᱤᱱᱤᱥ ᱮᱢ ᱮᱢᱟᱭ ᱠᱟᱱᱟ? ᱟᱵᱚᱣᱟᱜ ᱯᱟᱨᱥ ᱠᱷᱚᱱ ᱡᱚᱛᱚ ᱠᱷᱚᱱ ᱞᱟᱹᱴᱩᱣᱟᱜ ᱮᱢᱟᱭ ᱠᱟᱱᱟ ᱥᱮ ᱡᱚᱛᱚ ᱠᱷᱚᱱ ᱠᱟᱹᱴᱤᱡᱟᱜ ᱮᱢᱟᱭ ᱠᱟᱱᱟ? ᱟᱵᱚᱣᱟᱜ ᱢᱚᱡᱟᱜ ᱪᱟᱥ ᱟᱵᱟᱫ ᱠᱚ ᱠᱷᱚᱱ ᱥᱮ ᱟᱵᱚᱣᱟᱜ ᱢᱤᱦᱩ ᱢᱮᱨᱚᱢ ᱠᱚ ᱠᱷᱚᱱ, ᱟᱵᱚᱣᱟᱜ ᱥᱤᱢ ᱥᱩᱠᱨᱤ ᱠᱚ ᱠᱷᱚᱱ ᱪᱮᱫ ᱢᱚᱡᱟᱜ ᱵᱚᱱ ᱮᱢ ᱮᱫᱟ ᱥᱮ ᱠᱚᱢ ᱫᱟᱢᱟᱜ ᱵᱚᱱ ᱮᱢ ᱮᱫᱟ? ᱪᱮᱫ ᱵᱚᱱ ᱮᱢ ᱮᱫᱟ? ᱚᱱᱟ ᱨᱮᱱᱟᱜ ᱢᱤᱫᱴᱮᱱ ᱯᱨᱚᱪᱟᱨ ᱠᱮᱫᱟ᱾ ᱟᱨ ᱚᱱᱟ ᱯᱨᱚᱪᱟᱨ ᱫᱚ ᱤᱧ ᱫᱚ ᱟᱹᱰᱤ ᱟᱸᱴ ᱢᱚᱱᱮ ᱤᱭᱟᱹ ᱠᱮᱫ ᱛᱤᱧᱟᱹ, ᱥᱚᱵᱚᱜ ᱠᱮᱫ ᱛᱤᱧᱟᱹ᱾ ᱟᱨ ᱚᱱᱟ ᱤᱭᱟᱹᱛᱮ ᱤᱧ ᱫᱚ ᱢᱮᱫ ᱡᱟᱹᱯᱤᱫ ᱠᱟᱛᱮᱧ ᱪᱟᱞᱟᱣ ᱮᱱᱟ ᱟᱨ ᱤᱧᱟᱹᱜ ᱯᱟᱨᱥ ᱚᱱᱟ ᱡᱟᱭᱜᱟ ᱨᱤᱧ ᱡᱤᱢᱟᱹ ᱦᱚᱴᱚ ᱠᱮᱫᱟ᱾ ᱪᱮᱫ ᱤᱧ ᱮᱢᱟᱢᱟ? ᱛᱤᱱᱟᱹᱜ ᱤᱧ ᱦᱟᱹᱴᱤᱧ ᱵᱟᱲᱟᱭᱟ? ᱛᱤᱱᱟᱹᱜ ᱤᱧ ᱵᱷᱮᱜᱟᱨ ᱵᱟᱲᱟᱭᱟ? ᱤᱧᱟᱹᱜ ᱫᱚ ᱟᱨ ᱵᱚᱞᱮ ᱢᱩᱪᱟᱹᱫ ᱜᱮ ᱵᱟᱹᱱᱩᱜᱼᱟ ᱚᱠᱞᱟᱹᱱ ᱨᱮᱱᱟᱜ᱾ ᱩᱢᱩᱜ ᱜᱮ ᱚᱠᱞᱟᱹᱱ᱾ ᱟᱨᱤᱧ ᱢᱮᱱᱫᱟ, ᱮ ᱵᱟᱵᱟ, ᱤᱧ ᱫᱚ 2000 ᱴᱟᱠᱟ, 3000 ᱴᱟᱠᱟ, 4000 ᱴᱟᱠᱟ ᱦᱚᱲ ᱠᱟᱹᱢᱤ ᱫᱚᱧ ᱵᱟᱝ ᱠᱟᱱᱟ, ᱤᱧ ᱫᱚ ᱞᱟᱠᱷᱚ ᱴᱟᱠᱟ ᱨᱮᱱ ᱠᱟᱹᱢᱤ ᱦᱚᱲ ᱠᱟᱹᱱᱟᱹᱧ᱾ ᱟᱨ ᱚᱱᱟ ᱞᱟᱹᱜᱤᱫ ᱤᱧ ᱫᱚ ᱱᱚᱣᱟ ᱫᱚ ᱪᱮᱫ ᱠᱟᱱ ᱜᱮᱭᱟ? ᱚᱱᱟ ᱯᱟᱨᱥ ᱜᱤᱧ ᱡᱤᱢᱟᱹ ᱦᱚᱴᱚ ᱠᱟᱫᱟ ᱚᱱᱟ ᱞᱟᱹᱜᱤᱫ᱾ ᱟᱨ ᱯᱟᱨᱥ ᱤᱧ ᱡᱤᱢᱟᱹ ᱠᱮᱫᱟ᱾ ᱟᱨ ᱤᱧᱟᱹᱜ ᱜᱟᱹᱰᱤ ᱨᱮ ᱥᱩᱱᱩᱢ ᱯᱮᱨᱮᱡ ᱞᱟᱹᱜᱤᱫ ᱦᱚᱸ ᱯᱚᱭᱥᱟ ᱵᱟᱹᱱᱩᱜ ᱛᱤᱧᱟᱹ᱾ ᱟᱨ ᱚᱸᱰᱮ ᱠᱷᱚᱱ 50 ᱠᱤᱞᱳᱢᱤᱴᱟᱨ ᱟᱨ ᱤᱧ ᱚᱲᱟᱜ ᱪᱟᱞᱟᱣ ᱦᱩᱭᱩᱜ ᱛᱤᱧᱟ᱾ ᱟᱨ ᱩᱱᱤ ᱢᱤᱫᱴᱮᱡ ᱵᱚᱭᱦᱟ ᱦᱮᱡ ᱞᱮᱱᱟ, ᱩᱱᱤ ᱤᱧ ᱥᱚᱸᱜᱮ ᱛᱟᱦᱮᱸ ᱠᱟᱱᱟ᱾ ᱩᱱᱤ ᱵᱟᱨᱭᱟ ᱯᱟᱥ ᱡᱚᱢᱟ ᱟᱠᱟᱫ ᱟᱭ᱾ ᱟᱨ ᱩᱱᱤ ᱴᱷᱮᱡ ᱦᱚᱸ ᱵᱟᱹᱱᱩᱜᱼᱟ᱾ ᱟᱨ ᱤᱧ ᱵᱟᱲᱟᱭᱟ, ᱡᱟᱦᱟᱸ ᱞᱮᱠᱟᱛᱮ ᱱᱚᱣᱟ ᱠᱚᱱᱯᱷᱟᱨᱮᱱᱥ, ᱱᱚᱣᱟ ᱢᱤᱴᱤᱝ, ᱱᱚᱣᱟ ᱯᱨᱳᱜᱨᱟᱢ ᱤᱧ ᱯᱟᱨᱚᱢᱟ, ᱡᱟᱦᱟᱸ ᱞᱮᱠᱟᱛᱮ ᱱᱚᱣᱟ ᱤᱧ ᱦᱟᱱᱛᱮᱧ ᱯᱟᱨᱚᱢᱟ, ᱟᱨ ᱦᱟᱱᱛᱮ ᱫᱟᱲᱮᱭᱟᱜ ᱵᱟᱹᱜᱤ ᱦᱚᱴᱚᱣᱟᱜ ᱜᱟᱹᱰᱤ ᱜᱮ, ᱵᱟᱥ ᱛᱮᱧ ᱪᱟᱞᱟᱜᱼᱟ, ᱵᱟᱹᱜᱤ ᱦᱚᱴᱚᱣᱟᱹᱧ, ᱵᱟᱥ ᱛᱮᱧ ᱪᱟᱞᱟᱜᱼᱟ᱾ ᱟᱨ ᱢᱮᱱᱠᱷᱟᱱ ᱚᱱᱟ ᱚᱠᱛᱮ ᱨᱮ ᱟᱠᱟ ᱢᱤᱫᱴᱮᱡ ᱯᱟᱥ ᱫᱟᱹᱲ ᱟᱹᱜᱩ ᱠᱮᱫᱟ᱾ ᱥᱚᱲᱚᱠ ᱨᱮ ᱩᱰᱩᱠ ᱠᱟᱱ ᱛᱟᱦᱮᱱᱟ, ᱢᱤᱫᱴᱮᱡ ᱯᱟᱥ ᱫᱟᱹᱲ ᱟᱹᱜᱩ ᱠᱮᱫᱟ᱾ ᱢᱤᱫᱴᱮᱡ ᱥᱮᱵᱚᱠ ᱠᱟᱱᱟᱭ, ᱫᱟᱥ ᱠᱟᱱᱟᱭ, ᱟᱨ ᱫᱟᱹᱲ ᱟᱹᱜᱩ ᱠᱮᱫᱟᱭ᱾ ᱫᱟᱹᱲ ᱟᱹᱜᱩ, ᱪᱟᱞᱟᱜ ᱠᱟᱱᱟᱢ, ᱪᱟᱞᱟᱜ ᱠᱟᱱᱟᱢ? ᱟᱫᱚ ᱦᱮᱸ, ᱪᱟᱞᱟᱜ ᱠᱟᱹᱱᱟᱹᱧ᱾ ᱦᱟᱯᱳᱭ ᱥᱮ ᱡᱚᱢ ᱛᱚᱨᱟ ᱞᱮ, ᱦᱟᱯᱳᱭ ᱥᱮ ᱧᱩ ᱛᱚᱨᱟ ᱞᱮ, ᱦᱟᱯᱳᱭ ᱤᱧᱟᱹᱜ ᱚᱲᱟᱜ ᱨᱮ ᱢᱤᱫᱴᱮᱡ ᱢᱤᱴᱤᱝ ᱤᱧ ᱫᱚᱦᱚ ᱠᱟᱜᱼᱟ, ᱤᱧᱟᱹᱜ ᱚᱲᱟᱜ ᱡᱳᱨ ᱠᱷᱚᱡ ᱡᱳᱨ ᱢᱤᱫ ᱫᱚᱢ ᱪᱟᱞᱟᱣ ᱦᱚᱪᱚᱜᱼᱟ᱾ ᱟᱫᱚ ᱵᱟᱝ, ᱥᱚᱢᱚᱭ ᱵᱟᱹᱱᱩᱜ ᱛᱤᱧᱟ, ᱟᱨᱦᱚᱸ ᱢᱤᱫᱴᱮᱡ ᱢᱤᱴᱤᱝ ᱢᱮᱱᱟᱜ ᱛᱤᱧᱟ, ᱟᱨ ᱚᱸᱰᱮ ᱟᱹᱰᱤ ᱡᱳᱨ ᱜᱮ ᱛᱤᱧᱟ ᱤᱧᱟᱹᱜ ᱪᱟᱞᱟᱜ᱾ ᱟᱫᱚ ᱢᱮᱱᱟ, ᱴᱷᱤᱠ, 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 ᱴᱷᱤᱠ᱾ ᱮᱠᱟ ᱯᱟᱥ ᱮ ᱩᱰᱩᱠᱟ, ᱠᱚᱭᱮᱠ ᱦᱟᱡᱟᱨ ᱴᱟᱠᱟ ᱤᱧᱟᱹᱜ ᱦᱟᱛ ᱨᱮ ᱛᱷᱟᱢᱟᱣ ᱟᱫᱤᱧᱟ᱾ ᱟᱢᱮᱱ᱾ ᱠᱚᱭᱮᱠ ᱦᱟᱡᱟᱨ ᱴᱟᱠᱟ ᱤᱧ ᱮᱢᱟᱣᱟᱫᱮᱭᱟ᱾ ᱟᱫᱚ ᱵᱮᱥ ᱛᱟᱦᱞᱮ ᱛᱤᱱᱟᱹᱜ ᱜᱟᱱ ᱪᱚ ᱵᱟᱹᱧ ᱵᱟᱰᱟᱭᱟ᱾ ᱢᱮᱱᱠᱷᱟᱱ ᱯᱮᱴᱨᱳᱞ ᱯᱟᱢᱯ ᱞᱟᱹᱜᱤᱫ ᱪᱟᱞᱟᱣ ᱮᱱ, ᱳᱨᱮ ᱵᱟᱵᱟ, ᱟᱹᱰᱤ ᱰᱷᱮᱨ ᱯᱚᱭᱥᱟ ᱢᱮᱱᱟᱜᱼᱟ᱾ ᱟᱫᱚᱧ ᱢᱮᱱᱫᱟ, ᱴᱷᱤᱠ ᱜᱮᱭᱟ, ᱮᱠᱟ ᱯᱷᱩᱞ ᱴᱮᱝᱠ ᱜᱚᱫ ᱠᱟᱛᱤᱧ ᱢᱮ᱾ ᱮᱠᱫᱚᱢ ᱯᱷᱩᱞ ᱴᱮᱝᱠ ᱜᱚᱫ ᱠᱟᱛᱤᱧᱟ ᱠᱚ ᱜᱟᱹᱰᱤ ᱦᱚᱸ, ᱟᱨ ᱢᱚᱡᱽ ᱛᱤᱧ ᱪᱟᱞᱟᱣ ᱮᱱᱟ᱾ ᱟᱨ ᱥᱟᱹᱨᱤ ᱜᱮ ᱟᱹᱰᱤ ᱢᱚᱡᱽ ᱯᱨᱚᱵᱷᱩ ᱥᱟᱨᱦᱟᱣ ᱠᱮᱫᱮᱭᱟ᱾ ᱟᱨ ᱯᱨᱚᱵᱷᱩᱣᱟᱜ ᱥᱟᱨᱦᱟᱣ ᱢᱟ, ᱯᱨᱚᱵᱷᱩᱣᱟᱜ ᱢᱚᱦᱤᱢᱟ ᱦᱩᱭᱩᱜ ᱢᱟ᱾ ᱯᱨᱚᱵᱷᱩ ᱟᱡᱨᱮᱱ ᱫᱟᱥ ᱟᱨ ᱫᱟᱥᱤ ᱠᱚ, ᱯᱨᱚᱵᱷᱩ ᱟᱡᱨᱮᱱ ᱠᱟᱹᱢᱤᱭᱟᱹ ᱠᱚ, ᱟᱡᱨᱮᱱ, ᱦᱟᱞᱮᱞᱩᱭᱟ, ᱪᱮᱞᱟ ᱠᱚ ᱛᱤᱥ ᱦᱚᱸ ᱨᱮᱸᱜᱮᱡ ᱵᱟᱭ ᱜᱚᱡ ᱦᱚᱪᱚ ᱠᱚᱣᱟ, ᱟᱨ ᱛᱤᱥ ᱦᱚᱸ ᱱᱟᱪᱟᱨ ᱵᱟᱭ ᱫᱚᱦᱚ ᱠᱚᱣᱟ, ᱛᱤᱥ ᱦᱚᱸ ᱵᱟᱭ ᱞᱟᱡᱟᱣ ᱦᱚᱪᱚ ᱠᱚᱣᱟ, ᱟᱨ ᱛᱤᱥ ᱦᱚᱸ ᱵᱟᱭ ᱦᱟᱨᱟᱣ ᱦᱚᱪᱚ ᱠᱚᱣᱟ, ᱟᱨ ᱩᱱᱠᱩ ᱫᱚ ᱦᱟᱢᱮᱥᱟ ᱡᱤᱛᱟᱹᱣ ᱨᱮ ᱫᱚᱦᱚ ᱠᱚᱣᱟ, ᱟᱨ ᱡᱚᱭᱣᱟᱱ ᱪᱮᱞᱟ ᱩᱱᱠᱩ ᱫᱚᱠᱚ ᱠᱷᱮᱢᱟᱣᱟ᱾ ᱛᱮᱦᱮᱧ ᱡᱚᱛᱚ ᱯᱨᱚᱵᱷᱩ ᱡᱤᱥᱩ ᱢᱟᱹᱥᱤ ᱧᱩᱛᱩᱢ ᱨᱮ ᱛᱤ ᱵᱚᱱ ᱛᱷᱟᱹᱭᱟ᱾ ᱳ ᱦᱟᱞᱮᱞᱩᱭᱟ, glory to God. ᱦᱟᱞᱮᱞᱩᱭᱟ᱾ ᱟᱨ ᱛᱤᱨᱮ, ᱦᱟᱞᱮᱞᱩᱭᱟ, ᱱᱩᱠᱩ, ᱦᱟᱞᱮᱞᱩᱭᱟ, ᱛᱤᱨᱮ ᱯᱟᱛᱨᱟᱥ ᱛᱟᱠᱚ, ᱦᱟᱞᱮᱞᱩᱭᱟ, ᱩᱱᱠᱩ ᱪᱮᱞᱟ ᱠᱚ, ᱟᱨ ᱛᱤᱨᱮ ᱩᱱᱠᱩ ᱜᱟᱫᱮᱞ ᱠᱚ ᱦᱚᱲ ᱠᱚ ᱛᱟᱞᱟᱨᱮ ᱚᱱᱟ ᱡᱮᱨᱩᱥᱟᱞᱮᱢ ᱢᱚᱱᱫᱤᱨ ᱠᱚ ᱩᱰᱩᱠ ᱠᱟᱛᱮ ᱛᱤᱨᱮ ᱠᱚ ᱯᱨᱚᱪᱟᱨ ᱠᱮᱫᱟ, ᱟᱨ ᱚᱱᱠᱟ ᱢᱚᱱ ᱟᱹᱪᱩᱨᱮᱱ ᱛᱟᱠᱚᱣᱟ, ᱟᱨ ᱢᱚᱱ ᱠᱚ ᱟᱹᱪᱩᱨ ᱠᱮᱫᱟ, ᱦᱟᱞᱮᱞᱩᱭᱟ, ᱟᱨ ᱟᱯᱟᱱ ᱟᱹᱯᱤᱱᱟᱜ ᱠᱟᱹᱭ ᱮᱠᱟᱞ ᱞᱟᱹᱜᱤᱫ, ᱟᱨ ᱩᱱᱠᱩ ᱫᱚ ᱡᱤᱥᱩ ᱢᱟᱹᱥᱤᱭᱟᱜ ᱵᱟᱯᱛᱤᱥᱢᱟ ᱠᱚ ᱦᱟᱛᱟᱣ ᱠᱮᱫᱟ, ᱟᱨ ᱡᱚᱛᱚ ᱦᱚᱲ ᱥᱟᱶ ᱡᱤᱣᱤ ᱦᱮᱡ ᱮᱱᱟ, ᱟᱨ ᱩᱱ ᱦᱤᱞᱳᱜ ᱜᱮ ᱞᱟᱜᱽ ᱵᱷᱟᱜᱽ 3000 ᱦᱚᱲ ᱵᱟᱯᱛᱤᱥᱢᱟ ᱠᱚ ᱟᱸᱜᱚᱪ ᱠᱮᱫᱟ᱾ ᱯᱟᱹᱦᱤᱞ ᱵᱟᱯᱛᱤᱥᱢᱟ ᱜᱚᱴᱟ ᱫᱷᱟᱹᱨᱛᱤ ᱨᱮ, ᱦᱟᱞᱮᱞᱩᱭᱟ, ᱨᱮᱠᱚᱨᱰ ᱦᱩᱭ ᱠᱟᱱᱟ᱾ ᱯᱟᱹᱦᱤᱞ ᱵᱟᱨ ᱢᱤᱫ ᱫᱷᱟᱣ ᱨᱮ ᱥᱚᱱᱚ ᱡᱤᱣᱤ ᱠᱚ ᱧᱟᱢ ᱠᱮᱫᱮᱭᱟ, ᱟᱨ ᱢᱤᱫ ᱫᱷᱟᱣ ᱨᱮ 3000 ᱦᱚᱲ ᱵᱟᱯᱛᱤᱥᱢᱟ ᱠᱚ ᱟᱛᱟᱝ ᱠᱮᱫᱟ᱾ ᱯᱨᱤᱭᱚ ᱧᱮᱞᱤᱭᱟᱹ ᱠᱚ, ᱟᱞᱚ ᱯᱮ ᱦᱤᱥᱟᱹᱭᱟ, ᱢᱟᱱᱟ ᱦᱚᱴᱚ ᱠᱟᱯᱮ ᱠᱟᱹᱱᱟᱹᱧ᱾ ᱦᱤᱥᱟᱹᱭᱟ ᱠᱟᱯᱮ ᱦᱟᱺᱰᱤ ᱯᱮ ᱧᱩᱭᱟ᱾ ᱦᱤᱥᱟᱹᱭᱟ ᱠᱟᱯᱮ ᱛᱚᱞᱟ ᱫᱩᱱᱤᱭᱟ᱾ ᱦᱟᱱᱟ ᱫᱚ, ᱱᱚᱣᱟ ᱫᱚ, ᱠᱟᱯᱷᱟᱨᱤᱭᱟᱹ, ᱞᱟᱹᱲᱦᱟᱹᱭ, ᱡᱷᱟᱜᱽᱲᱟ, ᱪᱮᱫ ᱠᱚᱪᱚ, ᱦᱤᱸᱫᱤᱡ ᱡᱷᱟᱜᱽᱲᱟ, ᱚᱢᱩᱠ ᱡᱷᱟᱜᱽᱲᱟ, ᱵᱟᱜᱮ ᱨᱮ ᱵᱟᱜᱮ ᱨᱮ ᱦᱤᱥᱟᱹ ᱦᱩᱭ ᱞᱮᱱᱠᱷᱟᱱ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱯᱮ᱾ ᱯᱨᱚᱵᱷᱩ ᱡᱤᱥᱩ ᱢᱟᱹᱥᱤ ᱵᱟᱵᱟ ᱪᱮᱫ ᱢᱮᱱ ᱠᱟᱛᱮ ᱟᱢ ᱜᱚᱡ ᱯᱮ᱾ ᱟᱯᱟᱱ ᱯᱮ ᱠᱟᱹᱭ ᱠᱟᱹᱭ ᱞᱟᱹᱜᱤᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱵᱟᱯᱛᱤᱥᱢᱟ ᱦᱟᱛᱟᱣ ᱯᱮ᱾ ᱥᱚᱱᱚ ᱡᱤᱣᱟ ᱫᱟᱱᱮ ᱮᱢᱟ ᱯᱮᱭᱟ ᱟᱨ ᱥᱚᱱᱚ ᱡᱤᱣᱟ ᱱᱟᱣᱟ ᱡᱤᱭᱚᱱᱮ ᱮᱢᱟ ᱯᱮᱭᱟ᱾ ᱦᱟᱞᱮᱞᱩᱭᱟ᱾ ᱟᱨ ᱩᱱᱤ ᱫᱚ ᱮᱠᱮᱱ ᱱᱚᱣᱟ ᱫᱷᱟᱹᱨᱛᱤ ᱨᱮᱫᱚ ᱵᱟᱝ, ᱟᱨ ᱩᱱᱤ ᱫᱚ ᱡᱟᱭᱡᱩᱜᱽ ᱡᱤᱭᱚᱱ ᱞᱟᱹᱜᱤᱫ ᱤᱫᱤ ᱥᱮᱴᱮᱨ ᱠᱟᱯᱮᱭᱟ ᱯᱮᱭᱚ᱾ ᱦᱟᱞᱮᱞᱩᱭᱟ᱾ ᱮᱠᱮᱱ ᱱᱚᱣᱟ ᱫᱷᱟᱹᱨᱛᱤ ᱢᱚᱛᱚ ᱫᱚ ᱵᱟᱝ, ᱡᱟᱭᱡᱩᱜᱽ ᱡᱤᱭᱚᱱ ᱞᱟᱹᱜᱤᱫ ᱤᱫᱤ ᱥᱮᱴᱮᱨ ᱠᱟᱯᱮᱭᱟ᱾ ᱟᱨ ᱡᱚᱛᱚᱱᱟᱜ ᱡᱤᱭᱚᱱᱮ ᱥᱩᱞᱩᱠ ᱯᱮᱭᱟ᱾ ᱤᱧ ᱢᱚᱛᱚ ᱦᱟᱞᱮᱞᱩᱭᱟ᱾ ᱛᱤᱦᱤᱧ ᱫᱚ ᱜᱚᱴᱟ ᱫᱷᱟᱹᱨᱛᱤ ᱨᱤᱧ ᱯᱨᱚᱪᱟᱨ ᱫᱟ, ᱜᱚᱴᱟ ᱫᱷᱟᱹᱨᱛᱤ ᱨᱮ ᱵᱷᱟᱹᱜᱤ ᱥᱚᱢᱵᱟᱫ ᱤᱧ ᱯᱨᱚᱪᱟᱨᱮᱫ ᱠᱟᱱᱟ᱾ ᱥᱟᱭ ᱠᱚᱲᱟ ᱥᱚᱝᱥᱛᱷᱟ, ᱦᱟᱞᱮᱞᱩᱭᱟ, ᱯᱨᱚᱵᱷᱩᱭ ᱦᱟᱨᱟ ᱵᱩᱨᱩᱭᱮᱫ ᱠᱚᱣᱟ, ᱦᱟᱞᱮᱞᱩᱭᱟ᱾ ᱥᱟᱭ ᱠᱚᱲᱟ ᱥᱚᱝᱥᱛᱷᱟ ᱯᱨᱚᱵᱷᱩᱭ ᱩᱱᱱᱚᱛᱤᱭᱮᱫ ᱠᱚᱣᱟ᱾ मैं दोषी, दोष देने वाला नहीं हूँ। ᱤᱧ ᱫᱚ ᱫᱳᱥᱤ ᱮᱢᱚᱜ ᱵᱟᱝ ᱠᱟᱹᱱᱟᱹᱧ᱾ ᱟᱢ ᱦᱟᱱᱟ ᱵᱟᱹᱲᱤᱡ ᱜᱮᱭᱟ, ᱱᱚᱣᱟ ᱵᱟᱹᱲᱤᱡ ᱜᱮᱭᱟ᱾ ᱯᱨᱚᱵᱷᱩ ᱡᱤᱥᱩ ᱢᱟᱹᱥᱤ ᱜᱮ ᱱᱚᱣᱟ ᱫᱷᱟᱹᱨᱛᱤ ᱨᱮ ᱫᱳᱥᱤ ᱮᱢᱚᱜ ᱵᱟᱭ ᱦᱮᱡ ᱞᱮᱱᱠᱷᱟᱱ, ᱛᱚᱵᱮ ᱤᱧ ᱫᱚ ᱚᱠᱚᱭ ᱠᱟᱱᱟ? ᱫᱳᱥᱤ ᱮᱢᱚᱜ ᱚᱠᱚᱭ ᱠᱟᱱᱟ? ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟᱭ, ᱫᱳᱥᱤ ᱮᱢᱚᱜ ᱫᱚ ᱵᱟᱝ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱵᱟᱵᱟᱧᱪᱚ ᱞᱟᱹᱜᱤᱫ ᱦᱮᱡ ᱞᱮᱱᱟ᱾ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱯᱟᱹᱛᱭᱟᱹᱣᱟ, ᱩᱱᱠᱩ ᱫᱚ ᱵᱟᱠᱚ ᱱᱚᱥᱴᱚᱜᱼᱟ, ᱩᱱᱠᱩ ᱫᱚ ᱵᱤᱪ ᱠᱷᱚᱱ ᱡᱟᱭᱡᱩᱜᱽ ᱡᱤᱭᱚᱱ ᱠᱚ ᱧᱟᱢᱟ᱾ ᱟᱨ ᱚᱱᱟ ᱤᱭᱟᱹᱛᱮ ᱯᱨᱤᱭᱚ, ᱛᱮᱦᱮᱧ ᱟᱢ ᱯᱨᱚᱵᱷᱩ ᱡᱤᱥᱩ ᱢᱟᱹᱥᱤ ᱨᱮᱢ ᱯᱟᱹᱛᱭᱟᱹᱣ ᱠᱟᱱᱟ, ᱟᱨ ᱟᱢ ᱫᱚ ᱠᱷᱟᱹᱴᱤ ᱜᱮ ᱡᱟᱭᱡᱩᱜᱽ ᱡᱤᱭᱚᱱᱮᱢ ᱧᱟᱢᱟ᱾ ᱟᱨ ᱛᱤᱨᱮ ᱱᱩᱠᱩ ᱵᱟᱯᱛᱤᱥᱢᱟ ᱠᱚ ᱟᱛᱟᱝ ᱠᱮᱫᱟ, ᱟᱨ ᱵᱟᱯᱛᱤᱥᱢᱟ ᱟᱛᱟᱝ ᱠᱟᱛᱮ ᱞᱟᱜᱽᱵᱷᱟᱜᱽ 3000 ᱦᱚᱲ ᱵᱟᱯᱛᱤᱥᱢᱟ ᱠᱚ ᱟᱛᱟᱝ ᱠᱮᱫᱟ᱾ ᱟᱨ 2 ᱨᱮᱱᱟᱜ 42 ᱟᱭᱟᱛ ᱨᱮ ᱢᱮᱱ ᱠᱟᱱᱟ, और वे प्रेरितों से शिक्षा पाने और संगति रखने और रोटी तोड़ने और प्रार्थना करने में लीन रहे। ᱟᱨ ᱛᱤᱱᱟᱹᱜ ᱦᱚᱲ ᱯᱚᱵᱤᱛᱨᱚ ᱟᱛᱢᱟ ᱠᱚ ᱧᱟᱢ ᱞᱮᱫ, ᱛᱤᱱᱟᱹᱜ ᱦᱚᱲ ᱠᱚ ᱵᱟᱯᱛᱤᱥᱢᱟᱭᱮᱱ, ᱟᱨ ᱩᱱᱠᱩ ᱫᱚᱠᱚ ᱫᱩᱲᱩᱵᱚᱜ ᱠᱟᱱ ᱛᱟᱦᱮᱸ ᱠᱟᱱᱟ᱾ ᱡᱟᱣᱜᱮ ᱚᱲᱟᱜ ᱚᱲᱟᱜ ᱠᱚ ᱦᱤᱨᱤ ᱦᱤᱯᱤᱨᱤ ᱠᱟᱱ ᱛᱟᱦᱮᱸ ᱠᱟᱱᱟ᱾ ᱚᱲᱟᱜ ᱚᱲᱟᱜ ᱠᱚ ᱦᱤᱨᱤ ᱦᱤᱯᱤᱨᱟ᱾ ᱟᱨ ᱠᱚ ᱠᱚᱭ ᱡᱚᱝᱟ᱾ ᱚᱲᱟᱜ ᱚᱲᱟᱜ ᱨᱮ ᱯᱤᱴᱷᱟᱹ ᱠᱚ ᱡᱚᱢᱟ, ᱯᱨᱚᱵᱷᱩ ᱵᱷᱳᱡᱽ᱾ ᱚᱲᱟᱜ ᱚᱲᱟᱜ ᱨᱮᱠᱚ ᱦᱤᱨᱤ ᱦᱤᱯᱤᱨᱟ, ᱤᱥᱩ ᱠᱚ ᱟᱨᱟᱫᱷᱱᱟᱭᱟ, ᱥᱚᱥᱱᱟ ᱠᱟᱛᱷᱟ ᱠᱚ ᱪᱮᱫᱟ, ᱟᱨ ᱯᱨᱚᱵᱷᱩ ᱵᱷᱳᱡᱽ ᱠᱚ ᱡᱚᱢᱟ᱾ ᱟᱨ ᱱᱩᱠᱩ ᱫᱚ ᱠᱚᱭ ᱡᱚᱝ ᱨᱮ ᱡᱟᱢᱟᱨ ᱠᱚ ᱛᱟᱦᱮᱱ ᱠᱟᱱ ᱛᱟᱦᱮᱸ ᱠᱟᱱᱟ᱾ ᱟᱢᱮᱱ᱾ ᱟᱨ ᱱᱩᱠᱩ ᱫᱚ ᱠᱚᱭ ᱡᱚᱝ ᱨᱮ ᱡᱟᱢᱟᱨ ᱠᱚ ᱛᱟᱦᱮᱱ ᱠᱟᱱ ᱛᱟᱦᱮᱸ ᱠᱟᱱᱟ᱾ ᱟᱨ ᱱᱩᱠᱩ ᱯᱨᱚᱵᱷᱩ ᱱᱚᱝᱠᱟᱭ ᱜᱚᱲᱚ ᱠᱚ ᱠᱟᱱ ᱛᱟᱦᱮᱸ ᱠᱟᱱᱟ, ᱱᱚᱝᱠᱟᱭ ᱵᱚᱨ ᱟᱠᱚ ᱠᱟᱱ ᱛᱟᱦᱮᱸ ᱠᱟᱱᱟ, ᱟᱠᱚᱣᱟᱜ ᱫᱷᱚᱱ ᱠᱚ ᱠᱷᱚᱱ ᱦᱚᱸ ᱨᱮᱸᱜᱮᱡ ᱚᱨᱮᱡ ᱠᱚ ᱫᱟᱱ ᱟᱠᱚ ᱠᱟᱱ ᱛᱟᱦᱮᱸ ᱠᱟᱱᱟ᱾ ᱟᱨ ᱚᱱᱟ ᱞᱟᱹᱜᱤᱫ ᱩᱱᱠᱩ ᱫᱚ ᱟᱠᱚ ᱫᱟᱱ ᱠᱚ ᱡᱤᱢᱟᱹᱭᱮ ᱠᱟᱱ ᱛᱟᱦᱮᱸ ᱠᱟᱱᱟ᱾ ᱦᱩᱲᱩ, ᱪᱟᱣᱞᱮ, ᱵᱤᱵᱷᱤᱱᱱᱚ ᱡᱟᱭᱜᱟ ᱠᱚ ᱟᱹᱠᱷᱨᱤᱧ ᱠᱟᱛᱮ ᱦᱚᱸ ᱚᱱᱟ ᱨᱮᱱᱟᱜ ᱯᱚᱭᱥᱟ, ᱦᱟᱞᱮᱞᱩᱭᱟ, ᱯᱨᱮᱛ ᱠᱚᱣᱟᱜ ᱪᱮᱞᱟ ᱴᱷᱮᱱ ᱠᱚ ᱥᱟᱢᱟᱝ ᱠᱟᱱ ᱛᱟᱦᱮᱸ ᱠᱟᱱᱟ, ᱢᱟ ᱱᱚᱣᱟ ᱯᱚᱭᱥᱟ ᱛᱮ ᱡᱮᱢᱚᱱ ᱱᱚᱝᱠᱟᱱᱟᱜ ᱥᱟᱵᱷᱟ ᱦᱩᱭᱩᱜ᱾ ᱦᱩᱭ ᱫᱟᱲᱮᱭᱟᱜᱼᱟ ᱛᱮᱦᱮᱧ ᱱᱚᱣᱟ ᱢᱚᱱᱫᱤᱨ ᱨᱮᱱ ᱥᱮ ᱱᱚᱣᱟ ᱟᱛᱳ ᱨᱮᱱ ᱠᱚᱭᱮᱠᱴᱤ ᱯᱟᱥᱴᱚᱨ ᱥᱮ ᱞᱤᱰᱟᱨᱥ ᱠᱚ, ᱟᱨ ᱱᱩᱠᱩ ᱠᱚ ᱛᱤᱸᱜᱩᱭᱟ ᱟᱨ ᱠᱚ ᱢᱮᱱ ᱠᱮᱫᱟ, ᱢᱤᱫᱴᱮᱱ ᱨᱤᱵᱷᱟᱭᱵᱟᱞ ᱨᱮᱭᱟᱜ ᱢᱤᱫᱴᱮᱱ ᱢᱤᱴᱤᱝ ᱵᱚᱱ ᱫᱚᱦᱚᱭᱟ, ᱯᱨᱳᱜᱨᱟᱢ ᱵᱚᱱ ᱫᱚᱦᱚᱭᱟ᱾ ᱱᱩᱠᱩ ᱡᱩᱫᱤ ᱩᱫᱽᱫᱳᱠᱛᱟ ᱵᱟᱠᱚ ᱦᱟᱛᱟᱣ ᱞᱮᱠᱷᱟᱡ ᱟᱨ ᱱᱩᱠᱩ ᱡᱩᱫᱤ ᱟᱯᱮ ᱩᱛᱥᱟᱦᱤᱛ ᱵᱟᱠᱚ ᱮᱢᱟ ᱯᱮ ᱠᱟᱱ ᱠᱷᱟᱱ, ᱛᱚᱵᱮ ᱱᱩᱱᱟᱹᱜ ᱢᱟᱨᱟᱝ ᱯᱨᱳᱜᱨᱟᱢ ᱚᱦᱚ ᱯᱮ ᱥᱟᱠᱥᱮᱥ ᱠᱮᱭᱟ᱾ ᱦᱟᱞᱮᱞᱩᱭᱟ, ᱦᱟᱞᱮᱞᱩᱭᱟ᱾ ᱪᱮᱫᱟᱜ ᱡᱮ ᱢᱤᱫᱴᱮᱱ ᱯᱨᱳᱜᱨᱟᱢ ᱞᱟᱹᱜᱤᱫ 40-50 ᱦᱟᱡᱟᱨ ᱴᱟᱠᱟ ᱢᱤᱱᱤᱢᱟᱢ ᱠᱷᱚᱨᱪᱟ ᱦᱩᱭᱩᱜ ᱠᱟᱱᱟ᱾ ᱢᱮᱱᱠᱷᱟᱱ 40-50 ᱦᱟᱡᱟᱨ ᱴᱟᱠᱟ ᱚᱠᱚᱭᱮ ᱮᱢᱟ? ᱛᱤᱨᱮ ᱦᱟᱞᱮᱞᱩᱭᱟ 500 ᱦᱚᱲ, ᱛᱤᱨᱮ ᱦᱟᱞᱮᱞᱩᱭᱟ 200 ᱴᱟᱠᱟ ᱠᱟᱛᱮ ᱵᱚᱱ ᱮᱢᱮ ᱠᱟᱱᱟ, ᱛᱚᱵᱮ ᱦᱟᱞᱮ ᱠᱚᱭᱮᱠ ᱦᱟᱡᱟᱨ ᱴᱟᱠᱟ ᱨᱮ ᱵᱚᱫᱚᱞᱚᱜ ᱠᱟᱱᱟ᱾ ᱟᱨ ᱚᱱᱟ ᱠᱚᱭᱮᱠ ᱦᱟᱡᱟᱨ ᱴᱟᱠᱟ ᱫᱚ ᱦᱟᱞᱮᱞᱩᱭᱟ ᱟᱨ ᱢᱤᱫᱴᱟᱝ ᱢᱟᱨᱟᱝ ᱯᱨᱳᱜᱨᱟᱢ ᱮ ᱡᱚ ᱵᱟᱦᱟ ᱦᱚᱪᱚᱭᱟ᱾ ᱢᱟᱨᱟᱝ ᱯᱨᱳᱜᱨᱟᱢ ᱮ ᱡᱚ ᱵᱟᱦᱟ ᱦᱚᱪᱚᱭᱟ᱾ ᱦᱟᱞᱮᱞᱩᱭᱟ᱾ Praise the Lord. ᱦᱟᱞᱮᱞᱩᱭᱟ᱾ ᱦᱟᱞᱮᱞᱩᱭᱟ᱾ ᱱᱚᱛᱮ ᱵᱚᱱ ᱫᱷᱮᱭᱟᱱᱟ᱾ ᱳ ᱜᱞᱳᱨᱤ, ᱛᱤᱱ ᱠᱮ ᱪᱷᱩᱴᱠᱟᱨᱟ ᱵᱚᱱ ᱧᱮᱞᱟ᱾ ᱦᱟᱞᱮᱞᱩᱭᱟ᱾ ᱱᱚᱛᱮ ᱵᱚᱱ ᱫᱷᱮᱭᱟᱱᱟ᱾ ᱟᱨ ᱚᱱᱟ ᱤᱭᱟᱹᱛᱮ ᱯᱨᱤᱭᱚ ᱫᱩᱞᱟᱹᱲᱤᱭᱟᱹ ᱠᱚ, ᱦᱟᱞᱮᱞᱩᱭᱟ᱾ ᱟᱯᱮ, ᱦᱟᱞᱮᱞᱩᱭᱟ, ᱯᱨᱚᱵᱷᱩ ᱤᱥᱥᱚᱨᱮ ᱵᱟᱪᱷᱟᱣ ᱟᱠᱟᱫ ᱯᱮᱭᱟ᱾ ᱯᱨᱚᱵᱷᱩ ᱤᱥᱥᱚᱨᱟᱜ ᱫᱩᱞᱟᱹᱲ ᱢᱮᱱᱟᱜᱼᱟ᱾ ᱟᱨ ᱚᱸᱰᱮ ᱯᱨᱚᱛᱷᱚᱢ ᱵᱤᱥᱣᱟᱥᱤ ᱫᱚ ᱱᱚᱝᱠᱟ ᱡᱤᱭᱚᱱ ᱠᱚ ᱠᱷᱮᱢᱟᱣ ᱠᱟᱱ ᱛᱟᱦᱮᱸ ᱠᱟᱱᱟ᱾ ᱯᱨᱚᱛᱷᱚᱢ ᱪᱮᱞᱟ ᱫᱚ ᱱᱚᱝᱠᱟ ᱠᱚ ᱠᱷᱮᱢᱟᱣ ᱠᱟᱱ ᱛᱟᱦᱮᱸ ᱠᱟᱱᱟ᱾ ᱩᱱᱠᱩ ᱫᱚ ᱜᱷᱟᱨ ᱜᱷᱟᱨ ᱠᱚ ᱡᱟᱣᱨᱟᱜ ᱠᱟᱱ ᱛᱟᱦᱮᱸ ᱠᱟᱱᱟ᱾ ᱥᱮ ᱠᱟᱞᱤᱥᱤᱭᱟ ᱠᱟᱞᱤᱥᱤᱭᱟ, ᱢᱟᱱᱰᱞᱤ ᱢᱟᱱᱰᱞᱤ ᱠᱚ ᱡᱟᱣᱨᱟᱜ ᱠᱟᱱ ᱛᱟᱦᱮᱸ ᱠᱟᱱᱟ᱾ ᱱᱚᱝᱠᱟᱱᱟᱜ ᱥᱟᱵᱷᱟ ᱠᱚ ᱦᱩᱭ ᱦᱚᱪᱚᱭᱮᱫ ᱠᱟᱱ ᱛᱟᱦᱮᱸ ᱠᱟᱱᱟ᱾ ᱟᱨ ᱠᱚ ᱫᱟᱱ ᱯᱩᱱᱮᱫ ᱠᱟᱱ ᱛᱟᱦᱮᱸ ᱠᱟᱱᱟ ᱠᱚ, ᱯᱚᱭᱥᱟ ᱠᱚ ᱡᱟᱨᱣᱟᱭᱮᱫ ᱠᱟᱱ ᱛᱟᱦᱮᱸ ᱠᱟᱱᱟ᱾ ᱟᱨ ᱱᱚᱝᱠᱟᱱᱟᱜ ᱠᱚᱭ ᱡᱚᱝ ᱫᱮᱣᱟ ᱥᱮᱣᱟ ᱠᱚ ᱦᱩᱭ ᱦᱚᱪᱚᱭᱮᱫ ᱠᱟᱱ ᱛᱟᱦᱮᱸ ᱠᱟᱱᱟ᱾ ᱨᱮᱸᱜᱮᱡ ᱚᱨᱮᱡ ᱠᱚ ᱫᱟᱱ ᱠᱚ ᱠᱟᱱ ᱛᱟᱦᱮᱸ ᱠᱟᱱᱟ᱾ ᱟᱨ ᱠᱚ ᱜᱚᱲᱚ ᱟᱠᱚ ᱠᱟᱱ ᱛᱟᱦᱮᱸ ᱠᱟᱱᱟ᱾ ᱳ ᱞᱚᱨᱰ ᱡᱤᱥᱟᱥ, ᱦᱟᱞᱮᱞᱩᱭᱟ᱾ ᱛᱮᱦᱮᱧ ᱱᱚᱣᱟ ᱥᱩᱠᱷᱟᱨ ᱟᱹᱛᱩ ᱦᱚᱸ ᱚᱱᱠᱟ ᱦᱩᱭ ᱫᱟᱲᱮᱭᱟᱜᱼᱟ᱾ ᱦᱟᱞᱮᱞᱩᱭᱟ᱾ ᱥᱩᱠᱷᱟᱨ ᱟᱹᱛᱩ ᱚᱱᱠᱟ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱯᱨᱤᱭᱚ, ᱦᱟᱞᱮᱞᱩᱭᱟ, ᱟᱯᱮ ᱯᱨᱚᱵᱷᱩ ᱨᱮ ᱦᱟᱨᱟ ᱵᱩᱨᱩ ᱞᱟᱹᱜᱤᱫ ᱯᱨᱚᱵᱷᱩ ᱟᱯᱮ ᱵᱟᱪᱷᱟᱣ ᱟᱠᱟᱫ ᱯᱮᱭᱟ᱾ ᱟᱨ ᱡᱮᱢᱚᱱ, ᱦᱟᱞᱮᱞᱩᱭᱟ, ᱟᱯᱮ ᱡᱮᱢᱚᱱ ᱯᱨᱚᱵᱷᱩ ᱨᱮᱯᱮ ᱦᱟᱨᱟ ᱵᱩᱨᱩ, ᱟᱨ ᱯᱨᱚᱵᱷᱩ ᱨᱮ ᱡᱮᱢᱚᱱ ᱟᱯᱮ ᱯᱮ ᱦᱟᱨᱟ ᱵᱩᱨᱩ ᱛᱮ ᱥᱟᱭᱠᱟᱲᱳ ᱦᱚᱲ ᱞᱟᱹᱜᱤᱫ ᱡᱮᱢᱚᱱ ᱟᱯᱮ ᱜᱩᱦᱟ ᱠᱚᱯᱮ ᱦᱩᱭᱩᱜ᱾ ᱟᱢᱮᱱ, ᱟᱢᱮᱱ, ᱟᱢᱮᱱ᱾ ᱥᱟᱭᱠᱟᱲᱳ ᱦᱚᱲ ᱡᱮᱢᱚᱱ ᱟᱯᱮ ᱜᱩᱦᱟ ᱠᱚᱯᱮ ᱦᱩᱭᱩᱜ᱾ ᱯᱨᱤᱭᱚ, ᱵᱟᱰᱟᱭ ᱯᱮ, ᱤᱥᱥᱚᱨᱟᱜ ᱩᱫᱽᱫᱮᱥᱥᱚ ᱟᱵᱚ ᱦᱚᱛᱮᱛᱮ ᱯᱩᱨᱟᱹᱜᱼᱟ᱾ ᱤᱥᱥᱚᱨᱟᱜ ᱩᱫᱽᱫᱮᱥᱥᱚ ᱟᱵᱚ ᱦᱚᱛᱮᱛᱮ ᱯᱩᱨᱟᱹᱜᱼᱟ᱾ ᱤᱥᱥᱚᱨᱟᱜ ᱩᱫᱽᱫᱮᱥᱥᱚ ᱟᱢ ᱦᱚᱛᱮᱛᱮ ᱯᱩᱨᱟᱹᱜᱼᱟ᱾ ᱪᱮᱫᱟᱜ ᱤᱥᱥᱚᱨᱟᱜ ᱩᱫᱽᱫᱮᱥᱥᱚ ᱠᱟᱱᱟ ᱯᱷᱩᱞᱚ ᱯᱷᱚᱞᱚ ᱟᱨ ᱯᱨᱤᱛᱷᱤᱵᱤ ᱠᱚ ᱵᱷᱟᱨ ᱫᱚ᱾ ᱟᱨ ᱵᱟᱦᱟ ᱯᱮ ᱟᱨ ᱡᱚ ᱯᱮ ᱟᱨ ᱱᱚᱣᱟ ᱫᱷᱟᱹᱨᱛᱤ ᱫᱚ ᱯᱮᱨᱮᱡ ᱯᱮ, ᱤᱥᱚᱨᱟᱜ ᱩᱫᱽᱫᱮᱥᱥᱚ ᱠᱟᱱᱟ᱾ ᱪᱮ ᱱᱚᱣᱟ ᱩᱛᱛᱚᱨ ᱫᱤᱱᱟᱡᱽᱯᱩᱨ ᱪᱮ ᱯᱨᱚᱵᱷᱩᱣᱟᱜ ᱟᱛᱢᱟ ᱨᱮ ᱯᱮᱨᱮᱡ ᱮᱱᱟ? ᱦᱟᱵᱟᱠᱩᱠ 2 ᱦᱟᱹᱴᱤᱧ ᱨᱮᱱᱟᱜ 14 ᱟᱭᱟᱛ ᱨᱮ ᱢᱮᱱᱮᱫ ᱠᱟᱱᱟ, ᱦᱟᱵᱟᱠᱩᱠ 2 ᱦᱟᱹᱴᱤᱧ ᱨᱮᱱᱟᱜ 14 ᱟᱭᱟᱛ ᱨᱮ ᱢᱮᱱᱮᱫ ᱠᱟᱱᱟ, ᱪᱮᱫ ᱞᱮᱠᱟ ᱡᱟᱞᱟᱯᱩᱨᱤ ᱨᱮᱭᱟᱜ ᱫᱟᱜ, ᱫᱟᱜ ᱛᱮ ᱯᱮᱨᱮᱡ ᱛᱟᱦᱮᱱ ᱠᱟᱱᱟ, ᱚᱱᱠᱟ ᱜᱮ ᱱᱚᱣᱟ ᱫᱷᱟᱹᱨᱛᱤ ᱫᱚ ᱤᱥᱚᱨᱟᱜ ᱴᱷᱚᱱᱚᱠ ᱟᱨ ᱤᱥᱚᱨᱟᱜ ᱵᱟᱰᱟᱭ ᱛᱮ ᱱᱚᱣᱟ ᱫᱷᱟᱹᱨᱛᱤ ᱫᱚ ᱯᱮᱨᱮᱡᱚᱜᱼᱟ᱾ ᱪᱮᱫ ᱱᱚᱣᱟ ᱫᱤᱱᱟᱡᱽᱯᱩᱨ ᱪᱮᱫ ᱤᱥᱚᱨᱟᱜ ᱴᱷᱚᱱᱚᱠ ᱟᱨ ᱵᱟᱰᱟᱭ ᱛᱮ ᱪᱮᱫ ᱱᱚᱣᱟ ᱫᱷᱟᱹᱨᱛᱤ ᱯᱮᱨᱮᱡ ᱢᱮᱱᱟᱜᱼᱟ, ᱱᱚᱣᱟ ᱫᱤᱱᱟᱡᱽᱯᱩᱨ ᱯᱮᱨᱮᱡ ᱢᱮᱱᱟᱜᱼᱟ? ᱪᱮᱫ ᱜᱚᱴᱟ ᱯᱨᱚᱵᱷᱩ ᱠᱚ ᱵᱟᱰᱟᱭ ᱠᱟᱫᱮᱭᱟ? ᱡᱚᱛᱚ ᱡᱟᱹᱛ ᱯᱨᱚᱵᱷᱩ ᱠᱚ ᱵᱟᱰᱟᱭ ᱠᱟᱫᱮᱭᱟ? ᱢᱟᱞᱟᱠᱤ ᱨᱮᱱᱟᱜ ᱱᱟᱵᱤ ᱯᱚᱛᱨᱮ ᱢᱮᱱᱮᱫ ᱠᱟᱱᱟ, ᱥᱤᱧ ᱪᱟᱸᱫᱚ ᱨᱟᱠᱟᱵᱚᱜ ᱠᱷᱚᱱ ᱦᱟᱹᱥᱩᱨᱚᱜ ᱦᱟᱹᱵᱤᱡ ᱜᱚᱴᱟ ᱡᱟᱭᱜᱟ ᱨᱮ ᱟᱨ ᱡᱚᱛᱚ ᱡᱟᱹᱛ ᱠᱚ ᱛᱟᱞᱟᱨᱮ ᱤᱥᱚᱨᱟᱜ ᱧᱩᱛᱩᱢ ᱢᱟᱨᱟᱝᱚᱜᱼᱟ᱾ ᱪᱮ ᱜᱚᱴᱟ ᱡᱟᱭᱜᱟ ᱨᱮ ᱟᱨ ᱡᱚᱛᱚ ᱠᱚ ᱡᱟᱹᱛ ᱠᱚ ᱛᱟᱞᱟᱨᱮ ᱪᱮ ᱤᱥᱚᱨᱟᱜ ᱧᱩᱛᱩᱢ ᱢᱟᱨᱟᱝ ᱠᱟᱱᱟ? ᱪᱮ ᱢᱟᱨᱟᱝ ᱠᱟᱱᱟ? ᱵᱟᱝ ᱢᱟᱨᱟᱝ ᱠᱟᱱᱟ᱾ ᱪᱮᱫᱟᱜ ᱵᱟᱝ ᱢᱟᱨᱟᱝ ᱠᱟᱱᱟ? ᱵᱟᱝ ᱢᱟᱨᱟᱝ ᱨᱮᱭᱟᱜ ᱠᱟᱨᱚᱱ ᱫᱚ ᱱᱚᱣᱟ ᱠᱟᱱᱟ, ᱟᱵᱚ ᱫᱚᱵᱚᱱ ᱵᱟᱰᱟᱭᱟ ᱤᱧ ᱫᱚᱧ ᱵᱤᱥᱣᱟᱥᱤ ᱠᱟᱱᱟ ᱟᱨ ᱤᱧ ᱫᱚ ᱵᱷᱟᱹᱜᱤ ᱥᱚᱢᱵᱟᱫ ᱞᱟᱹᱭ ᱨᱮᱭᱟᱜ ᱡᱟᱹᱨᱩᱲ ᱵᱟᱹᱱᱩᱜ ᱛᱤᱧᱟ᱾ ᱤᱧ ᱫᱚᱧ ᱵᱤᱥᱣᱟᱥᱤ ᱠᱟᱱᱟ, ᱤᱧ ᱫᱚ ᱜᱚᱦᱟᱨ ᱞᱟᱹᱭ ᱨᱮᱭᱟᱜ ᱡᱟᱹᱨᱩᱲ ᱵᱟᱹᱱᱩᱜ ᱛᱤᱧᱟ᱾ ᱤᱧ ᱨᱮᱱ ᱯᱟᱥᱴᱚᱨ ᱜᱮ ᱞᱟᱹᱭ ᱵᱟᱲᱟᱭᱟ, ᱜᱚᱴᱟ ᱤᱧ ᱨᱮᱱ ᱯᱟᱥᱴᱚᱨ ᱜᱮ ᱞᱟᱹᱭ ᱵᱟᱲᱟᱭᱟ᱾ ᱢᱮᱱᱠᱷᱟᱱ ᱵᱟᱭᱵᱮᱞ ᱨᱮ ᱢᱮᱱᱮᱫ ᱠᱟᱱᱟ, ᱟᱯᱮ ᱫᱚ ᱜᱚᱦᱟ ᱯᱮ ᱦᱩᱭᱩᱜᱼᱟ᱾ ᱦᱟᱞᱮᱞᱩᱭᱟ᱾ ᱡᱚᱛᱚ ᱟᱯᱮ ᱫᱚ ᱜᱚᱦᱟ ᱯᱮ ᱦᱩᱭᱩᱜᱼᱟ᱾ ᱟᱨ ᱡᱚᱛᱚ ᱯᱟᱥᱴᱚᱨ ᱯᱮ ᱜᱚᱲᱚᱣᱟᱭᱟ᱾ ᱟᱨ ᱡᱚᱛᱚ ᱦᱚᱲᱟᱜ ᱢᱤᱫ ᱜᱮ ᱩᱫᱽᱫᱮᱥᱥᱚ ᱦᱩᱭᱩᱜᱼᱟ᱾ ᱚᱠᱟᱴᱟᱜ ᱤᱥᱚᱨᱟᱜ ᱩᱫᱽᱫᱮᱥᱥᱚ ᱠᱟᱱ, ᱟᱨ ᱚᱱᱟ ᱩᱫᱽᱫᱮᱥᱥᱚ ᱫᱚ ᱠᱟᱱᱟ ᱯᱩᱨᱟᱹ ᱩᱛᱛᱚᱨ ᱫᱤᱱᱟᱡᱽᱯᱩᱨ ᱨᱮ ᱡᱮᱢᱚᱱ ᱤᱥᱚᱨᱟᱜ ᱧᱩᱛᱩᱢ ᱢᱟᱨᱟᱝᱚᱜ᱾ ᱦᱟᱞᱮᱞᱩᱭᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱥᱤ ᱢᱤᱫᱴᱮᱱ ᱴᱷᱮᱱ ᱠᱟᱛᱷᱟᱭ ᱞᱟᱹᱭ ᱠᱟᱱᱟ᱾ ᱟᱨ ᱢᱤᱫᱴᱮᱡ ᱪᱟᱥᱚᱭᱤᱡ ᱫᱚ, ᱦᱟᱞᱮᱞᱩᱭᱟ, ᱢᱤᱫᱴᱮᱡ ᱪᱟᱥᱚᱭᱤᱡ ᱫᱚ, ᱟᱨ ᱩᱱᱤ ᱫᱚ ᱤᱛᱟᱹᱭ ᱮᱨ ᱠᱮᱫᱟ᱾ ᱟᱨ ᱢᱤᱫᱴᱮᱡ ᱪᱟᱥᱚᱭᱤᱡ ᱫᱚ ᱤᱛᱟᱹᱭ ᱮᱨ ᱠᱮᱫᱟ᱾ ᱟᱞᱮ ᱢᱟᱨᱠᱩᱥ 4 ᱨᱮ 26 ᱟᱭᱟᱛ ᱨᱮ ᱢᱮᱱᱮᱫ ᱠᱟᱱᱟ, ᱢᱤᱫᱴᱮᱡ ᱠᱤᱥᱟᱱ ᱫᱚ ᱤᱛᱟᱹᱭ ᱮᱨ ᱠᱮᱫᱟ᱾ ᱟᱨ ᱤᱛᱟᱹᱭ ᱮᱨ ᱠᱟᱛᱮ ᱩᱱᱤ ᱫᱚ ᱚᱲᱟᱜ ᱮ ᱪᱟᱞᱟᱣ ᱮᱱᱟ ᱟᱨ ᱜᱟᱞᱟ ᱥᱟᱱᱮ ᱡᱟᱹᱯᱤᱫ ᱠᱮᱫᱟ᱾ ᱟᱨ ᱜᱟᱞᱟ ᱥᱟᱱ ᱡᱟᱹᱯᱤᱫ ᱠᱟᱛᱮ ᱧᱮᱞ ᱠᱮᱫ, ᱚᱱᱟ ᱢᱟ ᱚᱢᱚᱱ ᱟᱠᱟᱱ᱾ ᱟᱨ ᱚᱢᱚᱱ ᱠᱟᱛᱮ ᱧᱮᱞ ᱠᱮᱫᱟ, ᱚᱱᱟ ᱢᱟ ᱦᱟᱨᱟᱭᱮᱱ, ᱟᱨ ᱚᱱᱟ ᱢᱟ ᱜᱮᱞᱮᱭᱮᱱ, ᱟᱨ ᱚᱱᱟ ᱵᱤᱞᱤᱭᱮᱱ, ᱟᱨ ᱵᱤᱞᱤ ᱮᱱᱟ ᱟᱨ ᱦᱮᱡ ᱮᱱᱟ, ᱟᱨ ᱫᱟᱛᱨᱚᱢ ᱛᱮ ᱜᱮᱫ ᱤᱫᱤ ᱠᱮᱫᱟ᱾ ᱛᱚᱵᱮ ᱠᱤᱥᱟᱱ ᱫᱚ ᱦᱩᱲᱩ ᱠᱚ ᱨᱚᱦᱚᱭᱮᱫ ᱠᱷᱟᱡ ᱪᱮᱫ ᱠᱚ ᱪᱤᱠᱟᱹᱭᱮᱫᱟ? ᱨᱚᱦᱚᱭ ᱠᱚᱠᱚ ᱵᱟᱰᱟᱭ ᱠᱟᱱᱟ ᱟᱨ ᱜᱮᱜᱮᱫ ᱠᱚᱠᱚ ᱵᱟᱰᱟᱭ ᱠᱟᱱᱟ᱾ ᱟᱨ ᱫᱟᱲᱮᱭᱟᱜ ᱠᱷᱟᱡ ᱚᱱᱟ ᱦᱩᱲᱩ ᱨᱮ ᱥᱟᱨ ᱠᱚ ᱞᱟᱜᱟᱣ ᱠᱟᱱᱟ, ᱠᱷᱟᱫ ᱠᱚ ᱞᱟᱜᱟᱣ ᱠᱟᱱᱟ, ᱢᱮᱱᱠᱷᱟᱱ ᱠᱤᱥᱟᱱ ᱫᱚ ᱚᱱᱟ ᱵᱟᱭ ᱯᱚᱴᱠᱚᱡ ᱦᱚᱪᱚᱭᱮᱫ ᱠᱟᱱᱟ, ᱟᱨ ᱠᱤᱥᱟᱱ ᱫᱚ ᱚᱱᱟ ᱦᱚᱸ ᱵᱟᱭ ᱦᱟᱨᱟ ᱦᱚᱪᱚᱭᱮᱫ ᱠᱟᱱᱟ, ᱟᱨ ᱠᱤᱥᱟᱱ ᱫᱚ ᱚᱱᱟ ᱜᱮᱞᱮ ᱦᱚᱸ ᱵᱟᱭ ᱜᱮᱞᱮ ᱦᱚᱪᱚᱭᱮᱫ ᱠᱟᱱᱟ, ᱟᱨ ᱜᱮᱞᱮ ᱨᱮ ᱛᱟᱭᱟᱨ ᱫᱟᱱᱟ ᱦᱚᱸ ᱵᱟᱭ ᱟᱹᱜᱩᱭᱮᱫ ᱠᱟᱱᱟ, ᱟᱨ ᱚᱱᱟ ᱵᱤᱞᱤ ᱦᱚᱸ ᱵᱟᱭ ᱵᱤᱞᱤ ᱦᱚᱪᱚᱭᱮᱫ ᱠᱟᱱᱟ᱾ ᱠᱤᱥᱟᱱ ᱴᱷᱮᱱ ᱫᱚ ᱚᱱᱟ ᱫᱟᱨᱮ ᱦᱚᱸ ᱫᱟᱨᱮ ᱵᱟᱹᱱᱩᱜᱼᱟ᱾ ᱢᱮᱱᱠᱷᱟᱱ ᱚᱱᱟ ᱫᱚ ᱚᱠᱚᱭ ᱚᱱᱠᱟᱭᱮᱫᱟ? ᱚᱠᱚᱭ ᱦᱟᱨᱟᱭᱮᱫᱟ? ᱚᱠᱚᱭ ᱜᱮᱞᱮ ᱵᱤᱞᱤᱭᱮᱫᱟ? ᱚᱠᱚᱭ ᱚᱱᱟ ᱛᱟᱭᱟᱨ ᱫᱟᱱᱟᱭ ᱟᱹᱜᱩᱭᱮᱫᱟ? ᱚᱠᱚᱭ ᱚᱱᱟᱭ ᱵᱤᱞᱤ ᱦᱚᱪᱚᱭᱮᱫᱟ? ᱚᱠᱚᱭ? ᱤᱥᱚᱨ ᱵᱟᱵᱟ᱾ ᱦᱟᱞᱮᱞᱩᱭᱟ᱾ ᱟᱨ ᱚᱱᱟ ᱤᱭᱟᱹᱛᱮ ᱪᱮᱫ ᱞᱮᱠᱟ ᱠᱤᱥᱟᱱ ᱫᱚ ᱢᱮᱫ ᱡᱟᱹᱯᱤᱫ ᱠᱟᱛᱮ ᱮᱨ ᱦᱚᱴᱚ ᱠᱟᱜ ᱠᱟᱱᱟ ᱟᱨ ᱚᱲᱟᱜ ᱨᱩᱣᱟᱹᱲᱚᱜ ᱠᱟᱱᱟ ᱟᱨ ᱮ ᱡᱟᱹᱯᱤᱫ ᱫᱟ ᱟᱨ ᱫᱟᱛᱨᱚᱢ ᱨᱮᱡ ᱠᱟᱛᱮ ᱦᱤᱡᱩᱜ ᱠᱟᱱᱟ ᱟᱨ ᱦᱩᱲᱩ ᱵᱤᱞᱤ ᱮ ᱧᱟᱢᱮᱫ ᱠᱟᱱᱟ ᱟᱨ ᱜᱮᱫ ᱤᱫᱤᱭᱮᱫᱟᱭ ᱚᱲᱟᱜ ᱟᱨ ᱮ ᱫᱚᱦᱚ ᱠᱟᱜ ᱠᱟᱱᱟ᱾ ᱟᱨ ᱚᱱᱠᱟ ᱜᱮ ᱯᱨᱤᱭᱚ, ᱟᱵᱚ ᱡᱚᱛᱚ ᱦᱚᱲ ᱫᱚ ᱤᱥᱚᱨ ᱨᱮᱱ ᱜᱩᱛᱤ ᱠᱚ ᱠᱟᱱᱟ ᱵᱚᱱ, ᱤᱥᱚᱨ ᱨᱮᱱ ᱠᱟᱹᱢᱤ ᱠᱚ ᱠᱟᱱᱟ ᱵᱚᱱ᱾ ᱟᱵᱚᱣᱟᱜ ᱠᱟᱹᱢᱤ ᱫᱚ ᱠᱟᱱᱟ, ᱦᱟᱞᱮᱞᱩᱭᱟ, ᱟᱵᱚᱣᱟᱜ ᱠᱟᱹᱢᱤ ᱫᱚ ᱠᱟᱱᱟ, ᱦᱟᱞᱮᱞᱩᱭᱟ, ᱥᱚᱱᱚᱛ ᱨᱮᱭᱟᱜ ᱫᱟᱲᱮ ᱛᱮ ᱯᱮᱨᱮᱡ ᱠᱟᱛᱮ ᱵᱷᱟᱹᱜᱤ ᱥᱚᱢᱵᱟᱫ ᱞᱟᱹᱞᱟᱹᱭ, ᱟᱨ ᱚᱱᱟ ᱵᱷᱟᱹᱜᱤ ᱥᱚᱢᱵᱟᱫ ᱨᱮ ᱵᱞᱮᱥᱤᱝ ᱟᱹᱜᱩᱭ ᱞᱟᱹᱜᱤᱫ, ᱚᱱᱟ ᱵᱷᱟᱹᱜᱤ ᱥᱚᱢᱵᱟᱫ ᱨᱮ, ᱦᱟᱞᱮᱞᱩᱭᱟ, ᱦᱚᱲ ᱵᱤᱥᱣᱟᱥ ᱨᱮ ᱟᱹᱜᱩ ᱠᱚ ᱞᱟᱹᱜᱤᱫ, ᱦᱚᱲ ᱦᱟᱨᱟ ᱵᱩᱨᱩ ᱦᱚᱪᱚ ᱠᱚ ᱞᱟᱹᱜᱤᱫ, ᱟᱨ ᱚᱱᱟ ᱨᱮᱱᱟᱜ ᱫᱟᱲᱮ ᱫᱚ ᱮᱠᱢᱟᱛᱨᱚ ᱤᱥᱚᱨ ᱴᱷᱮᱱ ᱢᱮᱱᱟᱜᱼᱟ᱾ ᱟᱨ ᱤᱥᱚᱨ ᱜᱮ ᱢᱤᱫ ᱦᱚᱲᱮ ᱦᱟᱨᱟ ᱵᱩᱨᱩᱭᱟ, ᱟᱨ ᱤᱥᱚᱨ ᱜᱮ ᱢᱤᱫ ᱦᱚᱲᱮ ᱵᱩᱜᱤᱭᱟ, ᱤᱥᱚᱨ ᱜᱮ ᱢᱤᱫ ᱦᱚᱲ ᱱᱟᱣᱟ ᱡᱤᱭᱚᱱ ᱮᱢᱟᱭᱟ, ᱤᱥᱚᱨ ᱜᱮ ᱢᱤᱫ ᱦᱚᱲ ᱟᱞᱮ ᱯᱚᱵᱤᱛᱨᱚ ᱟᱛᱢᱟ ᱛᱮ ᱯᱮᱨᱮᱡ ᱫᱟᱲᱮᱭᱟᱭᱟ᱾ ᱦᱟᱞᱮᱞᱩᱭᱟ, ᱦᱟᱞᱮᱞᱩᱭᱟ᱾ ᱟᱵᱚ ᱫᱚᱵᱚᱱ ᱡᱟᱹᱨᱤᱭᱟ ᱠᱟᱱᱟ ᱯᱨᱤᱭᱚ, ᱟᱨ ᱚᱱᱟ ᱤᱭᱟᱹᱛᱮ ᱟᱢ ᱚᱠᱟᱢ ᱵᱟᱰᱟᱭᱟ, ᱚᱱᱟ ᱟᱨ ᱢᱤᱫ ᱦᱚᱲ ᱞᱟᱹᱭᱟᱭ ᱢᱮ, ᱡᱮᱢᱚᱱ ᱟᱢ ᱦᱚᱛᱮᱛᱮ ᱤᱥᱚᱨᱮ ᱵᱟᱰᱟᱭ, ᱟᱨᱮ ᱵᱟᱧᱪᱟᱣᱮ ᱧᱟᱢ, ᱟᱨ ᱠᱟᱹᱭ ᱠᱟᱹᱭ ᱧᱟᱢ, ᱟᱨ ᱫᱩᱞᱟᱹᱲᱮ ᱧᱟᱢ᱾ ᱦᱟᱞᱮᱞᱩᱭᱟ, ᱚᱠᱟᱴᱟᱜ ᱫᱚ ᱟᱡ ᱱᱤᱨᱟᱥ ᱪᱟᱵᱟᱣ ᱟᱠᱟᱱ᱾ ᱦᱟᱞᱮᱞᱩᱭᱟ, praise the Lord Jesus, hallelujah. ᱚᱠᱚᱭ ᱫᱚ ᱱᱤᱨᱟᱥ ᱟᱠᱟᱱ? ᱦᱟᱞᱮᱞᱩᱭᱟ, ᱚᱠᱚᱭ ᱫᱚ ᱵᱟᱫᱚᱨ ᱪᱟᱵᱟᱣ ᱟᱠᱟᱱ? ᱦᱟᱞᱮᱞᱩᱭᱟ᱾ ᱱᱟᱣᱟ ᱫᱟᱲᱮ ᱮᱢᱟᱭᱟ, ᱦᱟᱞᱮᱞᱩᱭᱟ᱾ ᱱᱟᱣᱟ ᱫᱟᱲᱮ ᱮᱢᱟᱭᱟ, ᱦᱟᱞᱮᱞᱩᱭᱟ᱾ ᱚᱱᱟ ᱯᱨᱚᱵᱷᱩ ᱭᱤᱥᱩ ᱢᱟᱥᱤ ᱩᱫᱽᱫᱮᱥᱥᱚ ᱠᱟᱱᱟ ᱜᱚᱴᱟ ᱫᱷᱟᱹᱨᱛᱤ ᱨᱮ ᱪᱟᱞᱟᱣ ᱞᱟᱹᱜᱤᱫ ᱟᱨ ᱥᱟᱱᱟᱢ ᱦᱚᱲ ᱠᱚ ᱥᱟᱱᱟᱢ ᱫᱷᱟᱹᱨᱛᱤ ᱛᱟᱞᱟ ᱨᱮ ᱵᱷᱟᱹᱜᱤ ᱥᱚᱢᱵᱟᱫ ᱞᱟᱹᱞᱟᱹᱭ ᱞᱟᱹᱜᱤᱫ ᱩᱱᱠᱩᱣᱟᱜ ᱩᱫᱽᱫᱮᱥᱥᱚ ᱛᱟᱦᱮᱸ ᱠᱟᱱᱟ᱾ ᱟᱨ ᱩᱱᱠᱩᱣᱟᱜ ᱩᱫᱽᱫᱮᱥᱥᱚ ᱟᱵᱚ ᱵᱚᱱ ᱯᱩᱨᱟᱹᱣ᱾ ᱦᱟᱞᱮᱞᱩᱭᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱯᱚᱵᱤᱛᱨᱚ ᱟᱛᱢᱟ ᱛᱮ ᱯᱮᱨᱮᱡ ᱠᱟᱱᱟ ᱯᱟᱛᱨᱟᱥ᱾ ᱟᱨ ᱩᱱᱤ ᱫᱚ, ᱦᱟᱞᱮᱞᱩᱭᱟ, ᱜᱚᱴᱟ ᱡᱟᱭᱜᱟ ᱨᱮ ᱵᱷᱟᱹᱜᱤ ᱥᱚᱢᱵᱟᱫ ᱮ ᱯᱨᱚᱪᱟᱨ ᱫᱟ᱾ ᱟᱨ, ᱦᱟᱞᱮᱞᱩᱭᱟ, ᱛᱤᱱᱟᱹᱜ ᱦᱚᱲᱮ ᱡᱚᱴᱮᱫ ᱠᱚᱣᱟ, ᱩᱱᱠᱩ ᱠᱚ ᱵᱩᱜᱤᱜ ᱠᱟᱱᱟ᱾ ᱛᱤᱱᱟᱹᱜ ᱦᱚᱲᱮ ᱡᱚᱴᱮᱫ ᱠᱚᱣᱟ, ᱥᱚᱨᱱᱚ ᱡᱤᱣᱤ ᱠᱚ ᱥᱚᱨᱚᱜ ᱨᱮᱭᱟᱜ ᱫᱟᱱ ᱠᱚ ᱧᱟᱢᱮᱫ ᱠᱟᱱᱟ᱾ ᱟᱨ ᱮᱯᱷᱤᱥᱩᱥ ᱱᱟᱜᱟᱨ ᱨᱮ ᱪᱟᱞᱟᱣ ᱮᱱᱟ᱾ ᱟᱨ ᱮᱯᱷᱤᱥᱩᱥ ᱱᱟᱜᱟᱨ ᱨᱮ ᱪᱟᱞᱟᱣ ᱠᱟᱛᱮ ᱟᱨ ᱚᱱᱟ ᱴᱷᱟᱹᱭ ᱨᱮ ᱥᱮᱴᱮᱨ ᱠᱟᱛᱮ, ᱦᱟᱞᱮᱞᱩᱭᱟ, ᱩᱱᱠᱩ ᱛᱟᱞᱟᱨᱮ ᱵᱷᱟᱹᱜᱤ ᱥᱚᱢᱵᱟᱫ ᱞᱟᱹᱭ ᱮᱦᱚᱵ ᱠᱮᱫᱟ᱾ ᱟᱨ ᱛᱤᱱᱟᱹᱜ ᱵᱷᱟᱹᱜᱤ ᱥᱚᱢᱵᱟᱫ ᱞᱟᱹᱭ ᱟᱠᱚ ᱠᱟᱱᱟ, ᱦᱟᱞᱮᱞᱩᱭᱟ, 19 ᱚᱫᱷᱭᱟᱭ ᱨᱮᱵᱚᱱ ᱧᱮᱞ ᱞᱮᱠᱷᱟᱱ, ᱚᱱᱟ ᱦᱟᱞᱮᱞᱩᱭᱟ, 19 ᱚᱫᱷᱭᱟᱭ ᱨᱮᱵᱚᱱ ᱧᱮᱞ ᱞᱮᱠᱷᱟᱱ 1 ᱨᱮᱱᱟᱜ 7 ᱟᱭᱟᱛ ᱨᱮ ᱢᱮᱱᱮᱫ ᱠᱟᱱᱟ, ᱪᱮᱫ ᱟᱯᱮ ᱛᱤᱨᱮᱯᱮ ᱵᱤᱥᱣᱟᱥᱚᱜ ᱠᱟᱱᱟ, ᱚᱱᱟ ᱚᱠᱛᱚ ᱜᱮ ᱥᱚᱨᱱᱚ ᱡᱤᱣᱤ ᱨᱮᱭᱟᱜ ᱫᱟᱱ ᱯᱮ ᱧᱟᱢ ᱮᱫᱟ᱾ ᱛᱤᱨᱮ, ᱦᱟᱞᱮᱞᱩᱭᱟ, ᱛᱤᱨᱮ, ᱦᱟᱞᱮᱞᱩᱭᱟ, ᱩᱱᱤ ᱮᱯᱷᱤᱥᱩᱥ ᱱᱟᱜᱟᱨ ᱨᱮ, ᱛᱤᱨᱮ, ᱦᱟᱞᱮᱞᱩᱭᱟ, ᱵᱷᱟᱹᱜᱤ ᱥᱚᱢᱵᱟᱫ ᱯᱨᱚᱪᱟᱨ ᱮᱫ ᱠᱟᱱᱟ ᱯᱟᱛᱨᱟᱥ, ᱟᱨ ᱚᱸᱰᱮ ᱠᱚ ᱢᱮᱛᱟ ᱠᱚᱣᱟ ᱡᱮ ᱥᱚᱨᱱᱚ ᱡᱤᱣᱤ ᱨᱮᱱᱟᱜ ᱫᱟᱱ ᱯᱮ ᱧᱟᱢ ᱠᱟᱫᱟ᱾ ᱟᱫᱚ ᱩᱱ ᱥᱚᱢᱚᱭ ᱠᱚ ᱢᱮᱱ ᱠᱮᱫᱟ, ᱟᱞᱮ ᱚᱱᱟ ᱥᱚᱨᱱᱚ ᱡᱤᱣᱤ ᱨᱮᱱᱟᱜ ᱪᱟᱨᱪᱟ ᱦᱚᱸ ᱪᱟᱨᱪᱟ ᱵᱟᱞᱮ ᱟᱸᱡᱚᱢ ᱠᱟᱜ, ᱥᱚᱨᱱᱚ ᱡᱤᱣᱤ ᱨᱮᱱᱟᱜ ᱠᱟᱛᱷᱟ ᱦᱚᱸ ᱠᱟᱛᱷᱟ ᱵᱟᱞᱮ ᱟᱸᱡᱚᱢ ᱠᱟᱜ᱾ ᱪᱮᱫ ᱠᱟᱱᱟ ᱥᱚᱨᱱᱚ ᱡᱤᱣᱤ? ᱪᱤᱠᱟᱹᱛᱮ ᱵᱟᱲᱟᱭ ᱠᱟᱱᱟ ᱥᱚᱨᱱᱚ ᱡᱤᱣᱤ ᱫᱚ? ᱥᱚᱨᱱᱚ ᱡᱤᱣᱤ ᱨᱮᱱᱟᱜ ᱠᱟᱛᱷᱟ ᱩᱱᱠᱩᱭ ᱞᱟᱹᱭᱟᱫ ᱠᱚᱣᱟ᱾ ᱟᱨ ᱥᱚᱨᱱᱚ ᱡᱤᱣᱤ ᱨᱮᱱᱟᱜ ᱠᱟᱛᱷᱟ ᱛᱮ ᱞᱟᱹᱭᱟᱫ ᱠᱚᱣᱟ, ᱟᱨ ᱮ ᱢᱮᱛᱟ ᱠᱚᱣᱟ, ᱢᱟ ᱛᱤᱸᱜᱩ ᱯᱮ, ᱟᱨ ᱟᱯᱮ ᱞᱟᱹᱜᱤᱫ ᱤᱧ ᱠᱚᱭ ᱡᱚᱝᱟ᱾ ᱥᱟᱱᱟᱢ ᱦᱚᱲᱟᱜ ᱵᱚᱦᱚᱜ ᱨᱮ ᱛᱤ ᱪᱟᱯᱚ ᱠᱮᱫᱟ, ᱟᱨ ᱥᱚᱨᱱᱚ ᱡᱤᱣᱤ ᱨᱮᱱᱟᱜ ᱫᱟᱱ ᱠᱚ ᱧᱟᱢ ᱠᱮᱫᱟ᱾ ᱟᱨ ᱥᱟᱹᱨᱤᱜᱮ ᱚᱱᱟ ᱮᱯᱷᱤᱥᱟᱥ ᱱᱟᱜᱟᱨ ᱨᱮ, ᱦᱟᱞᱮᱞᱩᱭᱟ, ᱥᱟᱱᱟᱢ ᱠᱚ ᱵᱚᱫᱚᱞ ᱮᱱᱟ᱾ ᱟᱨ ᱮᱯᱷᱤᱥᱟᱥ ᱡᱟᱭᱜᱟ ᱨᱮ, ᱮᱯᱷᱤᱥᱟᱥ ᱱᱟᱜᱟᱨ ᱨᱮ ᱟᱹᱰᱤ ᱢᱟᱨᱟᱝ ᱡᱟᱜᱽᱨᱤᱛ ᱦᱮᱡ ᱮᱱᱟ ᱟᱨ ᱟᱹᱰᱤ ᱢᱟᱨᱟᱝ ᱵᱮᱫᱟᱨ ᱦᱮᱡ ᱮᱱᱟ᱾ ᱟᱨ ᱚᱱᱠᱟ ᱜᱮ ᱛᱤᱦᱤᱧ ᱟᱯᱮ ᱴᱷᱮᱱ ᱢᱤᱫ ᱠᱩᱠᱞᱤᱧ ᱫᱚᱦᱚᱭ ᱠᱟᱱᱟ, ᱟᱨ ᱟᱯᱮ ᱞᱟᱹᱭ ᱨᱩᱣᱟᱹᱲᱟᱹᱧᱟ, ᱟᱯᱮ ᱜᱮ ᱵᱟᱰᱟᱭᱚᱜ ᱯᱮ, ᱟᱯᱮ ᱠᱩᱠᱞᱤ ᱠᱩᱠᱞᱤ ᱯᱮ ᱟᱨ ᱟᱯᱮ ᱜᱮ ᱞᱟᱹᱭ ᱯᱮ᱾ ᱪᱮᱫ ᱟᱢ ᱛᱤᱨᱮ ᱵᱤᱥᱣᱟᱥᱚᱜ ᱠᱟᱱᱟ? ᱛᱤᱨᱮ ᱯᱨᱚᱵᱷᱩ ᱡᱤᱥᱩ ᱢᱟᱥᱤᱢ ᱟᱸᱜᱚᱪ ᱠᱟᱱᱟ? ᱛᱤᱨᱮ, ᱦᱟᱞᱮᱞᱩᱭᱟ, ᱢᱤᱫᱴᱮᱡ ᱠᱟᱹᱞᱤᱥᱤᱭᱟ ᱥᱟᱶ ᱡᱚᱲᱟᱣ ᱠᱟᱱᱟ? ᱪᱮᱫ ᱚᱱᱟ ᱚᱠᱛᱮ ᱨᱮ ᱪᱮᱫ ᱥᱚᱨᱱᱚ ᱡᱤᱭᱚᱱ ᱧᱟᱢ ᱞᱮᱫᱟ? ᱦᱩᱭᱩᱜ, ᱡᱩᱫᱤ ᱟᱢ ᱥᱚᱨᱱᱚ ᱡᱤᱭᱚᱱ ᱵᱟᱢ ᱧᱟᱢ ᱠᱟᱫᱮ ᱠᱷᱟᱱ, ᱟᱨ ᱟᱢᱟᱜ ᱡᱤᱭᱚᱱ ᱨᱮ ᱟᱭᱢᱟ ᱠᱤᱪᱷᱩ ᱠᱩᱠᱞᱤ ᱠᱚ ᱦᱩᱭᱩᱜ ᱠᱟᱱ ᱠᱷᱟᱱ, ᱛᱚᱵᱮ ᱥᱚᱨᱱᱚ ᱡᱤᱭᱚᱱ ᱟᱢ ᱥᱚᱸᱜᱮ ᱨᱮ ᱵᱟᱭ ᱛᱟᱦᱮᱸ ᱠᱟᱱ ᱛᱮ, ᱚᱱᱟ ᱫᱟᱲᱮ ᱫᱚ ᱟᱢ ᱨᱮ ᱵᱟᱝ ᱛᱟᱦᱮᱸ ᱠᱟᱱᱟ ᱚᱱᱟ ᱦᱟᱨᱟᱣ ᱞᱟᱹᱜᱤᱫ᱾ ᱢᱮᱱᱠᱷᱟᱱ ᱛᱮᱦᱮᱧ ᱫᱚ ᱥᱚᱨᱱᱚ ᱡᱤᱭᱚᱱ ᱟᱢᱮ ᱯᱮᱨᱮᱡ ᱢᱮᱭᱟ, ᱟᱨ ᱥᱚᱨᱱᱚ ᱡᱤᱭᱚᱱ ᱛᱤᱨᱮ ᱟᱢᱮ ᱯᱮᱨᱮᱡ ᱢᱮᱭᱟ, ᱟᱨ ᱟᱢ ᱫᱚ ᱫᱟᱲᱮᱢ ᱧᱟᱢᱟ, ᱟᱨ ᱚᱱᱟ ᱫᱟᱲᱮ ᱛᱮ ᱨᱩᱣᱟᱹ ᱠᱚᱢ ᱪᱟᱸᱜᱟ, ᱫᱩᱥ ᱟᱛᱢᱟ ᱠᱚᱢ ᱵᱩᱜᱤᱭᱟ᱾ ᱚᱱᱟᱛᱮ ᱚᱱᱟ ᱵᱚᱱ ᱯᱟᱲᱦᱟᱣ ᱠᱮᱫᱟ ᱡᱮ ᱢᱟᱨᱠ ᱨᱮᱱᱟᱜ, ᱦᱟᱞᱮᱞᱩᱭᱟ, 16 ᱚᱫᱷᱭᱟᱭ ᱨᱮᱱᱟᱜ, जो विश्वास करेगा और बपतिस्मा लेगा, उसी का उद्धार होगा। ᱟᱯᱮ ᱠᱚ ᱢᱩᱫᱽ ᱨᱮ ᱡᱩᱫᱤ ᱡᱟᱦᱟᱸᱭ ᱯᱮ ᱵᱤᱥᱣᱟᱥᱚᱜ ᱠᱟᱱᱟ ᱟᱨ ᱵᱟᱯᱛᱤᱥᱢᱟ ᱵᱟᱯᱮ ᱦᱟᱛᱟᱣ ᱠᱟᱜ, ᱚᱸᱰᱮ ᱯᱟᱥᱴᱟᱨᱥ ᱠᱚ ᱢᱮᱱᱟᱜ ᱠᱚᱣᱟ, ᱞᱤᱰᱟᱨᱥ ᱠᱚ ᱢᱮᱱᱟᱜ ᱠᱚᱣᱟ, ᱱᱩᱠᱩ ᱥᱚᱸᱜᱮ ᱡᱳᱜᱟᱡᱳᱜᱽ ᱯᱮ ᱟᱨ ᱵᱟᱯᱛᱤᱥᱢᱟ ᱯᱨᱚᱵᱷᱩ ᱡᱤᱥᱩ ᱢᱟᱥᱤ ᱧᱩᱛᱩᱢ ᱛᱮ ᱦᱟᱛᱟᱣ ᱯᱮ᱾ ᱟᱨ ᱯᱨᱚᱵᱷᱩ ᱡᱤᱥᱩ ᱢᱟᱥᱤ ᱚᱱᱟ ᱵᱟᱯᱛᱤᱥᱢᱟ ᱦᱟᱛᱟᱣ ᱯᱮ, ᱚᱠᱚᱭ ᱯᱨᱚᱵᱷᱩ ᱡᱤᱥᱩ ᱢᱟᱥᱤ ᱠᱨᱩᱥ ᱠᱟᱴ ᱨᱮ ᱜᱚᱡ ᱮᱱᱟ, ᱟᱨ ᱛᱚᱯᱟᱭᱮᱱᱟ, ᱟᱨ ᱡᱤᱣᱤᱫ ᱵᱤᱨᱤᱫ ᱮᱱᱟ, ᱵᱟᱯᱛᱤᱥᱢᱟ ᱦᱟᱛᱟᱣ ᱯᱮ, ᱛᱚᱵᱮ ᱥᱟᱹᱨᱤᱜᱮ ᱯᱨᱚᱵᱷᱩᱣᱟᱜ ᱵᱟᱧᱪᱟᱣ ᱟᱯᱮᱭᱟᱜ ᱡᱤᱭᱚᱱ ᱨᱮ ᱟᱥᱚᱢᱵᱷᱤᱲ ᱟᱨ ᱟᱱᱮᱡ ᱫᱷᱟᱱᱮᱡ ᱟᱛᱮ ᱦᱮᱡ ᱟᱯᱮᱭᱟ, ᱟᱨ ᱟᱯᱮ ᱫᱚ ᱱᱟᱣᱟ ᱡᱤᱭᱚᱱ ᱯᱮ ᱧᱟᱢᱟ᱾ ᱢᱟᱱᱚᱛᱟᱱ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱟᱨ ᱢᱤᱫᱴᱮᱡ ᱠᱟᱛᱷᱟ ᱯᱮ ᱫᱷᱮᱭᱟᱱᱟ, ᱟᱨ ᱚᱱᱟ ᱫᱚ ᱱᱚᱣᱟ ᱠᱟᱱᱟ, ᱥᱚᱱᱚᱛ ᱡᱤᱣᱤ, ᱦᱟᱞᱮᱞᱩᱭᱟ, ᱛᱤᱨᱮ ᱟᱯᱮᱭᱟᱜ ᱡᱤᱭᱚᱱ ᱨᱮ ᱦᱤᱡᱩᱜᱼᱟ, ᱢᱮᱱᱠᱷᱟᱱ ᱩᱱᱤ ᱥᱚᱱᱚᱛ ᱡᱤᱣᱤ ᱫᱚ ᱟᱯᱮᱭᱟᱜ ᱡᱤᱭᱚᱱ ᱨᱮ ᱦᱤᱡᱩᱜᱼᱟ, ᱥᱟᱹᱨᱤᱜᱮ ᱟᱯᱮᱭᱟᱜ ᱵᱤᱥᱣᱟᱥ ᱫᱚ ᱵᱚᱫᱚᱞᱚᱜ ᱛᱟᱯᱮᱭᱟ᱾ ᱟᱢᱟᱜ ᱵᱤᱥᱣᱟᱥ ᱫᱚ ᱵᱚᱫᱚᱞ ᱛᱟᱢᱟ᱾ ᱪᱮᱫ ᱞᱮᱠᱟ ᱟᱢᱟᱜ ᱵᱤᱥᱣᱟᱥ ᱵᱚᱫᱚᱞ ᱛᱟᱢᱟ? ᱦᱩᱭ ᱫᱟᱲᱮᱭᱟᱜᱼᱟ ᱟᱢ ᱚᱠᱟ ᱪᱚ ᱵᱟᱢ ᱵᱤᱥᱣᱟᱥ ᱫᱟᱲᱮᱭᱟᱜ ᱠᱟᱱ ᱛᱟᱦᱮᱱᱟ, ᱚᱱᱟ ᱨᱮᱦᱚᱸᱢ ᱵᱤᱥᱣᱟᱥᱚᱜᱼᱟ᱾ ᱟᱨ ᱦᱩᱭ ᱫᱟᱲᱮᱭᱟᱜᱼᱟ ᱥᱚᱱᱚᱛ ᱡᱤᱣᱤ ᱟᱢᱟᱜ ᱡᱤᱭᱚᱱ ᱨᱮ ᱦᱮᱡ ᱞᱮᱱᱠᱷᱟᱱ ᱚᱠᱟᱴᱟᱜ ᱫᱚ ᱵᱟᱢ ᱫᱟᱲᱮᱭᱟᱜ ᱠᱟᱱ ᱛᱟᱦᱮᱸ ᱠᱟᱱᱟ, ᱚᱱᱟ ᱟᱢᱮᱢ ᱫᱟᱲᱮᱭᱟᱜᱼᱟ᱾ ᱵᱟᱭᱵᱮᱞ ᱮ ᱢᱮᱱ ᱠᱟᱱᱟ, ᱵᱤᱥᱣᱟᱥ ᱨᱮᱭᱟᱜ ᱪᱤᱱᱦᱟᱹ ᱫᱚ ᱱᱚᱣᱟ ᱠᱟᱱᱟ, ᱩᱱᱤ ᱫᱚ ᱵᱟᱹᱲᱤᱡ ᱡᱤᱣᱤ ᱞᱟᱜᱟ ᱩᱰᱩᱠ ᱠᱚᱣᱟ᱾ ᱵᱟᱹᱲᱤᱡ ᱡᱤᱣᱤ ᱟᱢ ᱨᱮ ᱢᱮᱱᱟᱭᱟ, ᱟᱨ ᱩᱱᱤ ᱵᱟᱹᱲᱤᱡ ᱡᱤᱣᱤ ᱟᱢ ᱜᱮᱢ ᱞᱟᱜᱟ ᱩᱰᱩᱠ ᱫᱟᱲᱮᱭᱟᱭᱟ᱾ ᱵᱟᱹᱲᱤᱡ ᱡᱤᱣᱤ ᱫᱚ ᱪᱤᱞᱤ ᱪᱤᱞᱤ ᱠᱚ ᱦᱩᱭ ᱫᱟᱲᱮᱭᱟᱜᱼᱟ? ᱵᱟᱹᱲᱤᱡ ᱡᱤᱣᱤ ᱫᱚ ᱩᱱᱠᱩ ᱠᱚ ᱦᱩᱭ ᱫᱟᱲᱮᱭᱟᱜᱼᱟ, ᱟᱢᱟᱜ ᱡᱤᱭᱚᱱ ᱨᱮ ᱦᱩᱭ ᱫᱟᱲᱮᱭᱟᱜᱼᱟ ᱢᱮᱱᱟᱜᱼᱟ, ᱟᱢᱮᱢ ᱱᱟᱥᱟᱭᱮᱫᱟ, ᱟᱢ ᱦᱟᱺᱰᱤ ᱯᱟᱹᱣᱨᱟᱹᱢ ᱧᱩᱭᱮᱫᱟ, ᱵᱟᱢ ᱵᱟᱹᱜᱤ ᱫᱟᱲᱮᱭᱟᱜ ᱠᱟᱱᱟ, ᱚᱱᱟ ᱫᱚ ᱟᱢ ᱫᱚ ᱵᱟᱢ ᱪᱤᱠᱟᱹᱭᱮᱫᱟ, ᱵᱟᱹᱲᱤᱡ ᱡᱤᱣᱤ ᱚᱱᱟ ᱪᱤᱠᱟᱹ ᱦᱚᱪᱚᱭᱮᱫ ᱠᱟᱱᱟ᱾ ᱟᱨ ᱦᱩᱭ ᱫᱟᱲᱮᱭᱟᱜᱼᱟ ᱟᱢ ᱫᱚ ᱠᱟᱹᱯᱷᱟᱹᱨᱤᱭᱟᱹ, ᱞᱟᱹᱲᱦᱟᱹᱭ ᱡᱷᱟᱜᱽᱲᱟ ᱥᱮ ᱤᱨᱥᱟ ᱥᱮ ᱟᱭᱢᱟ ᱞᱮᱠᱟᱱᱟᱜ ᱜᱷᱟᱴᱱᱟ, ᱞᱟᱹᱲᱠᱟᱹᱴ ᱥᱮ ᱟᱭᱢᱟ ᱞᱮᱠᱟᱱᱟᱜ ᱚᱱᱠᱟ ᱯᱟᱯ ᱟᱢᱟᱜ ᱡᱤᱭᱚᱱ ᱨᱮ ᱦᱩᱭ ᱠᱟᱱᱟ ᱟᱨ ᱵᱟᱢ ᱵᱟᱹᱜᱤ ᱫᱟᱲᱮᱭᱟᱜ ᱠᱟᱱᱟ᱾ ᱢᱮᱱᱠᱷᱟᱱ ᱯᱚᱵᱤᱛᱨᱚ ᱟᱛᱢᱟ ᱚᱱᱟ ᱠᱚ ᱵᱟᱹᱜᱤ ᱞᱟᱹᱜᱤᱫ ᱟᱢᱮ ᱫᱟᱲᱮ ᱮᱢᱟᱢᱟ ᱟᱨ ᱱᱟᱣᱟ ᱡᱤᱭᱚᱱ ᱩᱱᱤ ᱥᱚᱱᱚᱛ ᱡᱤᱣᱤ ᱮᱢᱟᱢᱟ᱾ ᱟᱨ ᱚᱱᱟ ᱫᱚ ᱢᱟᱹᱥᱤ ᱡᱤᱭᱚᱱᱮᱢ ᱠᱟᱢᱟᱣ ᱫᱟᱲᱮᱭᱟᱜᱼᱟ, ᱟᱢ ᱢᱟᱹᱥᱤ ᱜᱚᱣᱟᱢ ᱦᱩᱭ ᱫᱟᱲᱮᱭᱟᱜᱼᱟ, ᱟᱨ ᱟᱢ ᱦᱚᱛᱮᱛᱮ ᱥᱟᱭᱠᱲᱚ ᱦᱚᱲ ᱩᱫᱽᱫᱷᱟᱨ ᱠᱚ ᱧᱟᱢᱟ, ᱥᱟᱭᱠᱲᱚ ᱦᱚᱲ ᱵᱟᱧᱪᱟᱣ ᱠᱚ ᱧᱟᱢᱟ, ᱥᱟᱭᱠᱲᱚ ᱦᱚᱲ ᱤᱥᱚᱨᱟᱜ ᱫᱟᱭᱟ ᱫᱟᱱ ᱠᱚ ᱧᱟᱢᱟ ᱟᱢ ᱦᱚᱛᱮᱛᱮ᱾ ᱥᱚᱱᱚᱛ ᱡᱤᱣᱤ ᱨᱮᱱᱟᱜ ᱫᱟᱲᱮ, ᱦᱟᱞᱮᱞᱩᱭᱟ᱾ ᱛᱤᱨᱮ, ᱦᱟᱞᱮᱞᱩᱭᱟ, ᱡᱮᱨᱩᱥᱟᱞᱮᱢ ᱟᱨ ᱛᱤᱨᱮ ᱤᱥᱨᱟᱭᱮᱞᱤ ᱦᱚᱲ, ᱛᱤᱨᱮ, ᱦᱟᱞᱮᱞᱩᱭᱟ, ᱢᱤᱥᱚᱨ ᱫᱤᱥᱚᱢ ᱠᱷᱚᱱ ᱠᱚ ᱩᱰᱩᱠ ᱮᱱᱟ᱾ ᱛᱤᱨᱮ ᱤᱥᱨᱟᱭᱮᱞᱤ ᱦᱚᱲ, ᱛᱤᱨᱮ ᱢᱤᱥᱚᱨ ᱫᱤᱥᱚᱢ ᱠᱷᱚᱱ ᱠᱚ ᱩᱰᱩᱠ ᱮᱱᱟ᱾ ᱟᱨ ᱱᱩᱠᱩ ᱤᱥᱨᱟᱭᱮᱞᱤ ᱦᱚᱲ ᱫᱚ ᱛᱤᱨᱮ ᱢᱤᱥᱚᱨ ᱫᱤᱥᱚᱢ ᱠᱷᱚᱱ ᱠᱚ ᱩᱰᱩᱠ ᱮᱱᱟ᱾ ᱛᱤᱨᱮ ᱤᱥᱨᱟᱭᱮᱞᱤ ᱦᱚᱲ ᱢᱤᱥᱚᱨ ᱫᱤᱥᱚᱢ ᱠᱷᱚᱱ ᱠᱚ ᱩᱰᱩᱠ ᱮᱱᱟ᱾ ᱟᱨ ᱤᱥᱚᱨᱟᱜ ᱟᱭᱢᱟ ᱩᱛᱟᱹᱨ ᱦᱟᱦᱟᱲᱟ ᱠᱟᱹᱢᱤ ᱠᱚ ᱧᱮᱞ ᱠᱮᱫᱟ, ᱟᱭᱢᱟ ᱩᱛᱟᱹᱨ ᱪᱚᱢᱚᱛᱠᱟᱨ ᱠᱟᱹᱢᱤ ᱠᱚ ᱧᱮᱞ ᱠᱮᱫᱟ᱾ ᱤᱥᱚᱨ ᱵᱟᱵᱟ ᱫᱚ ᱥᱮᱨᱢᱟ ᱠᱷᱚᱱ ᱯᱤᱴᱷᱟᱹᱭ ᱮᱢᱟ ᱠᱚᱣᱟ᱾ ᱤᱥᱚᱨ ᱵᱟᱵᱟ ᱫᱚ ᱥᱮᱨᱢᱟ ᱠᱷᱚᱱ, ᱦᱟᱞᱮᱞᱩᱭᱟ, ᱯᱤᱴᱷᱟᱹᱭ ᱡᱟᱹᱲᱤᱭᱟᱜ ᱠᱚᱣᱟ᱾ ᱤᱥᱚᱨ ᱵᱟᱵᱟ ᱫᱚ ᱫᱷᱤᱨᱤ ᱠᱷᱚᱱ ᱫᱟᱜ ᱮ ᱮᱢᱟ ᱠᱚᱣᱟ᱾ ᱤᱥᱚᱨ ᱫᱚ, ᱦᱟᱞᱮᱞᱩᱭᱟ, ᱡᱚᱛᱚᱣᱟᱜ ᱪᱚᱢᱚᱛᱠᱟᱨ ᱩᱱᱠᱩᱣᱟᱜ ᱛᱟᱞᱟᱨᱮ ᱥᱚᱫᱚᱨ ᱠᱮᱫᱟ᱾ ᱟᱨ ᱡᱟᱞᱟᱯᱩᱨᱤ ᱚᱱᱟᱭ ᱫᱚ ᱵᱷᱟᱜᱽ ᱠᱮᱫᱟ᱾ ᱚᱱᱟ ᱡᱟᱞᱟᱯᱩᱨᱤ ᱛᱟᱞᱟᱛᱮ, ᱦᱟᱞᱮᱞᱩᱭᱟ, ᱱᱩᱠᱩ ᱤᱥᱨᱟᱭᱮᱞ ᱦᱚᱲ ᱠᱚ ᱯᱟᱨᱚᱢ ᱮᱱᱟ᱾ ᱢᱮᱱᱠᱷᱟᱱ ᱛᱤᱨᱮ ᱱᱤᱭᱚᱢ ᱦᱮᱡ ᱮᱱᱟ, ᱛᱤᱨᱮ ᱦᱩᱠᱩᱢ ᱦᱮᱡ ᱮᱱᱟ, ᱤᱥᱚᱨᱟᱜ ᱦᱩᱠᱩᱢ ᱩᱱᱠᱩ ᱴᱷᱮᱱ ᱦᱮᱡ ᱮᱱᱟ, ᱟᱨ ᱚᱱᱟ ᱦᱩᱠᱩᱢ ᱠᱚ ᱢᱮᱱ ᱠᱮᱫᱟ, "ᱟᱞᱮ ᱫᱚ ᱱᱚᱣᱟ ᱦᱩᱠᱩᱢ ᱫᱚ ᱵᱟᱞᱮ ᱯᱟᱞᱚᱱ ᱫᱟᱲᱮᱭᱟᱜᱼᱟ᱾ ᱟᱞᱮ ᱫᱚ ᱩᱱᱤ ᱤᱥᱚᱨ ᱥᱚᱸᱜᱮ ᱜᱮᱞᱮ ᱜᱟᱞᱢᱟᱨᱟᱣᱟ, ᱚᱠᱚᱭ ᱤᱥᱚᱨ ᱫᱚ ᱱᱚᱣᱟ ᱦᱩᱠᱩᱢᱮ ᱮᱢ ᱟᱠᱟᱫ ᱢᱮ?" ᱯᱨᱤᱭᱚ, ᱦᱟᱞᱮᱞᱩᱭᱟ, ᱱᱚᱛᱮ ᱤᱥᱚᱨ ᱯᱮ ᱫᱷᱮᱭᱟᱱᱟ᱾ ᱦᱟᱞᱮᱞᱩᱭᱟ, ᱯᱚᱵᱤᱛᱨᱚ ᱟᱛᱢᱟᱭ ᱢᱮᱱᱮᱫ ᱠᱟᱱᱟ, ᱦᱟᱞᱮᱞᱩᱭᱟ, ᱡᱮᱢᱚᱱ, ᱦᱟᱞᱮᱞᱩᱭᱟ, ᱩᱱᱠᱩ ᱤᱥᱨᱟᱭᱮᱞᱤ ᱦᱚᱲ, ᱡᱮᱢᱚᱱ ᱯᱨᱚᱵᱷᱩ ᱠᱚ ᱵᱟᱰᱟᱭ, ᱯᱚᱵᱤᱛᱨᱚ ᱟᱛᱢᱟ, ᱡᱮᱢᱚᱱ ᱤᱥᱨᱟᱭᱮᱞᱤ ᱦᱚᱲ ᱯᱨᱚᱵᱷᱩ ᱠᱚ ᱵᱟᱰᱟᱭ᱾ ᱟᱨ ᱱᱚᱰᱮ ᱠᱚ ᱢᱮᱱ ᱠᱮᱫᱟ, ᱦᱟᱞᱮᱞᱩᱭᱟ, ᱟᱞᱮ ᱫᱚ ᱩᱱᱤ ᱤᱥᱚᱨ ᱥᱚᱸᱜᱮ ᱜᱟᱞᱢᱟᱨᱟᱣ ᱥᱟᱱᱟᱭᱮᱫ ᱞᱮᱭᱟ, ᱟᱨ ᱩᱱᱤ ᱤᱥᱚᱨ ᱥᱚᱸᱜᱮ ᱞᱮ ᱜᱟᱞᱢᱟᱨᱟᱣᱟ᱾ ᱯᱨᱤᱭᱚ, ᱦᱟᱞᱮᱞᱩᱭᱟ᱾ ᱟᱨ ᱢᱩᱥᱟᱹ ᱫᱚ ᱤᱥᱚᱨᱮ ᱢᱮᱛᱟ ᱫᱮᱭᱟ, "ᱮ ᱤᱥᱚᱨ ᱵᱟᱵᱟ, ᱱᱩᱠᱩ ᱤᱧᱟᱹᱜ ᱠᱟᱛᱷᱟ ᱨᱮ ᱵᱟᱠᱚ ᱯᱟᱹᱛᱭᱟᱹᱣ ᱠᱟᱱᱟ᱾ ᱱᱩᱠᱩ ᱤᱥᱨᱟᱭᱮᱞᱤ ᱦᱚᱲ ᱠᱚ ᱟᱞᱮ ᱠᱚ ᱢᱮᱱᱫᱟ, ᱤᱥᱨᱟᱭᱮᱞᱤ ᱦᱚᱲ ᱠᱚ ᱢᱮᱱᱫᱟ ᱡᱮ ᱟᱢ ᱥᱚᱸᱜᱮ ᱜᱮᱞᱮ ᱜᱟᱞᱢᱟᱨᱟᱣᱟ᱾" ᱟᱨ ᱚᱱᱟ ᱤᱭᱟᱹᱛᱮ, ᱦᱟᱞᱮᱞᱩᱭᱟ, ᱢᱩᱥᱟᱹ ᱫᱚ, ᱦᱟᱞᱮᱞᱩᱭᱟ, ᱟᱞᱮ ᱤᱥᱚᱨ ᱵᱟᱵᱟᱭ ᱞᱟᱹᱭ ᱫᱮᱭᱟ᱾ ᱟᱨ ᱤᱥᱚᱨ ᱵᱟᱵᱟ ᱫᱚ, ᱦᱟᱞᱮᱞᱩᱭᱟ, ᱤᱥᱚᱨ ᱵᱟᱵᱟ ᱫᱚ, ᱦᱟᱞᱮᱞᱩᱭᱟ, ᱩᱱᱤ ᱢᱩᱥᱟᱹᱭ ᱢᱮᱛᱟ ᱫᱮᱭᱟ, "ᱢᱩᱥᱟᱹ, ᱴᱷᱤᱠ ᱜᱮᱭᱟ, ᱯᱮ ᱫᱤᱱ ᱟᱞᱮ ᱥᱚᱱᱚ ᱜᱮ ᱢᱮᱛᱟ ᱠᱚ, ᱯᱮ ᱫᱤᱱ ᱡᱮᱢᱚᱱ, ᱦᱟᱞᱮᱞᱩᱭᱟ, ᱡᱩᱨᱤ ᱯᱟᱹᱨᱤ ᱵᱟᱠᱚ ᱠᱤᱫᱤᱭᱟ, ᱯᱮ ᱫᱤᱱ ᱠᱚ ᱯᱷᱟᱥᱴᱤᱝᱟ ᱟᱨ ᱱᱚᱣᱟ ᱥᱤᱱᱟᱭ ᱯᱚᱨᱵᱚᱛ ᱵᱮᱲᱦᱟᱭ ᱛᱮᱠᱚ ᱛᱤᱸᱜᱩᱣᱟ᱾" ᱦᱟᱞᱮᱞᱩᱭᱟ᱾ ᱱᱚᱣᱟ ᱥᱤᱱᱟᱭ ᱯᱚᱨᱵᱚᱛ ᱵᱮᱲᱦᱟᱭ ᱛᱮᱠᱚ ᱛᱤᱸᱜᱩᱣᱟ᱾ ᱦᱟᱞᱮᱞᱩᱭᱟ᱾ ᱟᱨ ᱱᱩᱠᱩ ᱫᱚ, ᱦᱟᱞᱮᱞᱩᱭᱟ, ᱵᱮᱲᱦᱟᱭ ᱛᱮᱠᱚ ᱛᱤᱸᱜᱩ ᱟᱠᱟᱱᱟ᱾ ᱡᱚᱛᱚ ᱤᱥᱨᱟᱭᱮᱞᱤ ᱦᱚᱲ ᱚᱱᱟ ᱥᱤᱱᱟᱭ ᱯᱚᱨᱵᱚᱛ ᱵᱮᱲᱦᱟᱭ ᱛᱮᱠᱚ ᱛᱤᱸᱜᱩ ᱟᱠᱟᱱᱟ᱾ ᱢᱮᱱᱠᱷᱟᱱ ᱩᱱᱠᱩ ᱵᱟᱠᱚ ᱵᱟᱰᱟᱭᱟ ᱤᱥᱚᱨᱮ ᱦᱤᱡᱩᱜ ᱠᱟᱱᱟ ᱟᱨ ᱤᱥᱚᱨᱟᱜ ᱫᱟᱲᱮ ᱫᱚ ᱪᱮᱫ ᱞᱮᱠᱟᱱᱟ ᱢᱮᱱ ᱠᱟᱛᱮ᱾ ᱢᱮᱱᱠᱷᱟᱱ ᱯᱨᱤᱭᱚ, ᱛᱤᱨᱮ ᱯᱨᱚᱵᱷᱩ ᱤᱥᱚᱨᱟᱜ ᱜᱩᱴ ᱜᱩᱴ ᱫᱷᱩᱣᱟᱹ ᱚᱱᱟ ᱵᱩᱨᱩ ᱪᱮᱛᱟᱱ ᱨᱮ ᱛᱤᱨᱮ, ᱦᱟᱞᱮᱞᱩᱭᱟ, ᱯᱷᱮᱰ ᱮᱱᱟ, ᱛᱤᱨᱮ, ᱦᱟᱞᱮᱞᱩᱭᱟ, ᱚᱱᱟ ᱵᱩᱨᱩ ᱪᱮᱛᱟᱱ ᱨᱮ ᱚᱱᱟ ᱤᱥᱚᱨᱟᱜ ᱚᱱᱟ, ᱦᱟᱞᱮᱞᱩᱭᱟ, ᱚᱱᱟ ᱩᱯᱚᱥᱛᱷᱤᱛᱤ ᱯᱷᱮᱰ ᱮᱱᱟ, ᱟᱨ ᱚᱱᱟ ᱵᱩᱨᱩ ᱫᱚ ᱫᱟᱞ ᱫᱟᱞᱟᱣ ᱮᱱᱟ᱾ ᱦᱟᱞᱮᱞᱩᱭᱟ, ᱚᱱᱟ ᱵᱩᱨᱩ ᱫᱟᱞ ᱫᱟᱞᱟᱣ ᱮᱱᱟ᱾ ᱦᱟᱞᱮᱞᱩᱭᱟ᱾ Oh, Jesus, hallelujah. Oh, glory to God, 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 hallelujah. Hallelujah, glory to God, hallelujah. ᱛᱤᱨᱮ, ᱦᱟᱞᱮᱞᱩᱭᱟ, ᱚᱱᱟ ᱵᱩᱨᱩ ᱪᱮᱛᱟᱱ ᱨᱮ, ᱛᱤᱨᱮ, ᱦᱟᱞᱮᱞᱩᱭᱟ, ᱚᱱᱟ ᱤᱥᱚᱨᱟᱜ ᱚᱵᱷᱤᱥᱮᱠ, ᱤᱥᱚᱨᱟᱜ ᱟᱛᱢᱟ, ᱤᱥᱚᱨᱟᱜ ᱩᱯᱚᱥᱛᱷᱤᱛᱤ ᱚᱱᱟ ᱵᱩᱨᱩ ᱪᱮᱛᱟᱱ ᱨᱮ ᱛᱤᱨᱮ ᱯᱷᱮᱰᱚᱜ ᱠᱟᱱᱟ, ᱟᱨ ᱩᱱᱨᱮ, ᱦᱟᱞᱮᱞᱩᱭᱟ, ᱩᱱᱨᱮ, ᱦᱟᱞᱮᱞᱩᱭᱟ, ᱛᱤᱱᱟᱹᱜ ᱤᱥᱨᱟᱭᱮᱞᱤ ᱦᱚᱲ ᱚᱱᱟ ᱵᱩᱨᱩ ᱵᱮᱲᱦᱟᱭ ᱛᱮᱠᱚ ᱛᱤᱸᱜᱩ ᱟᱠᱟᱱ ᱛᱟᱦᱮᱸ ᱠᱟᱱᱟ, ᱟᱨ ᱩᱱᱠᱩ ᱫᱚ ᱤᱥᱚᱨ ᱚᱱᱟ ᱫᱟᱲᱮ ᱥᱟᱢᱟᱝ ᱨᱮ ᱵᱟᱠᱚ ᱛᱤᱸᱜᱩ ᱴᱟᱨᱦᱟᱣ ᱫᱟᱲᱮᱭᱟᱫᱟ᱾ ᱟᱨ ᱪᱮᱫ ᱠᱚ ᱵᱷᱤᱸᱫᱟᱹᱲ ᱮᱱᱟ, ᱪᱮᱫ ᱯᱨᱚᱠᱟᱨ ᱠᱚ ᱵᱷᱤᱸᱫᱟᱹᱲ ᱮᱱᱟ, ᱟᱨ ᱠᱚ ᱯᱚᱥᱪᱟᱛᱟᱯ ᱠᱮᱫᱟ, ᱟᱨ ᱠᱚ ᱢᱮᱱ ᱠᱮᱫᱟ, "ᱯᱨᱚᱵᱷᱩ, ᱟᱢ ᱥᱟᱢᱟᱝ ᱨᱮ ᱛᱤᱸᱜᱩ ᱞᱮᱠ ᱫᱚᱞᱮ ᱵᱟᱝ ᱠᱟᱱᱟ, ᱟᱢ ᱥᱟᱢᱟᱝ ᱨᱮ ᱛᱤᱸᱜᱩ ᱞᱮᱠ ᱫᱚᱞᱮ ᱵᱟᱝ ᱠᱟᱱᱟ᱾ ᱯᱨᱚᱵᱷᱩ, ᱟᱞᱮ ᱫᱚ ᱤᱠᱟᱹ ᱠᱟᱞᱮ, ᱟᱞᱮ ᱫᱚ ᱢᱚᱥᱤ ᱥᱚᱸᱜᱮ ᱞᱮ ᱜᱟᱞᱢᱟᱨᱟᱣᱟ᱾ ᱳ ᱞᱚᱨᱰ, ᱦᱟᱞᱮᱞᱩᱭᱟ, ᱦᱟᱞᱮᱞᱩᱭᱟ᱾ ᱛᱤᱨᱮ, ᱦᱟᱞᱮᱞᱩᱭᱟ, ᱤᱥᱨᱟᱭᱮᱞᱤ ᱦᱚᱲ ᱚᱱᱟ ᱵᱩᱨᱩ ᱵᱮᱲᱦᱟᱭ ᱛᱮᱠᱚ ᱛᱤᱸᱜᱩ ᱠᱟᱱ ᱛᱟᱦᱮᱸ ᱠᱟᱱᱟ, ᱛᱤᱨᱮ ᱤᱥᱚᱨᱟᱜ ᱩᱯᱚᱥᱛᱷᱤᱛᱤ ᱜᱮ ᱚᱱᱟ ᱫᱷᱩᱣᱟᱹ ᱞᱮᱠᱟ ᱯᱷᱮᱰ ᱮᱱᱟ, ᱟᱨ ᱩᱱᱠᱩ ᱫᱚ ᱟᱸ ᱪᱷᱤᱴ ᱠᱚ ᱵᱷᱤᱸᱫᱟᱹᱲ ᱮᱱᱟ᱾ ᱦᱟᱞᱮᱞᱩᱭᱟ, ᱪᱷᱤᱴ ᱯᱟᱴᱟᱱ ᱠᱚ ᱵᱷᱤᱸᱫᱟᱹᱲ ᱮᱱᱟ, ᱟᱨ ᱠᱚ ᱢᱮᱱ ᱠᱮᱫᱟ, ᱮ ᱯᱨᱚᱵᱷᱩ, ᱡᱮ ᱟᱢ ᱥᱚᱸᱜᱮ ᱞᱮ ᱜᱟᱞᱢᱟᱨᱟᱣᱟ, ᱩᱱᱤ ᱥᱚᱸᱜᱮ ᱜᱮᱞᱮ ᱜᱟᱞᱢᱟᱨᱟᱣᱟ, ᱚᱠᱚᱭ ᱫᱚ ᱩᱱᱤ ᱟᱢ ᱨᱮᱱ, ᱦᱟᱞᱮ, ᱫᱟᱥ ᱢᱩᱥᱟᱹ ᱠᱟᱱᱮ, ᱚᱠᱚᱭ ᱫᱚ ᱢᱤᱥᱨ ᱠᱷᱚᱱᱮ ᱩᱰᱩᱠ